ᱦᱮᱸ ᱜᱚᱢᱠᱮ, ᱯᱳᱭᱞᱳ ᱛᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱡᱚᱦᱟᱨ, ᱡᱚᱦᱟᱨ᱾ ᱦᱮᱸ, ᱟᱫᱚ ᱤᱧ ᱦᱟᱸᱜ ᱠᱤᱪᱷᱩ ᱟᱢ ᱴᱷᱮᱱ ᱠᱩᱠᱞᱤᱧ ᱫᱚᱦᱚᱭ ᱞᱟᱹᱜᱤᱫ, ᱟᱫᱚ ᱯᱳᱭᱞᱳ ᱛᱮ ᱟᱢᱟᱜ ᱩᱯᱨᱩᱢ ᱠᱚ ᱞᱟᱹᱭ ᱛᱟᱞᱟᱝ ᱢᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱜᱩᱞᱟᱢ ᱦᱮᱢᱵᱨᱚᱢ᱾ ᱟᱛᱳ ᱫᱚ ᱦᱩᱭᱩᱜ ᱠᱟᱱᱟ ᱵᱟᱞᱤᱰᱤ, ᱯᱳᱥᱴ ᱯᱤᱲᱟᱹᱜᱚᱲᱤᱭᱟ, ᱛᱷᱟᱱᱟ ᱢᱟᱱᱵᱟᱡᱟᱨ, ᱡᱮᱞᱟ ᱯᱩᱨᱩᱞᱤᱭᱟᱹ, ᱳᱭᱮᱥᱴ ᱵᱮᱝᱜᱚᱞ᱾ ᱟᱪᱪᱷᱟ, ᱟᱹᱰᱤ ᱟᱹᱰᱤ ᱥᱟᱨᱦᱟᱣ᱾ ᱟᱫᱚ ᱦᱳᱭ᱾ ᱮᱱᱦᱤᱞᱳᱜ ᱠᱟᱹᱴᱤᱡ ᱞᱟᱝ ᱜᱟᱞᱢᱟᱨᱟᱣ ᱵᱟᱲᱟ ᱠᱮᱫᱟ, ᱟᱫᱚ ᱟᱢ ᱦᱚᱸ ᱠᱟᱹᱢᱤ ᱨᱮᱢ ᱡᱚᱲᱟᱣᱮᱱ ᱠᱷᱟᱱ ᱫᱚ ᱟᱫᱚ ᱵᱟᱝ ᱞᱟᱝ ᱜᱟᱞᱢᱟᱨᱟᱣ ᱫᱟᱲᱮᱭᱟᱫᱟ᱾ ᱴᱷᱤᱠ, ᱴᱷᱤᱠ᱾ ᱦᱮᱸ, ᱟᱫᱚ ᱱᱤᱛᱚᱜ ᱫᱚ ᱦᱟᱸᱜ ᱚᱱᱠᱟ ᱜᱮ ᱟᱨᱚ ᱛᱩᱱᱠᱷᱤ ᱛᱚᱞᱟᱥ ᱟᱨ ᱱᱤᱡᱮ ᱢᱚᱫᱽᱫᱷᱮ ᱢᱟᱱᱮ ᱥᱟᱹᱨᱤ ᱫᱷᱚᱨᱚᱢ ᱨᱮᱱᱟᱜ ᱯᱷᱤᱰᱵᱮᱠ, ᱪᱮᱫ ᱞᱮᱠᱟ ᱠᱟᱛᱮ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱚᱱᱟ ᱠᱚ, ᱢᱤᱫᱴᱤᱱ ᱠᱟᱛᱷᱟ ᱵᱟᱨ ᱵᱟᱨ ᱜᱤᱧ ᱞᱟᱹᱭᱟ ᱡᱮ ᱨᱚᱲ ᱞᱮᱠᱷᱟᱡ ᱜᱮ ᱦᱚᱭᱛᱳ ᱨᱚᱲ ᱵᱟᱹᱲᱤᱡ ᱜᱚᱫᱚᱜᱼᱟ, ᱠᱟᱹᱢᱤ ᱞᱮᱠᱷᱟᱡ ᱜᱮ ᱠᱟᱹᱢᱤ ᱵᱟᱹᱲᱤᱡ ᱜᱚᱫᱚᱜᱼᱟ, ᱧᱮᱞ ᱞᱮᱠᱷᱟᱡ ᱜᱮ ᱧᱮᱞ ᱵᱟᱹᱲᱤᱡ ᱜᱚᱫᱚᱜᱼᱟ, ᱢᱚᱱᱮ ᱞᱮᱠᱷᱟᱡ ᱢᱚᱱᱮ ᱵᱟᱹᱲᱤᱡ ᱜᱚᱫᱚᱜᱼᱟ᱾ ᱟᱫᱚ ᱚᱱᱟ ᱥᱟᱹᱨᱤ ᱫᱷᱚᱨᱚᱢ ᱤᱫᱤ ᱠᱟᱛᱮᱫ ᱟᱢ ᱪᱮᱫ ᱮᱢ ᱵᱟᱲᱟᱭᱟ? ᱪᱮᱫ ᱞᱮᱠᱟ ᱠᱟᱛᱮᱫ, ᱪᱮᱫ ᱞᱮᱠᱟ ᱞᱮᱠᱷᱟᱱ ᱟᱜᱟᱢ ᱫᱤᱱ ᱱᱟᱯᱟᱭ ᱰᱟᱦᱟᱨ ᱛᱮᱵᱚᱱ ᱪᱟᱞᱟᱣ ᱫᱟᱲᱮᱭᱟᱜᱼᱟ? ᱟᱨ ᱟᱵᱚ ᱠᱚ ᱪᱮᱫ ᱞᱮᱠᱟ ᱥᱟᱢᱴᱟ ᱥᱟᱢᱴᱤ ᱦᱩᱭᱩᱜᱼᱟ, ᱱᱚᱜᱼᱚ ᱱᱟ ᱠᱚ ᱤᱫᱤ ᱵᱟᱨᱮᱛᱮ ᱟᱢ ᱞᱟᱹᱭ ᱛᱟᱞᱟᱝ ᱢᱮ ᱟᱨ ᱪᱮᱫ᱾ ᱜᱚᱢᱠᱮ, ᱵᱮᱥᱤ ᱠᱤᱪᱷᱩ ᱫᱚ ᱤᱧ ᱫᱚ ᱵᱟᱹᱧ ᱵᱟᱲᱟᱭᱟ, ᱠᱤᱱᱛᱩ ᱠᱟᱹᱴᱤᱡ ᱠᱟᱹᱴᱤᱡ ᱤᱧ ᱵᱟᱲᱟᱭᱟ᱾ ᱢᱟᱱᱮ ᱠᱟᱹᱴᱤᱡ ᱢᱮᱱᱛᱮ ᱫᱚ ᱟᱹᱰᱤ ᱠᱟᱹᱴᱤᱡ ᱞᱮᱠᱟᱜᱮ ᱢᱮᱱ ᱜᱟᱱᱚᱜᱼᱟ, ᱪᱮᱫᱟᱜ ᱥᱮ ᱤᱧᱟᱹᱜ ᱮᱡᱩᱠᱮᱥᱚᱱ ᱦᱚᱸ ᱠᱟᱹᱴᱤᱡ ᱠᱚᱢ ᱜᱮᱭᱟ᱾ ᱟᱨ ᱚᱱᱟ ᱞᱮᱠᱟᱛᱮ ᱡᱟ ᱤᱧ ᱦᱟᱨᱟ ᱵᱩᱨᱩ ᱠᱟᱛᱮ ᱡᱟᱧ ᱧᱮᱞ ᱟᱠᱟᱫᱟ ᱟᱨ ᱯᱩᱨᱵᱚ ᱯᱩᱨᱩᱥ ᱴᱷᱮᱱ ᱠᱷᱚᱱ ᱡᱟᱦᱟᱸ ᱛᱤᱱᱟᱹᱜ ᱟᱸᱡᱚᱢ ᱠᱟᱛᱮ ᱤᱧ ᱵᱟᱲᱟᱭ ᱟᱠᱟᱫᱼᱟ, ᱤᱱᱟᱹᱜ ᱫᱷᱟᱹᱵᱤᱡ ᱜᱤᱧ ᱞᱟᱹᱭ ᱫᱟᱲᱮᱭᱟᱢᱟ᱾ ᱟᱪᱪᱷᱟ, ᱡᱮᱴᱩᱠᱩᱢ ᱵᱟᱲᱟᱭᱟ ᱤᱱᱟᱹᱜᱮ᱾ ᱴᱷᱤᱠ, ᱴᱷᱤᱠ᱾ ᱟᱫᱚ ᱥᱟᱹᱨᱤ ᱫᱷᱚᱨᱚᱢ ᱫᱚ ᱦᱩᱭᱩᱜ ᱠᱟᱱᱟ ᱱᱚᱝᱠᱟ ᱠᱟᱱᱟ ᱡᱮ ᱤᱧ ᱫᱚ ᱡᱚᱠᱷᱚᱱ ᱠᱟᱹᱴᱤᱡ ᱤᱧ ᱛᱟᱦᱮᱸ ᱠᱟᱱᱟ, ᱡᱟᱱᱟᱢ ᱠᱟᱛᱮ ᱡᱚᱠᱷᱚᱱ ᱤᱧ ᱠᱟᱹᱴᱤᱡ ᱤᱧ ᱛᱟᱦᱮᱸ ᱠᱟᱱᱟ, ᱢᱟᱱᱮ ᱡᱟᱱᱟᱢ ᱠᱷᱚᱱ ᱠᱟᱹᱴᱤᱡ ᱡᱚᱠᱷᱚᱱ ᱤᱧ ᱠᱟᱫᱟᱭᱮᱱᱟ ᱥᱮ ᱤᱧ ᱤᱥᱠᱩᱞ ᱪᱟᱞᱟᱜ ᱤᱧ ᱫᱷᱩᱨᱟᱹᱣ ᱮᱱᱟ, ᱯᱨᱟᱛᱷᱚᱢᱤᱠ ᱤᱥᱠᱩᱞ ᱪᱟᱞᱟᱜ, ᱦᱮᱸ ᱥᱮ ᱵᱟᱝ? ᱦᱮᱸ᱾ ᱟᱫᱚ ᱩᱱ ᱚᱠᱛᱚ ᱫᱚ ᱠᱟᱹᱴᱤᱡ ᱠᱟᱹᱴᱤᱡ ᱤᱧ ᱜᱮᱭᱟᱱᱚᱜ ᱠᱟᱱᱟ, ᱟᱫᱚᱧ ᱯᱟᱲᱦᱟᱜ ᱠᱟᱱᱟ᱾ ᱟᱫᱚ ᱛᱚᱵᱮ ᱵᱟᱵᱟ ᱫᱚᱭ ᱢᱤᱛᱟᱹᱧ ᱠᱟᱱᱟ ᱪᱮᱫ, ᱢᱮᱱᱫᱟ, "ᱵᱟᱹᱵᱩ, ᱟᱵᱚ ᱫᱚᱵᱚᱱ ᱥᱟᱹᱨᱤ ᱫᱷᱚᱨᱚᱢ ᱦᱚᱲ ᱠᱟᱱᱟ᱾ ᱟᱪᱪᱷᱟ, ᱟᱪᱪᱷᱟ᱾ ᱟᱵᱚᱣᱟᱜ ᱫᱷᱚᱨᱢᱚ ᱫᱚ ᱦᱩᱭᱩᱜ ᱠᱟᱱᱟ ᱥᱟᱹᱨᱤ ᱫᱷᱚᱨᱚᱢ᱾" ᱦᱮᱸ᱾ ᱵᱩᱡᱷᱟᱹᱣ? ᱟᱫᱚ ᱩᱱ ᱚᱠᱛᱚ ᱠᱷᱚᱡ ᱜᱮ ᱟᱞᱮ ᱟᱹᱛᱩ ᱨᱮᱫᱚ ᱠᱟᱹᱴᱤᱡ ᱠᱟᱹᱴᱤᱡ ᱚᱞ ᱪᱤᱠᱤ ᱦᱚᱸᱠᱚ ᱯᱟᱲᱦᱟᱣᱮᱫ ᱠᱚ ᱛᱟᱦᱮᱸᱫ, ᱨᱚᱵᱤᱵᱟᱨ ᱠᱮ ᱨᱚᱵᱤᱵᱟᱨ, ᱡᱟᱦᱟᱸ ᱫᱚᱠᱚ ᱢᱮᱛᱟᱜ ᱠᱟᱱᱟ ᱥᱟᱱᱰᱮ ᱵᱟᱭ ᱥᱟᱱᱰᱮ᱾ ᱦᱮᱸ, ᱦᱮᱸ᱾ ᱦᱳᱭ, ᱢᱤᱫᱴᱟᱝ ᱠᱟᱠᱟ ᱦᱚᱲ ᱢᱮᱱᱟᱭ ᱠᱟᱫᱮᱭᱟ, ᱩᱱᱤ ᱚᱞ ᱪᱤᱠᱤᱭ ᱯᱟᱲᱦᱟᱣᱮᱫ ᱠᱚ ᱛᱟᱦᱮᱸᱱ, ᱵᱩᱡᱷᱟᱹᱣ? ᱟᱫᱚ ᱚᱱᱟ ᱚᱠᱛᱚ ᱫᱚ ᱤᱧ ᱫᱩᱧ ᱛᱟᱦᱮᱸ ᱠᱟᱱᱟ ᱢᱤᱫᱴᱟᱝ ᱠᱮᱞᱟᱥ ᱨᱮ, ᱚᱱᱟ ᱫᱚ ᱦᱩᱭᱩᱜ ᱠᱟᱱᱟ 7 ᱠᱮᱞᱟᱥ ᱨᱮ, ᱵᱩᱡᱷᱟᱹᱣ? ᱦᱮᱸ᱾ ᱟᱫᱚ 7 ᱠᱮᱞᱟᱥ ᱦᱟᱹᱵᱤᱡ ᱜᱤᱧ ᱯᱟᱲᱦᱟᱣ ᱠᱟᱫᱟ᱾ ᱟᱫᱚ ᱩᱱ ᱥᱚᱢᱚᱭ ᱵᱟᱵᱟᱧ ᱢᱮᱛᱟᱭ ᱠᱟᱱᱟ, "ᱛᱟᱦᱞᱮ ᱵᱟᱵᱟ, ᱤᱧ ᱫᱚ ᱛᱚᱵᱮ ᱥᱟᱹᱨᱤ ᱫᱷᱚᱨᱚᱢᱮ ᱢᱤᱛᱟᱹᱧ ᱠᱟᱱᱟ, ᱛᱟᱦᱞᱮ ᱚᱞ ᱪᱤᱠᱤ ᱛᱚᱵᱮᱧ ᱯᱟᱲᱦᱟᱣ ᱞᱮᱠᱷᱟᱡ ᱪᱮᱫ ᱞᱮᱠᱟ ᱡᱩᱛᱩᱜᱼᱟ ᱥᱮ ᱵᱟᱝ ᱡᱩᱛᱩᱜᱼᱟ? ᱦᱮᱸ᱾ ᱟᱫᱚᱭ ᱢᱮᱱᱫᱟ, ᱵᱟᱹᱵᱩ, ᱟᱢ ᱫᱚ ᱱᱚᱣᱟᱴᱟᱜ ᱞᱟᱦᱟ ᱥᱮᱬᱟ ᱞᱮᱢ ᱥᱮ, ᱛᱟᱯᱚᱨᱮ ᱚᱱᱟᱴᱟᱜ ᱫᱚᱢ ᱥᱮᱬᱟᱭᱟ᱾ ᱟᱨ ᱛᱟᱯᱚᱨᱮ ᱟᱵᱚ ᱫᱚ ᱚᱞ ᱪᱤᱠᱤ ᱥᱚᱢᱵᱚᱱᱫᱷᱮ ᱨᱮᱱ ᱤᱥᱠᱩᱞ ᱠᱚ ᱱᱤᱛᱚᱜ ᱫᱚ ᱟᱹᱣᱨᱤ ᱪᱟᱹᱞᱩᱜᱼᱟ, ᱛᱚᱵᱮ ᱱᱚᱣᱟᱴᱟᱜ ᱡᱩᱫᱤᱢ ᱥᱮᱬᱟᱢ ᱪᱟᱞᱟᱜᱼᱟ, ᱱᱚᱛᱮ ᱦᱚᱸ ᱰᱟᱢᱟᱰᱳᱞᱚᱜ ᱛᱟᱢᱟ ᱚᱱᱠᱟ᱾ ᱟᱪᱪᱷᱟ, ᱵᱩᱡᱷᱟᱹᱣ? ᱟᱪᱪᱷᱟ, ᱦᱮᱸ᱾ ᱟᱫᱚ ᱛᱚᱵᱮ ᱚᱱᱠᱟ ᱠᱟᱛᱮ ᱟᱫᱚ ᱚᱱᱟ ᱫᱚ ᱵᱟᱝ ᱥᱮᱬᱟ ᱦᱩᱭ ᱞᱮᱱᱟ᱾ ᱟᱨ ᱱᱚᱣᱟ ᱥᱟᱹᱨᱤ ᱫᱷᱚᱨᱚᱢ ᱫᱚ ᱚᱱᱠᱟ ᱠᱟᱛᱮ ᱵᱟᱲᱟᱭ ᱦᱩᱭ ᱠᱟᱱᱟ ᱵᱟᱝᱢᱟ ᱡᱮ ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱢᱮᱱ ᱠᱟᱛᱮ ᱵᱟᱵᱟ ᱴᱷᱮᱱ ᱠᱷᱚᱱ ᱵᱩᱡᱽ ᱧᱟᱢ ᱮᱱᱟ᱾ ᱟᱨ ᱤᱧ ᱦᱚᱸ ᱱᱚᱝᱠᱟ ᱪᱤᱱᱛᱟᱹ ᱠᱟᱛᱮᱧ ᱧᱮᱞ ᱠᱮᱫᱟ, ᱡᱩᱫᱤ ᱵᱟᱵᱟ ᱡᱩᱫᱤᱭ ᱢᱮᱱ ᱫᱟᱲᱮᱭᱟᱹᱧ ᱠᱟᱱᱟ, ᱛᱟᱦᱚᱞᱮ ᱟᱡ ᱵᱟᱵᱟ ᱦᱚᱸ, ᱤᱧ ᱨᱮᱱ ᱵᱟᱵᱟ ᱢᱟᱱᱮ ᱟᱡ ᱵᱟᱵᱟ ᱦᱚᱸ, ᱢᱟᱱᱮ ᱫᱟᱫᱩ ᱮᱱᱛᱮᱫ᱾ ᱦᱮᱸ, ᱦᱮᱸ, ᱦᱮᱸ᱾ ᱢᱟᱱᱮ ᱟᱡ ᱦᱚᱸᱭ ᱞᱟᱹᱭ ᱠᱟᱣᱫᱮᱭᱟ ᱟᱡ ᱵᱟᱵᱟ᱾ ᱦᱮᱸ, ᱦᱮᱸ᱾ ᱛᱚᱵᱮ ᱛᱚ ᱚᱱᱟ ᱫᱚ ᱞᱟᱹᱭ ᱦᱤᱡᱩᱜ ᱠᱟᱱᱟ ᱥᱮ, ᱚᱱᱠᱟ ᱢᱤᱫᱴᱟᱝ ᱯᱚᱨ ᱯᱚᱨ ᱞᱟᱹᱭ ᱤᱫᱤ ᱦᱩᱭᱩᱜ ᱠᱟᱱᱟ, ᱛᱚᱵᱮ ᱛᱚ ᱜᱤᱫᱽᱨᱟᱹ ᱠᱚ ᱵᱩᱡᱽ ᱛᱤᱭᱳᱜ ᱫᱟᱲᱮᱭᱟᱛᱟᱵᱚᱱ ᱠᱟᱱᱟ ᱥᱮ, ᱤᱧ ᱵᱩᱡᱽ ᱛᱤᱭᱳᱜ ᱠᱮᱫᱟ ᱥᱮ᱾ ᱦᱮᱸ, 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 ᱦᱮᱸ᱾ ᱦᱳᱭ, ᱠᱟᱛᱷᱟ ᱫᱚ ᱱᱚᱣᱟ, ᱤᱱᱠᱟᱹ ᱠᱟᱛᱮ ᱵᱟᱲᱟᱭ ᱦᱩᱭ ᱠᱟᱱᱟ᱾ ᱟᱪᱪᱷᱟ, ᱟᱪᱪᱷᱟ᱾ ᱟᱫᱚ ᱦᱳᱭ᱾ ᱱᱚᱜᱼᱚᱭ ᱡᱮ ᱟᱹᱛᱩ ᱚᱲᱟᱜ ᱨᱮ ᱱᱚᱜᱼᱚᱭ ᱚᱱᱟ ᱢᱟᱹᱡᱷᱤ ᱠᱚ ᱜᱟᱯᱟᱞᱢᱟᱨᱟᱣ ᱠᱚᱨᱮ ᱫᱚᱢ ᱥᱮᱴᱮᱨ ᱵᱟᱲᱟ ᱟᱠᱟᱱ ᱛᱟᱦᱮᱱᱟ ᱥᱮ ᱵᱟᱝ ᱢᱤᱫ ᱵᱟᱨ ᱫᱷᱟᱣ ᱨᱮᱦᱚᱸ? ᱜᱚᱢᱠᱮ, ᱥᱟᱹᱨᱤ ᱠᱟᱛᱷᱟ ᱫᱚ ᱱᱚᱣᱟᱧ ᱞᱟᱹᱭᱟᱢ ᱠᱟᱱᱟ, ᱡᱚᱠᱷᱚᱱ ᱜᱮ ᱤᱧ ᱚᱱᱟ 7 ᱠᱞᱟᱥ ᱦᱟᱹᱵᱤᱡ ᱨᱮ ᱯᱟᱲᱦᱟᱣ ᱠᱟᱛᱮ, ᱡᱚᱠᱷᱚᱱ ᱜᱮ ᱟᱫᱚ ᱚᱵᱚᱥᱛᱟ ᱟᱨᱛᱷᱤᱠ ᱠᱷᱟᱨᱟᱯ ᱠᱟᱛᱮ, ᱟᱫᱚ ᱤᱧ ᱫᱚ ᱵᱟᱠᱚ ᱯᱟᱲᱦᱟᱣ ᱫᱟᱲᱮᱭᱟᱫᱤᱧᱟ, ᱚᱲᱟᱜ ᱨᱮᱱᱟᱜ ᱚᱵᱚᱥᱛᱟ ᱟᱨᱛᱷᱤᱠ ᱠᱷᱟᱨᱟᱯ ᱠᱷᱟᱹᱛᱤᱨ ᱛᱮ, ᱦᱮᱸ ᱥᱮ? ᱦᱮᱸ᱾ ᱟᱫᱚ ᱤᱧ ᱫᱚ ᱟᱫᱚ ᱵᱟᱭᱨᱮ ᱠᱟᱹᱢᱤᱧ ᱪᱟᱞᱟᱣ ᱮᱱᱟ᱾ ᱟᱫᱚ ᱵᱟᱭᱨᱮ ᱠᱟᱹᱢᱤ ᱫᱚᱧ ᱪᱟᱞᱟᱣ ᱮᱱᱟ, ᱚᱠᱟᱧ ᱪᱟᱞᱟᱣ ᱮᱱᱟ? ᱚᱱᱟ ᱫᱚ ᱢᱚᱦᱟᱨᱟᱥᱴᱨᱚᱧ ᱪᱟᱞᱟᱣ ᱮᱱᱟ, ᱵᱩᱡᱷᱟᱹᱣ? ᱟᱪᱪᱷᱟ, ᱟᱪᱪᱷᱟ᱾ ᱟᱫᱚ ᱛᱚᱵᱮ ᱢᱚᱦᱟᱨᱟᱥᱴᱨᱚ 3 ᱵᱚᱪᱷᱚᱨ ᱞᱮᱠᱟᱧ ᱛᱟᱦᱮᱸ ᱠᱟᱱᱟ, ᱚᱸᱰᱮ ᱠᱷᱚᱱ ᱦᱮᱡ ᱠᱟᱛᱮ ᱟᱵᱟᱨ ᱳᱭᱮᱥᱴ ᱵᱟᱝᱜᱟᱞ ᱨᱤᱧ ᱠᱟᱹᱢᱤᱧ ᱫᱷᱩᱨᱟᱹᱣ ᱮᱱᱟ, ᱦᱚᱸᱜᱼᱚ ᱱᱟ ᱡᱟᱦᱟᱸ ᱱᱤᱛᱚᱜ ᱵᱚᱨᱫᱷᱚᱢᱟᱱ ᱰᱤᱥᱴᱨᱤᱠ᱾ ᱵᱩᱡᱷᱟᱹᱣ? ᱟᱫᱚ ᱚᱱᱠᱟ ᱟᱞᱮ ᱠᱟᱞᱮ ᱡᱚᱠᱷᱚᱱᱤᱧ ᱪᱟᱞᱟᱜᱼᱟ ᱥᱮᱧ ᱧᱟᱢᱟ, ᱪᱟᱞᱟᱣ ᱠᱟᱛᱮ ᱤᱧ ᱧᱟᱢ ᱠᱚᱣᱟ ᱥᱳᱞᱳ ᱟᱱᱟ ᱫᱩᱲᱩᱵ ᱫᱩᱯᱲᱩᱵ, ᱚᱱᱟ ᱚᱠᱛᱚ ᱫᱚᱧ ᱪᱟᱞᱟᱣ ᱵᱟᱲᱟᱜ ᱜᱮᱭᱟ᱾ ᱟᱫᱚ ᱚᱱᱠᱟ ᱫᱚ ᱵᱟᱠᱚ ᱜᱟᱞᱢᱟᱨᱟᱜᱼᱟ ᱡᱮ ᱱᱚᱣᱟ ᱥᱮ ᱦᱟᱱᱟ, ᱠᱟᱛᱷᱟ ᱫᱚ ᱱᱚᱣᱟ᱾ ᱟᱪᱪᱷᱟ, ᱟᱪᱪᱷᱟ᱾ ᱟᱵᱚ ᱥᱟᱹᱨᱤ ᱫᱷᱚᱨᱚᱢ ᱤᱫᱤ ᱠᱟᱛᱮ ᱥᱮ ᱱᱚᱝᱠᱟ ᱤᱭᱟᱹ ᱚᱞᱪᱤᱠᱤ ᱤᱫᱤ ᱠᱟᱛᱮ ᱚᱱᱟ ᱠᱚᱫᱚ ᱵᱟᱠᱚ ᱜᱟᱞᱢᱟᱨᱟᱜᱼᱟ᱾ ᱡᱟᱦᱟᱸ ᱮᱱᱛᱮᱫ ᱢᱤᱫᱴᱟᱝ ᱵᱟᱦᱟ ᱥᱚᱨᱦᱟᱭ ᱫᱤᱱ ᱠᱷᱟᱸᱰᱟᱣ ᱞᱟᱹᱜᱤᱫ ᱛᱮ ᱥᱮ ᱫᱤᱱ ᱜᱚᱴᱟ ᱞᱟᱹᱜᱤᱫ ᱛᱮ ᱮᱱᱛᱮᱫ, ᱱᱮᱰᱟ ᱞᱟᱹᱜᱤᱫ ᱛᱮ ᱮᱱᱛᱮᱫ ᱚᱱᱟ ᱠᱚ ᱜᱟᱞᱢᱟᱨᱟᱣ ᱠᱚᱨᱮ ᱥᱮᱴᱮᱨ ᱵᱟᱲᱟ ᱦᱩᱭ ᱠᱟᱱᱟ, ᱚᱱᱟ ᱠᱚ ᱜᱟᱞᱢᱟᱨᱟᱣ᱾ ᱟᱨ ᱡᱟᱦᱟᱸᱭ ᱠᱚᱠᱚ ᱡᱷᱚᱜᱽᱲᱟ ᱡᱷᱟᱹᱴᱤᱜᱼᱟ, ᱚᱱᱟ ᱠᱚ ᱱᱤᱭᱮ ᱜᱟᱞᱢᱟᱨᱟᱣ ᱥᱮᱴᱮᱨ ᱵᱟᱲᱟ ᱦᱩᱭ ᱠᱟᱱ ᱜᱮᱭᱟ᱾ ᱟᱫᱚ ᱚᱱᱟ ᱜᱟᱞᱢᱟᱨᱟᱣ ᱠᱚᱫᱚ ᱵᱟᱠᱚ ᱞᱟᱹᱭᱟ ᱡᱮ ᱱᱚᱣᱟ ᱫᱚ ᱥᱟᱹᱨᱤ ᱫᱷᱚᱨᱚᱢ ᱢᱚᱛ ᱛᱮ, ᱱᱚᱣᱟ ᱫᱚ ᱵᱟᱯᱞᱟ ᱵᱤᱦᱟᱹ ᱵᱚᱱ ᱜᱚᱴᱟ ᱠᱮᱫᱟ, ᱱᱚᱣᱟ ᱫᱚ ᱥᱟᱹᱨᱤ ᱫᱷᱚᱨᱚᱢ ᱢᱚᱛ ᱛᱮ ᱵᱚᱸᱜᱟ ᱵᱩᱨᱩ ᱵᱚᱱ ᱜᱚᱴᱟ ᱠᱮᱫᱟ, ᱚᱱᱠᱟ ᱫᱚ ᱵᱟᱠᱚ ᱞᱟᱹᱭ, ᱵᱟᱢ ᱟᱸᱡᱚᱢ ᱵᱟᱲᱟ ᱟᱠᱟᱫ ᱠᱚᱣᱟ? ᱵᱟᱝ, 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 ᱚᱱᱠᱟ ᱫᱚ ᱵᱟᱹᱧ ᱟᱸᱡᱚᱢ ᱵᱟᱲᱟ ᱟᱠᱟᱫ ᱠᱚᱣᱟ᱾ ᱟᱨ ᱚᱱᱠᱟᱱ ᱦᱳᱭᱛᱳ ᱠᱚ ᱞᱟᱹᱭ ᱵᱟᱲᱟ ᱟᱠᱟᱫ ᱨᱮᱦᱚᱸ, ᱦᱳᱭᱛᱳ ᱚᱱᱟᱴᱟᱜ ᱯᱚᱨᱵᱚ ᱨᱮ ᱦᱚᱭᱛᱳ ᱵᱟᱹᱧ ᱥᱮᱴᱮᱨ ᱟᱠᱟᱱᱟ, ᱱᱚᱣᱟ ᱦᱚᱸ ᱦᱩᱭ ᱫᱟᱲᱮᱭᱟᱜᱼᱟ᱾ ᱚ᱾ ᱟᱪᱪᱷᱟ, ᱚᱱᱮ ᱡᱟᱦᱟᱸ ᱠᱚ ᱜᱟᱞᱢᱟᱨᱟᱣ ᱠᱚᱨᱮ ᱨᱮᱡᱤᱥᱴᱟᱨ ᱠᱚ ᱢᱮᱱᱴᱮᱱᱮᱫ ᱛᱟᱦᱮᱱᱟ ᱡᱮ ᱛᱮᱦᱮᱧ ᱫᱚ ᱠᱟᱹᱴᱤᱡ ᱱᱚᱣᱟ ᱫᱚ ᱚᱞ ᱛᱚᱞ ᱠᱟᱛᱮ ᱜᱮᱵᱚᱱ ᱜᱟᱯᱟᱞ ᱢᱟᱨᱟᱣᱟ, ᱱᱚᱣᱟ ᱵᱚᱱ ᱜᱟᱯᱟᱞ ᱢᱟᱨᱟᱣᱟ? ᱵᱟᱝ, ᱵᱟᱝ, ᱵᱟᱝ ᱜᱚᱝᱠᱮ, ᱚᱱᱟ ᱫᱚ ᱮᱠᱫᱚᱢ ᱵᱟᱹᱧ ᱧᱮᱞ ᱟᱠᱟᱫᱟ᱾ ᱨᱮᱡᱤᱥᱴᱟᱨ ᱠᱷᱟᱛᱟ ᱯᱷᱟᱛᱟ ᱪᱮᱫ ᱜᱮ ᱵᱟᱠᱚ ᱟᱹᱜᱩ ᱟᱠᱟᱫᱟ, ᱥᱮ ᱨᱮᱡᱤᱥᱴᱟᱨ ᱵᱟᱠᱚ ᱚᱞ ᱵᱤᱞ ᱟᱠᱟᱫᱟ, ᱵᱟᱠᱚ ᱚᱞ ᱛᱚᱞ ᱟᱠᱟᱫᱟ, ᱟᱢ ᱡᱟᱦᱟᱸ ᱠᱟᱛᱷᱟᱢ ᱢᱮᱱᱫᱟ, ᱚᱱᱟ ᱫᱚ ᱪᱮᱫ ᱜᱮ ᱵᱟᱝ᱾ ᱛᱟᱦᱞᱮ ᱤᱧ ᱦᱚᱸ ᱱᱚᱝᱠᱟ ᱜᱮ, ᱢᱟᱱᱮ, ᱡᱚᱛᱚ ᱡᱟᱭᱜᱟ ᱨᱮ ᱫᱟᱬᱟᱱ ᱦᱚᱸᱛᱚ ᱥᱚᱢᱵᱷᱚᱵ ᱵᱟᱝ ᱠᱟᱱᱟ, ᱠᱷᱚᱨᱪᱟ ᱦᱚᱸ ᱢᱮᱱᱟᱜᱼᱟ, ᱦᱮᱸ᱾ ᱦᱳᱭ, ᱦᱳᱭ, ᱦᱳᱭ᱾ ᱦᱮᱸ, ᱟᱫᱚ ᱚᱱᱟ ᱞᱮᱠᱟ ᱠᱟᱛᱮ ᱤᱧ ᱦᱚᱸ ᱚᱱᱠᱟᱧ ᱛᱩᱱᱠᱷᱤ ᱛᱚᱞᱟᱥ ᱤᱫᱤᱭᱮᱫᱟ ᱡᱮ, ᱢᱟᱱᱮ, ᱟᱵᱚ ᱪᱮᱫ ᱪᱮᱫ ᱠᱚ ᱟᱛᱮ ᱵᱚᱱ ᱥᱟᱹᱨᱤ ᱫᱷᱚᱨᱚᱢᱚᱜ ᱠᱟᱱᱟ, ᱦᱮᱸ, ᱟᱨ ᱪᱮᱫ ᱪᱮᱫ ᱠᱚ ᱟᱛᱮ ᱥᱟᱱᱛᱟᱲ ᱵᱚᱱ ᱥᱟᱹᱨᱤ ᱫᱷᱚᱨᱚᱢᱚᱜ ᱠᱟᱱᱟ, ᱱᱚᱣᱟ ᱥᱟᱹᱨᱤ ᱫᱷᱚᱨᱚᱢ ᱫᱚ ᱮᱠᱮᱱ ᱥᱟᱱᱛᱟᱲ ᱜᱮᱵᱚᱱ ᱯᱟᱞᱚᱱ ᱮᱫᱟ, ᱥᱮ ᱟᱨᱚ ᱚᱱᱟ ᱮᱴᱟᱜ ᱟᱹᱫᱤᱵᱟᱹᱥᱤ ᱜᱟᱛᱟᱠ ᱨᱮᱱ ᱦᱚᱲ ᱦᱚᱸᱵᱚᱱ, ᱢᱟᱱᱮ, ᱚᱱᱟ ᱜᱟᱯᱟᱞ ᱢᱟᱨᱟᱣ, ᱵᱚᱸᱜᱟ ᱵᱩᱨᱩ ᱮᱢᱟᱱ ᱠᱚᱨᱮ ᱠᱚ ᱜᱚᱲᱚ ᱜᱚᱯᱚᱲᱚᱜ ᱠᱟᱱᱟ ᱥᱮ ᱵᱟᱝ, ᱚᱱᱟ ᱠᱚᱧ ᱵᱟᱰᱟᱭᱮᱫ ᱛᱟᱵᱚᱱᱟ, ᱵᱩᱡᱽ ᱫᱟᱢ? ᱴᱷᱤᱠ, ᱴᱷᱤᱠ, ᱴᱷᱤᱠ᱾ ᱦᱮᱸ, ᱚᱱᱟ ᱫᱚ ᱠᱟᱹᱴᱤᱡ ᱧᱮᱞ ᱟᱠᱟᱫ ᱛᱟᱢᱟ ᱡᱮ ᱟᱢ ᱫᱚ ᱜᱚᱵᱮᱥᱚᱠ ᱦᱚᱸ ᱠᱟᱱ ᱜᱮᱭᱟᱢ ᱠᱟᱹᱴᱤᱡ, ᱢᱟᱱᱮ, ᱟᱢᱟᱜ ᱚᱱᱠᱟ ᱤᱭᱟᱹ ᱛᱚ, ᱢᱟᱱᱮ, ᱪᱮᱱᱮᱞ ᱢᱟᱫᱽᱫᱷᱚᱢ ᱛᱮᱜᱮᱧ ᱟᱸᱡᱚᱢ ᱟᱠᱟᱫᱼᱟ᱾ ᱦᱮᱸ, ᱟᱫᱚ ᱠᱷᱟᱱ ᱫᱚ ᱦᱟᱸᱜ ᱤᱧ ᱫᱚ ᱦᱟᱸᱜ ᱠᱳᱱᱳ ᱵᱤᱥᱥᱚᱵᱤᱫᱽᱫᱟᱞᱚᱭ ᱨᱮᱫᱚ ᱵᱟᱝ ᱠᱟᱹᱱᱟᱹᱧ, ᱛᱚᱵᱮ ᱤᱧ ᱫᱚ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟ ᱟᱥᱨᱚᱢ ᱨᱮᱱ ᱜᱚᱵᱮᱥᱚᱠ ᱠᱟᱹᱱᱟᱹᱧ᱾ ᱢᱟᱱᱮ, ᱤᱧ ᱫᱚ ᱠᱳᱱᱳ ᱮᱠᱴᱟ ᱵᱤᱥᱥᱚᱵᱤᱫᱽᱫᱟᱞᱚᱭ ᱨᱮ ᱯᱟᱥ ᱠᱟᱛᱮ ᱤᱧ ᱜᱚᱵᱮᱥᱚᱱᱟᱧ ᱟᱬᱜᱚ ᱟᱠᱟᱱᱟ, ᱚᱱᱠᱟ ᱫᱚ ᱵᱟᱝ᱾ ᱦᱮᱸ᱾ ᱴᱷᱤᱠ, ᱴᱷᱤᱠ᱾ ᱦᱮᱸ, ᱟᱨ ᱱᱚᱣᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟ ᱟᱥᱨᱚᱢ ᱥᱟᱹᱨᱤ ᱫᱷᱚᱨᱚᱢ ᱯᱷᱟᱭᱴᱟᱨ ᱜᱨᱩᱯ ᱫᱚ ᱢᱟᱱᱮ 23 ᱥᱟᱞ ᱨᱮ ᱵᱮᱱᱟᱣ ᱠᱟᱱᱟ, ᱞᱟᱦᱟ ᱫᱚ ᱵᱟᱝ ᱛᱟᱦᱮᱸ ᱞᱮᱱᱟ᱾ ᱟᱨ ᱱᱚᱣᱟ ᱨᱮᱱ ᱜᱮ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱦᱚᱸ ᱠᱟᱹᱱᱟᱹᱧ, ᱢᱟᱱᱮ ᱱᱚᱰᱮ ᱠᱷᱚᱡ ᱜᱮ ᱵᱤᱥᱥᱚᱧ ᱯᱨᱚᱪᱟᱨ ᱮᱫᱟ᱾ ᱦᱮᱸ, ᱟᱫᱚ ᱴᱷᱤᱠ, ᱴᱷᱤᱠ᱾ ᱠᱷᱟᱱ ᱫᱚ ᱦᱟᱸᱜ ᱠᱳᱱᱳ ᱦᱚᱭᱛᱳ ᱵᱤᱥᱥᱚᱵᱤᱫᱽᱫᱟᱞᱚᱭ ᱨᱮ ᱱᱚᱝᱠᱟ ᱫᱚ ᱩᱯᱟᱫᱷᱤ ᱫᱚ ᱦᱟᱸᱜ ᱵᱟᱝ ᱠᱚ ᱮᱢ ᱠᱟᱫᱤᱧᱟ᱾ ᱟᱫᱚ ᱠᱟᱛᱷᱟ ᱫᱚ ᱦᱩᱭᱩᱜ ᱠᱟᱱᱟ, ᱛᱟᱦᱞᱮ ᱤᱧ ᱫᱚ ᱱᱤᱛᱚᱜ ᱱᱚᱝᱠᱟᱧ ᱯᱟᱸᱡᱟᱭᱮᱫ ᱛᱟᱵᱚᱱᱟ ᱡᱮ ᱱᱚᱜᱼᱚᱭ ᱡᱮ ᱡᱟᱦᱟᱸ ᱠᱚ ᱢᱟᱹᱡᱷᱤ ᱟᱹᱨᱤ, ᱡᱮᱢᱚᱱ ᱦᱚᱭᱛᱳ ᱢᱤᱫᱴᱤᱡ ᱠᱚᱲᱟ ᱢᱤᱫᱴᱤᱡ ᱠᱩᱲᱤ ᱵᱚᱱ ᱵᱟᱯᱞᱟᱭᱮᱫ ᱠᱤᱱᱟ, ᱦᱳᱭ᱾ ᱚᱱᱟᱨᱮ ᱡᱟᱦᱟᱸ ᱛᱤᱥᱮᱢ ᱧᱮᱞ ᱟᱠᱟᱫ ᱠᱚᱣᱟ ᱢᱟᱹᱡᱷᱤ ᱵᱟᱵᱟ ᱛᱟᱠᱚ, ᱩᱱᱠᱩ ᱦᱚᱭᱛᱳ ᱠᱩᱲᱤ ᱟᱹᱛᱩ ᱨᱮᱱ ᱢᱟᱹᱡᱷᱤ ᱵᱟᱵᱟ, ᱟᱨ ᱠᱚᱲᱟ ᱟᱹᱛᱩ ᱨᱮᱱ ᱢᱟᱹᱡᱷᱤ ᱵᱟᱵᱟ ᱚᱞ ᱛᱚᱞ ᱠᱟᱛᱮ ᱠᱚ ᱵᱟᱯᱞᱟ ᱥᱤᱠᱲᱤ ᱥᱟᱠᱟᱢ, ᱥᱟᱹᱨᱤ ᱫᱷᱚᱨᱚᱢ ᱵᱟᱯᱞᱟ ᱥᱤᱠᱲᱤ ᱥᱟᱠᱟᱢ ᱠᱚ ᱮᱢᱟ ᱟᱠᱟᱫ ᱠᱚᱣᱟ, ᱱᱚᱝᱠᱟᱢ ᱧᱮᱞ ᱟᱠᱟᱫᱟ? ᱦᱮᱸ, ᱚᱱᱟ ᱫᱚ ᱛᱷᱟᱹᱨᱤ ᱵᱟᱹᱴᱤ ᱮᱢ ᱚᱠᱛᱚ ᱮᱱᱛᱮᱫ, ᱪᱷᱟᱢᱰᱟ ᱞᱟᱛᱟᱨ ᱨᱮ ᱡᱟᱦᱟᱸ ᱛᱷᱟᱹᱨᱤ ᱵᱟᱹᱴᱤ ᱠᱚ ᱠᱩᱲᱤ ᱜᱤᱫᱽᱨᱟᱹ ᱠᱚ ᱟᱹᱜᱩᱭᱟ ᱵᱟᱝ, ᱟᱫᱚ ᱟᱨ ᱥᱮᱠᱚ ᱮᱢᱟ ᱠᱚᱣᱟ, ᱚᱱᱮ ᱚᱱᱟ ᱠᱚ ᱚᱞ ᱟᱠᱚ, ᱤᱱᱟᱹᱜᱮ ᱚᱞᱤᱧ ᱧᱮᱞ ᱟᱠᱟᱫ ᱠᱚᱣᱟ᱾ ᱦᱮᱸ, ᱟᱨ ᱚᱱᱟ ᱥᱟᱶᱛᱮ ᱩᱱᱠᱤᱱ ᱡᱮ ᱵᱟᱨ ᱢᱟᱹᱡᱷᱤ ᱟᱛᱮᱫ ᱠᱤᱱ ᱵᱟᱯᱞᱟ ᱠᱤᱱᱟ ᱠᱤᱱ, ᱢᱟᱱᱮ ᱥᱟᱹᱨᱤ ᱫᱷᱚᱨᱚᱢ ᱥᱟᱱᱛᱟᱲ ᱥᱚᱢᱟᱡᱽ, ᱥᱟᱹᱨᱤ ᱫᱷᱚᱨᱚᱢ ᱵᱟᱯᱞᱟ ᱥᱤᱠᱲᱤ ᱥᱟᱠᱟᱢ ᱚᱱᱠᱟ, ᱥᱟᱹᱜᱩᱱ, ᱢᱟᱱᱮ ᱥᱟᱫᱤ ᱜᱩᱢᱤ ᱵᱟᱯᱞᱟ ᱥᱤᱠᱲᱤ ᱥᱟᱠᱟᱢ, ᱥᱟᱫᱤ ᱜᱩᱢᱤ ᱚᱨ ᱤᱛᱩᱫ ᱵᱟᱯᱞᱟ ᱥᱤᱠᱲᱤ ᱥᱟᱠᱟᱢ, ᱥᱟᱫᱤ ᱜᱩᱢᱤ, ᱦᱮᱸ, ᱤᱫᱤ ᱜᱚᱥᱚ ᱥᱟᱹᱨᱤ ᱫᱷᱚᱨᱚᱢ ᱵᱟᱯᱞᱟ, ᱢᱟᱱᱮ ᱥᱟᱹᱨᱤ ᱫᱷᱚᱨᱚᱢ ᱤᱫᱤ ᱜᱚᱥᱚ ᱵᱟᱯᱞᱟ ᱥᱤᱠᱲᱤ ᱥᱟᱠᱟᱢ ᱱᱚᱝᱠᱟ ᱮᱢᱚᱜ ᱮᱢ ᱧᱮᱞ ᱟᱠᱟᱫ ᱠᱚᱣᱟ? ᱵᱟᱝ, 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 ᱚᱱᱟ ᱠᱚᱫᱚ ᱵᱟᱹᱧ ᱧᱮᱞ ᱟᱠᱟᱫ ᱠᱚᱣᱟ᱾ ᱟᱪᱪᱷᱟ, ᱟᱢ ᱫᱚᱢ ᱵᱟᱯᱞᱟ ᱟᱠᱟᱱᱟ ᱥᱮ ᱵᱟᱝ? ᱪᱮᱫᱟᱜ ᱵᱟᱝ, ᱮᱠᱫᱚᱢ ᱵᱟᱯᱞᱟ᱾ ᱟᱪᱪᱷᱟ, ᱟᱢᱟᱜ ᱵᱟᱯᱞᱟ ᱨᱮᱱᱟᱜ ᱠᱳᱱᱳ, ᱡᱮᱢᱚᱱ ᱦᱟᱱᱠᱩ ᱦᱤᱱᱫᱩ ᱢᱮᱨᱮᱡᱽ ᱮᱠᱴ ᱨᱮᱱᱟᱜ 1954 ᱞᱮᱠᱟ ᱫᱚ ᱩᱱᱠᱩ ᱫᱚ ᱢᱮᱨᱮᱡᱽ ᱮᱠᱴ ᱥᱟᱨᱴᱤᱯᱷᱤᱠᱮᱴ ᱠᱚ ᱮᱢᱟ ᱠᱚ ᱠᱟᱱᱟ᱾ ᱟᱫᱚ ᱟᱯᱮ ᱨᱮᱫᱚ ᱚᱱᱠᱟ ᱫᱚ ᱟᱢ ᱵᱟᱯᱞᱟ ᱨᱮᱫᱚ ᱠᱚ ᱢᱟᱹᱡᱷᱤ ᱵᱟ ᱚᱱᱠᱟ ᱠᱳᱱᱳ, ᱢᱟᱱᱮ ᱚᱱᱠᱟ ᱢᱟᱹᱡᱷᱤ ᱵᱟ ᱱᱩᱭ ᱠᱚᱲᱟ ᱯᱟᱦᱴᱟ ᱢᱟᱹᱡᱷᱤ ᱵᱟ ᱥᱳᱭ ᱥᱟᱭᱤᱱ ᱟᱨ ᱠᱩᱲᱤ ᱯᱟᱦᱴᱟ ᱢᱟᱹᱡᱷᱤ ᱵᱟ ᱥᱳᱭ ᱥᱟᱭᱤᱱ ᱱᱚᱝᱠᱟ ᱠᱚ ᱮᱢ ᱠᱟᱜ ᱢᱮᱭᱟ ᱥᱮ ᱵᱟᱝ? ᱵᱟᱝ, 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 ᱵᱟᱝ ᱦᱩᱭ ᱠᱟᱱᱟ᱾ ᱦᱮᱸ, ᱟᱫᱚ ᱤᱧ ᱫᱚ ᱦᱟᱸᱜ ᱚᱱᱟ ᱠᱚᱜᱮᱧ ᱱᱤᱛᱚᱜ ᱤᱧ ᱛᱩᱱᱠᱷᱤ ᱛᱚᱞᱟᱥ ᱫᱟ ᱡᱮ ᱪᱮᱫ ᱪᱮᱫ ᱠᱚ ᱟᱛᱮ ᱵᱚᱱ ᱥᱟᱹᱨᱤ ᱫᱷᱚᱨᱚᱢᱚᱜ ᱠᱟᱱᱟ᱾ ᱠᱟᱨᱚᱱ ᱱᱤᱛᱚᱜ ᱤᱧ ᱫᱚ ᱦᱟᱸᱜ ᱤᱧ ᱪᱟᱹᱠᱨᱤ ᱠᱟᱱ ᱠᱷᱟᱱ ᱢᱤᱫᱴᱮᱱ ᱡᱤᱱᱤᱥᱤᱧ ᱟᱸᱡᱚᱢ ᱮᱫᱟ, ᱵᱟᱝᱢᱟ ᱦᱟᱸᱜ ᱡᱟᱦᱟᱸᱭ ᱠᱚᱠᱚ ᱪᱟᱹᱠᱨᱤ ᱠᱟᱱᱟ, ᱩᱱᱠᱩ ᱫᱚ ᱟᱜᱟᱢᱤ ᱫᱤᱱ ᱡᱩᱫᱤ ᱢᱚᱱᱮ ᱠᱟᱜ ᱢᱮ ᱪᱟᱹᱠᱨᱤ ᱪᱟᱹᱠᱨᱤ ᱛᱮ ᱠᱳᱱᱳ ᱩᱱᱤ ᱢᱟᱱᱮ ᱟᱭᱟᱜ ᱤᱭᱟᱹ, ᱩᱱᱤ ᱠᱚᱲᱟ ᱦᱚᱯᱚᱱᱮ ᱜᱚᱡ ᱮᱱᱟ, ᱡᱟᱦᱟᱸᱭ ᱪᱟᱹᱠᱨᱤ ᱠᱟᱱ ᱛᱟᱦᱮᱱᱟᱭ᱾ ᱟᱫᱚ ᱪᱟᱹᱠᱨᱤ ᱠᱟᱱ ᱛᱟᱦᱮᱱ ᱠᱷᱟᱱ ᱫᱚ ᱩᱱᱤ ᱠᱚᱲᱟ ᱦᱚᱯᱚᱱ ᱨᱮᱱ ᱡᱟᱦᱟᱸᱭ ᱚᱲᱟᱜ ᱮᱨᱟᱛ ᱠᱟᱱᱟᱭ, ᱟᱫᱚ ᱩᱱᱤ ᱫᱚ ᱦᱟᱸᱜ ᱯᱮᱱᱥᱚᱱᱟᱨᱮ ᱫᱟᱹᱵᱤᱭᱟ ᱡᱮ ᱤᱧ ᱫᱚ ᱩᱱᱤ ᱨᱮᱱ ᱦᱚᱲ ᱮᱨᱟᱧ ᱛᱟᱦᱮᱸ ᱞᱮᱱᱟ, ᱤᱧ ᱫᱚ ᱯᱮᱱᱥᱚᱱᱤᱧ ᱦᱟᱛᱟᱣᱟ᱾ ᱟᱫᱚ ᱱᱚᱝᱠᱟᱱ ᱢᱤᱫᱴᱮᱱ ᱦᱟᱸᱜ ᱥᱚᱢᱵᱷᱟᱵᱵᱚ ᱢᱤᱫᱴᱮᱱ ᱟᱭᱤᱱ ᱦᱤᱡᱩᱜ ᱞᱟᱹᱜᱤᱫᱚᱜ ᱠᱟᱱᱟ ᱡᱮ ᱚᱱᱟ ᱡᱩᱫᱤ ᱩᱱᱤ ᱵᱟᱹᱦᱩ ᱠᱩᱲᱤ ᱟᱡ ᱨᱮ, ᱩᱱᱤ ᱡᱮ ᱟᱡ ᱨᱮᱱ ᱵᱟᱹᱦᱩ ᱢᱟᱱᱮ ᱚᱲᱟᱜ ᱦᱚᱲᱮ ᱛᱟᱦᱮᱸ ᱞᱮᱱᱟ, ᱱᱚᱣᱟ ᱡᱩᱫᱤ ᱯᱨᱚᱢᱟᱱ ᱵᱟᱭ ᱮᱢᱟ, ᱛᱟᱦᱚᱞᱮ ᱱᱩᱭ ᱫᱚ ᱯᱮᱱᱥᱚᱱ ᱧᱟᱢ ᱠᱷᱮᱛᱨᱮ ᱦᱚᱸ ᱚᱥᱩᱵᱤᱫᱷᱟ ᱦᱩᱭᱩᱜ ᱛᱟᱭᱟ᱾ ᱟᱫᱚ ᱛᱟᱦᱚᱞᱮ ᱩᱱᱤ ᱛᱟᱦᱚᱞᱮ ᱡᱮ ᱩᱱᱤ ᱠᱚ ᱠᱩᱞᱤᱭᱟ, "ᱟᱢ ᱫᱚ ᱩᱱᱤ ᱨᱮᱱ ᱵᱟᱹᱦᱩ ᱠᱟᱱᱟᱢ ᱥᱮ ᱵᱟᱝ ᱠᱟᱱᱟᱢ, ᱪᱮᱫ ᱯᱨᱚᱢᱟᱱ ᱢᱮᱱᱟᱜ ᱛᱟᱢᱟ?" ᱦᱮᱸ? ᱟᱫᱚ ᱜᱤᱫᱟᱹᱨ ᱯᱤᱫᱟᱹᱨ ᱠᱚ ᱛᱟᱦᱮᱱ ᱠᱷᱟᱱ ᱩᱱᱤ ᱜᱤᱫᱟᱹᱨ ᱯᱤᱫᱟᱹᱨ ᱟᱹᱜᱩᱭᱮᱭᱟᱭ, ᱤᱫᱤᱭᱮᱭᱟᱭ, ᱛᱚᱵᱮ ᱛᱚ ᱦᱟᱸᱜ ᱩᱫᱩᱜᱮᱭᱟᱭ᱾ ᱦᱮᱸ? ᱟᱨ ᱢᱟᱹᱡᱷᱤ ᱵᱟᱵᱟ, ᱟᱫᱚ ᱤᱧ ᱫᱚ ᱱᱚᱣᱟᱧ ᱢᱮᱱ ᱦᱚᱪᱚᱭᱮᱫᱟ ᱡᱮ ᱦᱚᱭᱛᱳ ᱟᱵᱚ ᱵᱤᱫᱟᱹᱞ ᱨᱮ ᱤᱧᱟᱹᱜ ᱵᱟᱯᱞᱟ ᱨᱮᱦᱚᱸ ᱱᱚᱝᱠᱟ ᱫᱚ ᱵᱟᱹᱧ ᱧᱟᱢ ᱟᱠᱟᱫᱼᱟ, ᱤᱧ ᱵᱟᱯᱞᱟ ᱠᱟᱛᱮ ᱢᱟᱹᱡᱷᱤ ᱵᱟᱵᱟ ᱥᱟᱨᱴᱤᱯᱷᱤᱠᱮᱴ ᱠᱚ ᱮᱢ ᱠᱟᱫᱤᱧᱟ, ᱟᱨᱚ ᱱᱚᱝᱠᱟᱧ ᱧᱮᱞ ᱮᱫᱟ᱾ ᱟᱫᱚ ᱱᱤᱛᱚᱜ ᱫᱚ ᱟᱨ ᱱᱚᱣᱟ ᱟᱞᱮ ᱵᱟᱱᱫᱟᱲ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱥᱮ ᱥᱟᱹᱨᱤ ᱫᱷᱚᱨᱚᱢ ᱤᱧᱟᱹᱜ ᱯᱟᱦᱴᱟ ᱥᱮᱱ ᱠᱷᱚᱱ ᱥᱟᱹᱨᱤ ᱫᱷᱚᱨᱚᱢ ᱯᱷᱟᱭᱴᱟᱨ ᱜᱨᱩᱯ ᱫᱚ ᱢᱮᱱᱫᱟ ᱡᱩᱠᱛᱤ ᱛᱟᱞᱟᱛᱮ ᱢᱟᱱᱮ ᱞᱟᱦᱟᱜ ᱦᱩᱭᱩᱜᱼᱟ᱾ ᱟᱨ ᱱᱚᱣᱟ ᱫᱚ ᱵᱟᱯᱞᱟ ᱥᱤᱠᱟᱹ, ᱥᱟᱹᱨᱤ ᱫᱷᱚᱨᱚᱢ ᱵᱟᱯᱞᱟ ᱥᱤᱠᱟᱹ, ᱥᱟᱫᱤ ᱜᱩᱢᱮ ᱵᱟᱯᱞᱟ ᱥᱤᱠᱲᱤ ᱥᱟᱠᱟᱢ, ᱥᱟᱹᱨᱤ ᱫᱷᱚᱨᱚᱢ ᱚᱨ ᱤᱛᱩᱫ ᱵᱟᱯᱞᱟ ᱥᱤᱠᱲᱤ ᱥᱟᱠᱟᱢ, ᱥᱟᱹᱨᱤ ᱫᱷᱚᱨᱚᱢ ᱢᱟᱱᱮ ᱚᱱᱟ ᱰᱤᱵᱷᱳᱨᱥ ᱨᱮᱱᱟᱜ ᱱᱚᱣᱟ ᱠᱚ ᱡᱚᱛᱚ ᱠᱤᱱᱛᱩ ᱮᱢᱚᱜ ᱦᱩᱭᱩᱜᱼᱟ ᱱᱤᱛᱚᱜ ᱫᱚ᱾ ᱦᱮᱸ, ᱦᱮᱸ, ᱛᱟᱦᱚᱞᱮ ᱠᱷᱟᱱ ᱪᱮᱫ ᱪᱤᱠᱟᱹᱜᱼᱟ? ᱩᱱᱤ ᱡᱟᱦᱟᱸᱭ ᱡᱮ ᱚᱸᱰᱮ ᱯᱮᱱᱥᱚᱱ ᱧᱟᱢ ᱨᱮᱠᱚ ᱜᱚᱞᱚᱛᱮ ᱠᱟᱱ ᱛᱟᱵᱚᱱ ᱫᱚ ᱟᱵᱚᱨᱮᱱ, ᱩᱱᱤ ᱡᱟᱦᱟᱸᱭ ᱢᱤᱫᱴᱤᱱ ᱵᱟᱵᱟ ᱦᱚᱲᱮ ᱜᱚᱡ ᱟᱠᱟᱱ, ᱩᱱᱤ ᱨᱮᱱ ᱮᱨᱟᱛ ᱛᱮᱫ ᱯᱮᱱᱥᱚᱱ, ᱟᱫᱚ ᱚᱱᱮ ᱚᱱᱟ ᱢᱟᱹᱡᱷᱤ ᱵᱟᱵᱟᱣᱟᱜ ᱥᱟᱨᱴᱤᱯᱷᱤᱠᱮᱴ ᱮ ᱩᱫᱩᱜ ᱞᱮᱠᱷᱟᱱ ᱜᱮ ᱱᱚᱜᱼᱚᱭ ᱟᱞᱮ ᱫᱚ, ᱟᱞᱮ ᱥᱟᱱᱛᱟᱲ ᱥᱚᱢᱟᱡᱽ ᱥᱟᱹᱨᱤ ᱫᱷᱚᱨᱚᱢ ᱛᱮ ᱱᱚᱜᱼᱚᱭ ᱱᱤᱱᱟᱹᱜ ᱛᱟᱹᱨᱤᱠᱷ ᱨᱮ ᱵᱟᱯᱞᱟ ᱞᱮᱱᱟᱹᱧ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱱᱚᱜᱼᱚ ᱱᱟ ᱠᱚ ᱠᱤᱱᱛᱩ ᱦᱤᱡᱩᱜ ᱠᱟᱱᱟ ᱢᱤᱫᱴᱮᱱ ᱢᱤᱫᱴᱮᱱ ᱚᱵᱚᱛᱟᱨ᱾ ᱦᱮᱸ, ᱟᱫᱚ ᱛᱟᱦᱚᱞᱮ ᱮᱠᱷᱚᱱ ᱫᱚ ᱦᱟᱸᱜ ᱤᱧ ᱫᱚ ᱵᱤᱥᱥᱚᱵᱤᱫᱽᱫᱟᱞᱚᱭ ᱨᱮ ᱯᱟᱲᱦᱟᱣ ᱠᱟᱛᱮ ᱫᱚ ᱱᱚᱣᱟ ᱠᱚᱫᱚ ᱦᱟᱸᱜ ᱵᱟᱹᱧ ᱯᱟᱸᱡᱟᱭᱮᱫᱟ, ᱠᱟᱨᱚᱱ ᱤᱧ ᱦᱚᱸᱧ ᱮᱯᱷᱮᱠᱴᱚᱜ ᱠᱟᱱᱟ ᱮᱵᱚᱝ ᱟᱜᱟᱢᱤ ᱫᱤᱱ ᱤᱧ ᱦᱚᱸᱠᱚ ᱢᱤᱛᱟᱹᱧ ᱠᱟᱱᱟ ᱡᱮ ᱚᱱᱟ ᱫᱚ ᱠᱚᱨᱟᱣ ᱠᱟᱜ ᱞᱟᱹᱠᱛᱤ ᱠᱟᱱᱟ, ᱱᱤᱛᱚᱜ ᱡᱮᱦᱮᱛᱩᱢ ᱪᱟᱹᱠᱨᱤᱭᱮᱫ ᱨᱮᱦᱚᱸ, ᱵᱩᱡᱽ ᱫᱟᱢ? ᱦᱮᱸ, ᱟᱫᱚ ᱛᱟᱦᱚᱞᱮ ᱱᱤᱛᱚᱜ ᱫᱚ ᱦᱟᱸᱜ ᱢᱟᱱᱮ ᱫᱮᱥ ᱜᱩᱱᱮ ᱵᱮᱥ ᱟᱨ ᱨᱟᱡᱟ ᱜᱩᱱᱮ ᱯᱨᱚᱡᱟ ᱵᱚᱱ ᱵᱮᱱᱟᱜ ᱠᱟᱱᱟ᱾ ᱦᱮᱸ᱾ ᱮᱠᱫᱚᱢ, ᱮᱠᱫᱚᱢ᱾ ᱦᱮᱸ, ᱟᱫᱚ ᱱᱚᱜᱼᱚ ᱱᱟ ᱠᱚ ᱢᱟᱹᱡᱷᱤ ᱵᱟᱵᱟ ᱠᱚᱴᱷᱮᱱ ᱡᱟᱛᱮ ᱠᱚᱨᱮ ᱱᱚᱣᱟᱧ ᱥᱮᱴᱮᱨ ᱞᱟᱹᱜᱤᱫ ᱟᱨ ᱛᱩᱱᱠᱷᱤ ᱛᱚᱞᱟᱥ, ᱦᱚᱭᱛᱳ ᱤᱧᱤᱧ ᱠᱟᱹᱢᱤ ᱠᱟᱱ ᱠᱷᱟᱱ ᱡᱚᱛᱚ ᱜᱮ ᱦᱟᱸᱜ ᱡᱮᱧ ᱴᱷᱤᱠᱟ ᱚᱱᱠᱟ ᱫᱚ ᱵᱟᱝ, ᱡᱮ ᱦᱳᱭ ᱠᱟᱹᱢᱤ ᱠᱟᱹᱢᱤ ᱛᱮ ᱡᱟᱦᱟᱸ ᱴᱷᱮᱡ ᱡᱩᱫᱤ ᱤᱧᱟᱹᱜ ᱢᱤᱥᱴᱮᱠ ᱢᱮ ᱦᱩᱭᱩᱜᱼᱟ, ᱚᱱᱟ ᱡᱩᱫᱤ ᱤᱧ ᱯᱮ ᱥᱩᱫᱷᱨᱟᱹᱣ ᱠᱟᱹᱧᱟ ᱡᱮ ᱱᱚᱣᱟ ᱫᱚ ᱱᱚᱝᱠᱟ ᱞᱮᱠᱷᱟᱱ ᱵᱟᱝ ᱜᱟᱱᱚᱜᱼᱟ, ᱚᱱᱟ ᱜᱮ ᱥᱟᱹᱨᱤ ᱫᱷᱚᱨᱚᱢ ᱫᱚ ᱟᱨ ᱪᱮᱫ᱾ ᱦᱮᱸ᱾ ᱴᱷᱤᱠ, ᱴᱷᱤᱠ᱾ ᱵᱟᱝ, ᱵᱟᱝ, ᱚᱱᱟ ᱫᱚ ᱚᱵᱚᱥᱥᱳᱭ ᱠᱟᱛᱷᱟ ᱫᱚ ᱠᱟᱱ ᱜᱮᱭᱟ, ᱡᱟᱦᱟᱸ ᱠᱟᱛᱷᱟᱢ ᱢᱮᱱ ᱠᱮᱫᱟ, ᱚᱱᱟ ᱫᱚ ᱱᱟᱯᱟᱭ ᱠᱟᱛᱷᱟᱢ ᱞᱟᱹᱭ ᱠᱟᱫᱟ᱾ ᱡᱮᱢᱚᱱ ᱤᱧ ᱵᱟᱯᱞᱟ ᱟᱠᱟᱱᱟ, ᱚᱱᱮ ᱡᱟᱦᱟᱸ ᱠᱟᱛᱷᱟᱢ ᱢᱮᱱ ᱠᱮᱫᱟ ᱡᱮ ᱥᱟᱨᱴᱤᱯᱷᱤᱠᱮᱴ ᱮᱢᱚᱜ ᱠᱟᱛᱷᱟ, ᱡᱮ ᱚᱱᱟ ᱤᱧ ᱵᱟᱹᱧ ᱧᱟᱢ ᱟᱠᱟᱫᱟ, ᱦᱮᱸ ᱥᱮ ᱵᱟᱝ? ᱠᱟᱜᱚᱡᱽ ᱵᱟᱹᱧ ᱠᱚ ᱮᱢ ᱫᱟᱲᱮ ᱠᱟᱣᱫᱤᱧᱟ ᱥᱮ ᱵᱟᱹᱧ ᱧᱟᱢ ᱟᱠᱟᱫᱟ᱾ ᱛᱟᱦᱚᱞᱮ ᱱᱚᱣᱟ ᱡᱩᱫᱤ ᱛᱟᱦᱮᱸ ᱠᱚᱜᱼᱟ ᱛᱤᱧᱟ ᱦᱚᱛᱮᱡ, ᱥᱮ ᱧᱟᱢ ᱠᱮᱭᱟ, ᱤᱱᱟᱹ ᱠᱷᱟᱡ ᱫᱚ ᱟᱹᱰᱤ ᱱᱟᱯᱟᱭᱤᱧ ᱵᱩᱡᱷᱟᱹᱣ ᱠᱮᱭᱟ, ᱥᱮ ᱱᱟᱯᱟᱭ ᱵᱮᱵᱚᱥᱛᱷᱟ ᱟᱵᱚᱣᱟᱜ ᱪᱟᱹᱞᱩ ᱛᱟᱦᱮᱸ ᱠᱚᱜᱼᱟ ᱮᱱᱛᱮᱫ᱾ ᱤᱧ ᱢᱚᱱᱮ ᱠᱮᱭᱟ ᱡᱮ ᱟᱵᱚᱣᱟᱜ ᱥᱟᱱᱛᱟᱲ ᱥᱚᱢᱟᱡᱽ ᱫᱚ ᱟᱹᱰᱤ ᱱᱟᱯᱟᱭ ᱥᱚᱢᱟᱡᱽ ᱠᱟᱱ ᱛᱟᱵᱚᱱᱟ ᱟᱨ ᱟᱹᱰᱤ ᱠᱮᱴᱮᱡ ᱥᱚᱢᱟᱡᱽ ᱠᱟᱱ ᱛᱟᱵᱚᱱᱟ᱾ ᱠᱤᱱᱛᱩ ᱠᱮᱴᱮᱡ ᱫᱚ ᱠᱮᱴᱮᱡ ᱜᱮᱭᱟ, ᱱᱚᱣᱟ ᱫᱚ ᱤᱧ ᱫᱚ ᱵᱟᱹᱧ ᱢᱮᱱᱫᱟ ᱡᱮ ᱵᱟᱝ ᱠᱮᱴᱮᱡᱼᱟ, ᱠᱤᱱᱛᱩ ᱟᱨᱚ ᱥᱚᱠᱛᱚ, ᱢᱟᱱᱮ ᱡᱟᱦᱟᱸ ᱠᱚ ᱢᱮᱛᱟᱜᱼᱟ ᱟᱨᱚ ᱠᱮᱴᱮᱡ᱾ ᱦᱮᱸ, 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 ᱦᱮᱸ᱾ ᱵᱩᱡᱽ? ᱦᱮᱸ᱾ ᱟᱫᱚ ᱚᱱᱮ ᱚᱱᱟ ᱠᱚ, ᱱᱚᱜᱼᱚᱭ ᱡᱮ ᱡᱟᱦᱟᱸ ᱠᱚᱧ ᱜᱟᱯᱟᱞᱢᱟᱨᱟᱣ ᱤᱧ ᱞᱟᱹᱭᱟᱫ ᱢᱮᱭᱟ, ᱱᱚᱣᱟ ᱠᱚᱫᱚ ᱢᱟᱱᱮ ᱪᱮᱫ ᱞᱮᱠᱟ ᱴᱷᱤᱠᱚᱜ ᱛᱟᱵᱚᱱᱟ ᱥᱮ ᱵᱟᱝ ᱴᱷᱤᱠᱚᱜᱼᱟ? ᱵᱟᱝ, ᱵᱟᱝ, ᱮᱠᱫᱚᱢ, ᱮᱠᱫᱚᱢ ᱴᱷᱤᱠᱚᱜᱼᱟ᱾ ᱱᱚᱣᱟ ᱛᱚ ᱢᱟᱱᱮ ᱵᱮᱵᱚᱥᱛᱷᱟ ᱞᱮᱠᱷᱟᱱ ᱢᱟᱛᱚ ᱟᱨᱚ ᱱᱟᱯᱟᱭᱚᱜ ᱜᱮᱭᱟ᱾ ᱦᱮᱸ, ᱟᱫᱚ ᱚᱱᱟ ᱠᱚᱜᱮ ᱱᱤᱛᱚᱜ ᱱᱤᱭᱟᱹ ᱠᱚᱧ ᱞᱟᱹᱭᱫᱟ᱾ ᱟᱨ ᱱᱚᱜᱼᱚᱭ ᱡᱮ ᱡᱚᱱᱢᱚ ᱥᱟᱨᱴᱤᱯᱷᱤᱠᱮᱴ ᱦᱚᱸ, ᱡᱚᱱᱢᱚ ᱥᱟᱨᱴᱤᱯᱷᱤᱠᱮᱴ ᱜᱤᱫᱽᱨᱟᱹ ᱡᱚᱠᱷᱚᱱ ᱜᱮ ᱪᱷᱩᱛ ᱵᱚᱱ ᱯᱮᱲᱟᱣ ᱠᱮᱫ ᱛᱟᱭᱟ, ᱩᱱ ᱨᱮᱜᱮ ᱢᱟᱹᱡᱷᱤ ᱵᱟᱵᱟᱭ ᱤᱥᱩ ᱩᱛᱟᱹᱨᱟ᱾ ᱦᱮᱸ, ᱡᱮ ᱱᱤᱱᱟᱹᱜ ᱛᱟᱹᱨᱤᱠᱷ ᱨᱮ, ᱱᱤᱱᱟᱹᱜ ᱥᱚᱢᱚᱭ ᱨᱮ ᱱᱩᱭ ᱜᱤᱫᱽᱨᱟᱹᱭ ᱡᱟᱱᱟᱢᱮᱱᱟ᱾ ᱦᱮᱸ, ᱱᱚᱜᱼᱚ ᱱᱟ ᱢᱤᱫᱴᱮᱱ ᱟᱵᱚ ᱴᱷᱮᱱ ᱠᱷᱚᱱ ᱜᱮ ᱠᱤᱱᱛᱩ ᱦᱩᱭᱩᱜᱼᱟ, ᱚᱱᱟᱜᱮ ᱯᱚᱧᱪᱟᱭᱮᱛ ᱨᱮ ᱮᱢ ᱦᱩᱭᱩᱜᱼᱟ᱾ ᱵᱩᱡᱽ ᱫᱟᱢ? ᱴᱷᱤᱠ, ᱴᱷᱤᱠ᱾ ᱦᱮᱸ, ᱛᱟᱦᱞᱮ ᱱᱚᱜᱼᱚ ᱱᱟ ᱠᱚ ᱨᱮᱡᱤᱥᱴᱟᱨ ᱢᱮᱱᱴᱮᱱ ᱦᱩᱭᱩᱜᱼᱟ᱾ ᱟᱨ ᱡᱟᱦᱟᱸ ᱴᱷᱮᱡ ᱜᱮ ᱵᱤᱪᱟᱹᱨ ᱟᱪᱟᱨ ᱦᱩᱭᱩᱜᱼᱟ, ᱚᱸᱰᱮ ᱫᱚ ᱦᱟᱺᱰᱤ ᱯᱟᱹᱣᱨᱟᱹ ᱫᱚ ᱵᱟᱨᱚᱱ ᱜᱮᱭᱟ᱾ ᱟᱢ ᱵᱮᱠᱛᱤᱜᱚᱛᱚ ᱧᱩᱭ ᱢᱮ, ᱚᱲᱟᱜ ᱨᱮ ᱟᱹᱜᱩ ᱠᱟᱛᱮ, ᱚᱱᱟ ᱫᱚ ᱟᱞᱟᱫᱟ᱾ ᱵᱩᱡᱽ ᱫᱟᱢ? ᱮᱠᱫᱚᱢ, ᱮᱠᱫᱚᱢ᱾ ᱦᱳᱭ, ᱦᱳᱭ, ᱦᱳᱭ᱾ ᱦᱮᱸ, ᱟᱫᱚ ᱚᱱᱟ ᱤᱧ ᱧᱮᱞ ᱠᱟᱫᱟᱹᱧ, ᱢᱟᱱᱮ ᱚᱱᱟ, ᱟᱨ ᱢᱟᱹᱡᱷᱤ ᱵᱟᱵᱟ ᱟᱨ ᱩᱱᱠᱩ ᱡᱟᱦᱟᱸ ᱛᱤᱱᱟᱹᱜ ᱟᱵᱚᱨᱮᱱ ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱡᱚᱜᱽ ᱢᱟᱹᱡᱷᱤ, ᱡᱚᱛᱚ ᱦᱟᱺᱰᱤ ᱯᱟᱹᱣᱨᱟᱹ ᱛᱮᱜᱮ ᱵᱚᱱ ᱯᱚᱨᱫᱷᱚᱱ ᱠᱚᱣᱟ᱾ ᱦᱮᱸ, ᱟᱫᱚ ᱚᱲᱟᱜ ᱨᱮᱫᱚ ᱡᱚᱢᱮ, ᱩᱱᱤ ᱨᱮᱱ ᱮᱨᱟ ᱦᱚᱯᱚᱱ ᱚᱲᱟᱜ ᱨᱮᱫᱚ ᱡᱚᱢ ᱠᱚ ᱧᱟᱢ ᱮᱫᱟ ᱥᱮ ᱵᱟᱠᱚ ᱧᱟᱢ ᱮᱫᱟ, ᱱᱚᱣᱟ ᱫᱚ ᱵᱟᱠᱚ ᱧᱮᱞᱟ᱾ ᱦᱮᱸ᱾ ᱵᱟᱝ, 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 ᱮᱠᱫᱚᱢ ᱱᱚᱣᱟ ᱥᱟᱹᱨᱤ ᱠᱟᱛᱷᱟᱢ ᱢᱮᱱ ᱠᱟᱫᱟ, ᱚᱵᱚᱥᱥᱳᱭ᱾ ᱦᱮᱸ, ᱟᱫᱚ ᱛᱟᱦᱞᱮ ᱱᱩᱠᱩ ᱫᱚ ᱢᱚᱱᱮ ᱠᱟᱜ ᱢᱮ ᱵᱟᱯᱞᱟ ᱨᱮ, ᱵᱷᱟᱸᱰᱟᱱ ᱨᱮ, ᱨᱚᱯᱛᱟ ᱨᱮ, ᱪᱷᱟᱹᱴᱭᱟᱹᱨ ᱨᱮ, ᱚᱠᱚᱭ ᱟᱨᱚ ᱵᱤᱪᱟᱹᱨ ᱟᱪᱟᱨᱚᱜ ᱠᱟᱱᱟ, ᱵᱟᱹᱦᱩ ᱠᱩᱲᱤ ᱠᱤᱱ ᱠᱷᱟᱹᱯᱟᱹᱨᱤᱜ ᱠᱟᱱᱟ, ᱢᱟᱱᱮ ᱩᱱᱤ ᱢᱟᱹᱡᱷᱤᱭᱟᱜ ᱫᱚ ᱟᱫᱚ ᱠᱟᱹᱢᱤ ᱫᱚ ᱚᱲᱟᱜ ᱨᱮᱫᱚ ᱵᱟᱹᱱᱩᱜᱼᱟ᱾ ᱵᱟᱝ, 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 ᱦᱮᱸ᱾ ᱚᱵᱚᱥᱥᱳᱭ, ᱴᱷᱤᱠ᱾ ᱟᱫᱚ ᱩᱱᱤ ᱫᱚ ᱦᱟᱣᱟᱭ ᱡᱚᱢᱟ ᱟᱨ ᱚᱲᱟᱜ ᱚᱱᱟ ᱥᱚᱢᱟᱡᱮ ᱥᱩᱥᱟᱹᱨᱟ᱾ ᱟᱫᱚ ᱠᱚ ᱢᱮᱱᱟ, ᱥᱚᱢᱟᱡᱽ ᱥᱩᱥᱟᱹᱨ ᱞᱮᱠᱷᱟᱡ ᱫᱚ ᱫᱟᱢ ᱫᱩᱲᱤ ᱫᱚ ᱵᱟᱝ ᱞᱟᱜᱟᱜᱼᱟ᱾ ᱟᱫᱚ ᱚᱱᱟᱛᱮ ᱱᱮᱛᱟᱨ ᱤᱧ ᱧᱮᱞᱮᱫ ᱠᱚᱣᱟ, ᱩᱱᱠᱩ ᱡᱟᱦᱟᱸᱭ ᱡᱚᱜᱽ ᱢᱟᱹᱡᱷᱤ ᱠᱚ, ᱯᱟᱨᱟᱱᱤᱠ ᱠᱚ, ᱜᱚᱰᱮᱛ ᱠᱚ, ᱚᱱᱟ ᱯᱚᱫᱽ ᱵᱟᱠᱚ ᱦᱟᱛᱟᱣ ᱮᱫᱟ᱾ ᱡᱳᱨᱮ ᱱᱮᱛᱟᱨ ᱫᱚ ᱚᱱᱟ ᱫᱚ ᱵᱟᱠᱚ ᱦᱟᱛᱟᱣ ᱛᱮ, ᱡᱳᱨ ᱠᱟᱛᱮ ᱠᱳᱱᱳ ᱠᱳᱱᱳ ᱟᱹᱛᱩ ᱠᱚᱨᱮ ᱫᱚ ᱠᱷᱤᱲᱤᱭᱮᱫ ᱠᱚᱣᱟ ᱠᱚ, ᱱᱮᱥ ᱫᱚ ᱟᱢ, ᱠᱟᱞᱚᱢ ᱫᱚ ᱟᱢ, ᱦᱮᱸ᱾ ᱟᱫᱚ ᱚᱱᱠᱟ ᱠᱟᱛᱮ ᱵᱷᱟᱜᱽ ᱠᱟᱱᱟ᱾ ᱟᱫᱚ ᱩᱱᱤ ᱫᱚ ᱚᱸᱰᱮ ᱵᱮᱪᱟᱨᱟ ᱨᱳᱡᱽᱜᱟᱨ ᱜᱮ ᱵᱟᱭ ᱧᱟᱢ ᱠᱷᱟᱡ ᱫᱚ ᱩᱱᱤ ᱫᱚ ᱦᱟᱱᱛᱮ ᱫᱟᱹᱲ ᱠᱟᱱ ᱜᱮᱭᱟ, ᱢᱟᱹᱡᱷᱤ ᱯᱚᱫᱽ ᱵᱟᱭ ᱫᱚᱦᱚᱭᱮᱫᱟ᱾ ᱮᱠᱫᱚᱢ ᱫᱟᱹᱲ ᱵᱟᱠᱷᱟᱡ ᱮ ᱪᱤᱠᱟᱹᱭᱟ? ᱦᱮᱸ, ᱟᱫᱚ ᱤᱧ ᱫᱚᱧ ᱪᱤᱠᱟᱹᱭᱮᱫ ᱠᱚᱣᱟ, ᱱᱚᱜᱼᱚᱭ ᱡᱮ ᱯᱤᱭᱳ ᱵᱳᱰᱤᱝᱟᱜ ᱥᱟᱱᱛᱟᱞ ᱢᱮᱰᱤᱥᱤᱱ, ᱦᱮᱸ, ᱛᱮᱦᱮᱧ ᱛᱚ ᱟᱵᱚᱨᱮᱱ ᱟᱹᱛᱩ ᱨᱮᱱ ᱢᱟᱹᱡᱷᱤ ᱵᱟᱵᱟ ᱥᱟᱱᱟᱢᱟᱜ ᱜᱮᱠᱚ ᱧᱮᱞ ᱮᱫᱟ, ᱵᱟᱯᱞᱟ, ᱵᱷᱟᱸᱰᱟᱱ, ᱞᱚᱯᱛᱟ, ᱪᱷᱟᱹᱴᱭᱟᱹᱨ, ᱜᱩᱡᱩᱜ ᱵᱩᱨᱩ, ᱨᱟᱡᱽᱥᱩᱣᱟᱹ, ᱡᱚᱛᱚ ᱜᱮ᱾ ᱥᱟᱱᱟᱢ, ᱥᱟᱱᱟᱢ, ᱦᱳᱭ᱾ ᱥᱟᱱᱟᱢᱟᱜ ᱜᱮᱠᱚ ᱧᱮᱞ ᱮᱫᱟ, ᱢᱮᱱᱠᱷᱟᱱ ᱟᱹᱛᱩ ᱚᱲᱟᱜ ᱨᱮ ᱡᱩᱫᱤ ᱡᱟᱦᱟᱸᱭᱮ ᱨᱳᱜᱚᱜ ᱠᱟᱱᱟ, ᱨᱩᱜᱤᱜ ᱠᱟᱱᱟᱭ, ᱟᱫᱚ ᱩᱱᱤ ᱫᱚ ᱩᱱ ᱫᱚ ᱩᱱᱤ ᱢᱟᱹᱡᱷᱤ ᱵᱟᱵᱟ ᱢᱟ ᱚᱱᱟ ᱩᱱᱤ ᱨᱩᱜᱤ, ᱢᱟᱱᱮ ᱪᱤᱠᱤᱛᱥᱟ ᱞᱟᱹᱜᱤᱫ ᱛᱮ ᱟᱭᱢᱟ ᱨᱟᱱ ᱜᱮ ᱵᱟᱲᱟᱭ ᱵᱟᱹᱱᱩᱜ ᱛᱟᱭᱟ᱾ ᱦᱳᱭ᱾ ᱟᱫᱚ ᱮᱱᱠᱷᱟᱱ ᱫᱚ ᱚᱸᱰᱮ ᱫᱚ ᱟᱫᱚ ᱮᱴᱟᱜ ᱥᱮᱫ ᱠᱚ ᱪᱟᱞᱟᱜ ᱠᱟᱱᱟ ᱠᱚ᱾ ᱟᱫᱚ ᱮᱴᱟᱜ ᱥᱮᱫ ᱠᱚ ᱪᱟᱞᱟᱜ ᱠᱟᱱ ᱠᱷᱟᱱ ᱫᱚ, ᱦᱮᱸ, ᱛᱟᱦᱚᱞᱮ, ᱢᱟᱱᱮ ᱡᱚᱛᱚ ᱜᱮ ᱧᱮᱞ ᱠᱮᱫᱮᱭᱟ, ᱠᱤᱱᱛᱩ ᱨᱳᱜᱚᱜ ᱥᱚᱢᱚᱭ ᱫᱚ ᱵᱟᱭ ᱧᱮᱞ ᱫᱟᱲᱮᱭᱟᱭ ᱠᱟᱱᱟ, ᱠᱟᱨᱚᱱ ᱟᱭᱟᱜ ᱵᱟᱲᱟᱭ ᱵᱟᱹᱱᱩᱜᱼᱟ᱾ ᱩᱱ ᱫᱚ, ᱦᱮᱸ, ᱟᱫᱚ ᱚᱱᱟ ᱤᱧ ᱫᱚᱧ ᱧᱮᱞ ᱮᱫᱟ, ᱢᱮᱱ ᱮᱫᱟ ᱡᱮ ᱱᱚᱣᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱫᱚ ᱡᱮᱦᱮᱛᱩ 2006 ᱥᱟᱞ ᱨᱮ ᱥᱤᱞᱫᱟᱹ ᱠᱚᱞᱮᱡᱽ ᱨᱮᱱ 73 ᱡᱚᱱ ᱜᱤᱫᱽᱨᱟᱹ ᱟᱛᱮᱫ ᱱᱚᱣᱟ ᱞᱮ ᱥᱚᱝᱜᱚᱴᱷᱚᱱ ᱞᱮ ᱛᱮᱭᱟᱨ ᱞᱮᱫᱟ ᱮᱵᱚᱝ 2011 ᱞᱮ ᱨᱮᱡᱤᱥᱴᱟᱨ ᱟᱠᱟᱫᱟ᱾ ᱦᱮᱸ, ᱟᱫᱚ ᱱᱚᱰᱮ ᱫᱚ ᱱᱚᱣᱟ ᱨᱮᱡᱤᱥᱴᱟᱨ ᱛᱮᱫᱚ ᱞᱮ ᱢᱮᱱᱫᱟ ᱡᱮ ᱢᱟᱹᱡᱷᱤ ᱟᱹᱨᱤ ᱥᱚᱠᱛᱚᱭ ᱦᱩᱭᱩᱜᱼᱟ᱾ ᱢᱟᱹᱡᱷᱤ ᱡᱚᱠᱷᱚᱱ ᱡᱚᱛᱚ ᱜᱮᱭ ᱧᱮᱞ ᱮᱫᱟ, ᱱᱚᱝᱠᱟ ᱢᱟᱹᱡᱷᱤ ᱴᱨᱮᱱᱤᱝ ᱮᱢᱟ ᱠᱚ ᱦᱩᱭᱩᱜᱼᱟ ᱡᱮ ᱚᱱᱟ ᱥᱟᱨᱴᱤᱯᱷᱤᱠᱮᱴ ᱦᱚᱸᱠᱚ ᱤᱥᱩᱭ ᱢᱟ᱾ ᱦᱮᱸ, ᱟᱨ ᱚᱱᱟ ᱥᱟᱨᱴᱤᱯᱷᱤᱠᱮᱴ ᱤᱥᱩ ᱮᱵᱚᱝ ᱩᱱᱠᱩ ᱚᱱᱟ ᱟᱛᱳ ᱨᱮᱱ ᱜᱩᱱᱤ ᱜᱩᱨᱤᱵ ᱟᱵᱚ ᱱᱚᱜᱼᱚᱭ ᱡᱮ ᱢᱟᱱᱮ ᱥᱟᱹᱨᱤ ᱫᱷᱚᱨᱚᱢ ᱯᱤᱭᱳ ᱵᱳᱰᱤᱭᱟᱜ ᱥᱟᱱᱛᱟᱲ ᱢᱮᱰᱤᱥᱤᱱ, ᱦᱮᱸ, ᱚᱱᱟ ᱥᱟᱱᱛᱟᱲ ᱢᱮᱰᱤᱥᱤᱱ ᱠᱚᱢ ᱯᱚᱭᱥᱟ ᱛᱮᱠᱚ ᱡᱚᱢ ᱢᱟ᱾ ᱡᱩᱫᱤ ᱟᱵᱚᱣᱟᱜ ᱛᱮ ᱵᱟᱵᱚᱱ ᱫᱟᱲᱮᱭᱟᱜᱼᱟ, ᱛᱟᱦᱚᱞᱮ ᱠᱷᱟᱱ ᱜᱮ ᱩᱱᱠᱩ ᱟᱨᱚ ᱰᱟᱠᱛᱟᱨ ᱠᱚ ᱮᱢᱟᱱ ᱠᱚ, ᱦᱮᱸ, ᱛᱟᱦᱚᱞᱮ ᱱᱚᱣᱟ, ᱦᱮᱸ, ᱱᱚᱣᱟ ᱨᱮ, ᱱᱚᱣᱟ ᱞᱮᱠᱷᱟᱱ ᱫᱚ ᱪᱮᱫ ᱞᱮᱠᱟ ᱦᱩᱭᱩᱜᱼᱟ? ᱟᱢ ᱚᱱᱟ ᱞᱟᱹᱭ ᱛᱟᱞᱟᱝ ᱢᱮᱥᱮ᱾ ᱱᱚᱣᱟ ᱦᱚᱸ ᱢᱚᱴᱟᱢᱩᱴᱤ ᱱᱟᱯᱟᱭ ᱜᱮᱭᱟ, ᱢᱟᱱᱮ ᱢᱚᱴᱟᱢᱩᱴᱤ ᱫᱚ ᱵᱟᱝ, ᱵᱷᱟᱜᱮ ᱜᱮ ᱱᱟᱯᱟᱭᱟ᱾ ᱟᱫᱚ ᱚᱱᱟ ᱫᱚ ᱟᱫᱚ ᱤᱧ ᱫᱚ ᱪᱮᱫ ᱤᱧ ᱞᱟᱹᱭᱟ, ᱚᱱᱟ ᱫᱚ ᱟᱢ ᱦᱚᱸ ᱢᱟᱱᱮ ᱵᱷᱟᱜᱮ ᱢᱟᱱᱮ ᱵᱩᱫᱽᱫᱷᱤᱡᱤᱵᱤ ᱠᱟᱱ ᱜᱮᱭᱟᱢ, ᱟᱨ ᱤᱭᱟᱹ ᱪᱮᱫ ᱢᱮᱱᱟ ᱡᱮ ᱡᱟᱦᱟᱸ ᱮᱱᱛᱮᱫ ᱟᱵᱚᱱ ᱥᱟᱨᱪᱮᱫ ᱛᱟᱵᱚᱱᱟ ᱮᱱᱛᱮᱫ ᱚᱱᱟ ᱠᱚ ᱤᱫᱤ ᱠᱟᱛᱮᱫ, ᱱᱚᱣᱟ ᱦᱚᱸ ᱚᱵᱚᱥᱥᱳᱭ ᱴᱷᱤᱠ ᱜᱮ ᱠᱟᱱᱟ ᱡᱟᱦᱟᱸ ᱠᱟᱛᱷᱟᱢ ᱞᱟᱹᱭ ᱠᱮᱜᱼᱟ, ᱵᱟᱹᱲᱤᱡ ᱫᱚ ᱵᱟᱝ ᱠᱟᱱᱟ, ᱵᱩᱡᱷᱟᱹᱣ᱾ ᱵᱟᱠᱷᱟᱡ ᱤᱧ ᱱᱚᱣᱟ ᱠᱟᱛᱷᱟᱧ ᱞᱟᱹᱭᱟᱢ ᱠᱟᱱᱟ, ᱜᱚᱢᱠᱮ, ᱡᱮ ᱟᱵᱚ ᱡᱟᱦᱟᱸ ᱠᱤᱪᱷᱩ ᱠᱤᱪᱷᱩ ᱟᱹᱛᱩ ᱨᱮᱱ ᱢᱟᱹᱡᱷᱤ ᱦᱟᱲᱟᱢ ᱤᱧ ᱦᱚᱧ ᱧᱮᱞ ᱟᱠᱟᱫ ᱠᱚᱣᱟ, ᱡᱮ, ᱦᱮᱸ, ᱮᱢᱚᱱ ᱩᱱᱠᱩᱣᱟᱜ ᱥᱚᱵᱷᱟᱵ ᱪᱚᱨᱤᱛᱨᱚ ᱛᱟᱠᱚ, ᱢᱟᱱᱮ ᱟᱠᱚ ᱫᱚᱠᱚ ᱢᱩᱞ ᱵᱷᱟᱸᱡᱩᱲ ᱠᱚᱣᱟ ᱠᱚ, ᱵᱩᱡᱷᱟᱹᱣ? ᱦᱮᱸ, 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 ᱦᱮᱸ᱾ ᱦᱮᱸ, ᱟᱨ ᱫᱤᱥᱟᱹ ᱛᱚ ᱪᱮᱫ ᱜᱮ ᱵᱟᱹᱱᱩᱜ ᱛᱟᱠᱚ᱾ ᱦᱮᱸ, ᱴᱟᱭᱮ ᱴᱟᱭᱮ ᱦᱚᱭᱛᱳ ᱜᱮ ᱠᱟᱹᱢᱤ ᱠᱮᱫ ᱜᱮ, ᱠᱟᱹᱢᱤ ᱠᱮᱫᱟ, ᱟᱨ ᱵᱟᱠᱷᱟᱱ ᱟᱭᱟᱜ ᱠᱟᱹᱢᱤ ᱮᱴᱟᱜ ᱦᱚᱲ ᱠᱚ ᱯᱟᱨᱚᱢ ᱛᱟᱭᱟ, ᱵᱩᱡᱷᱟᱹᱣ? ᱟᱪᱪᱷᱟ᱾ ᱚᱱᱠᱟ ᱦᱚᱸ ᱧᱮᱞ ᱟᱠᱟᱫᱟᱹᱧ᱾ ᱟᱨᱚ ᱱᱚᱝᱠᱟᱧ ᱧᱮᱞ ᱟᱠᱟᱫᱟ ᱡᱮ ᱩᱱᱤ ᱢᱟᱹᱡᱷᱤ ᱜᱮ ᱮᱢᱚᱱᱮ ᱠᱤᱨᱛᱤᱭᱟ, ᱢᱟᱱᱮ ᱫᱷᱟᱨᱚᱱᱟ ᱵᱟᱭᱨᱮ, ᱚᱱᱟ ᱠᱤᱨᱛᱤ ᱫᱚ ᱪᱮᱫ ᱠᱟᱱᱟ? ᱚᱱᱟ ᱫᱚ ᱟᱡ ᱮᱠᱞᱟ ᱫᱚ ᱵᱟᱭ ᱠᱤᱨᱛᱤᱭᱮᱫᱟ, ᱦᱟᱸᱜ, ᱢᱚᱱᱮ ᱠᱚᱨᱚ ᱥᱟᱵ ᱠᱟᱜ ᱵᱮᱱ ᱡᱮ ᱜᱚᱝᱠᱮ ᱡᱮ ᱢᱤᱫᱴᱟᱝ ᱟᱛᱳ ᱨᱮᱠᱚ ᱠᱷᱟᱹᱯᱟᱹᱨᱤ ᱠᱟᱱᱟ, ᱦᱮᱸ ᱥᱮ? ᱦᱮᱸ, ᱦᱮᱸ, ᱦᱮᱸ᱾ ᱢᱟᱱᱮ ᱦᱚᱭᱛᱳ ᱠᱷᱟᱹᱯᱟᱹᱨᱤ ᱫᱚ ᱢᱟᱱᱮ ᱵᱩᱡᱽ ᱫᱟᱲᱮᱭᱟᱜ ᱠᱟᱱ ᱜᱮᱭᱟ ᱵᱮᱱ ᱡᱮ ᱵᱟᱨᱭᱟ ᱦᱚᱲ ᱠᱤᱱ ᱠᱷᱟᱹᱯᱟᱹᱨᱤᱜᱼᱟ, ᱛᱚᱵᱮ ᱛᱚ ᱩᱱᱠᱤᱱᱟᱜ ᱵᱤᱪᱟᱹᱨ ᱪᱟᱹᱞᱩᱜᱼᱟ᱾ ᱦᱮᱸ, ᱦᱮᱸ, ᱥᱮ ᱵᱤᱪᱟᱹᱨ ᱦᱩᱭᱩᱜᱼᱟ᱾ ᱟᱨ ᱛᱚᱵᱮ ᱚᱱᱠᱟ ᱵᱤᱪᱟᱹᱨ ᱠᱚ ᱵᱤᱪᱟᱹᱨ ᱠᱟᱜᱼᱟ, ᱢᱟᱱᱮ ᱢᱤᱫ ᱛᱚᱨᱯᱷᱟ ᱠᱚ ᱵᱤᱪᱟᱹᱨ ᱤᱫᱤ ᱠᱟᱜᱼᱟ᱾ ᱦᱮᱸ, ᱟᱪᱪᱷᱟ᱾ ᱩᱱᱤ ᱫᱚ ᱵᱤᱪᱟᱹᱨ ᱴᱷᱤᱠ ᱴᱷᱟᱠ ᱵᱟᱠᱚ ᱮᱢ ᱫᱟᱲᱮ ᱟᱠᱟᱫ ᱠᱤᱱᱟ᱾ ᱟᱫᱚ ᱩᱱᱤ 16 ᱟᱱᱟ ᱫᱚ ᱱᱚᱝᱠᱟ, 16 ᱟᱱᱟ ᱨᱮ ᱢᱟᱹᱡᱷᱤ ᱦᱟᱲᱟᱢ ᱡᱟᱦᱟᱸᱭ ᱠᱟᱱᱟᱭ, ᱩᱱᱤ ᱫᱚ ᱟᱭᱟᱜ ᱚᱱᱠᱟ ᱥᱤᱫᱽᱫᱷᱟᱱᱛᱚ ᱵᱟᱭ ᱮᱢ ᱫᱟᱲᱮ ᱟᱠᱟᱫ ᱠᱚᱣᱟ, ᱢᱟᱱᱮ ᱵᱟᱭ ᱮᱢ ᱫᱟᱲᱮ ᱟᱠᱟᱫ ᱠᱤᱱᱟ ᱱᱩᱠᱤᱱ ᱡᱟᱦᱟᱸᱭ ᱠᱤᱱ ᱠᱷᱟᱹᱯᱟᱹᱨᱤ ᱠᱟᱱᱟ ᱥᱮ ᱢᱮᱱ ᱠᱟᱭᱫᱤ ᱠᱟᱱᱟ ᱠᱤᱱ, ᱩᱱᱠᱤᱱ ᱟᱭᱟᱜ ᱢᱟᱱᱮ ᱵᱤᱪᱟᱹᱨ, ᱢᱟᱱᱮ ᱵᱮᱵᱚᱥᱛᱷᱟ ᱵᱟᱭ ᱮᱢ ᱫᱟᱲᱮ ᱟᱠᱟᱫ ᱠᱤᱱᱟ ᱥᱚᱴᱷᱤᱠ ᱵᱷᱟᱵᱽᱛᱮ᱾ ᱢᱤᱫ ᱦᱚᱲ ᱫᱚ ᱵᱟᱹᱲᱤᱡ ᱟᱠᱟᱫ ᱨᱮᱦᱚᱸᱭ ᱫᱟᱞ ᱠᱟᱵᱟ ᱠᱩᱵᱩ, ᱡᱟᱦᱟᱸᱭ ᱫᱟᱫᱟᱞ ᱠᱟᱱᱟ ᱩᱱᱤ ᱜᱮᱠᱚ ᱢᱮᱛᱟ ᱫᱮᱭᱟ ᱵᱟᱝ ᱱᱩᱭ ᱴᱷᱤᱠ ᱮ ᱠᱟᱹᱢᱤ ᱠᱟᱫᱟ, ᱟᱨ ᱡᱟᱦᱟᱸᱭ ᱫᱟᱞ ᱡᱚᱢ ᱠᱟᱫᱟ ᱩᱱᱤ ᱫᱚᱠᱚ ᱢᱮᱱᱫᱟ ᱵᱟᱝ ᱟᱢᱟᱜ ᱵᱷᱩᱞ ᱢᱮᱱᱟᱜᱼᱟ᱾ ᱠᱤᱱᱛᱩ ᱚᱱᱟ ᱢᱚᱫᱽᱫᱷᱮ ᱨᱮᱫᱚ ᱚᱸᱰᱮ ᱠᱤᱱᱛᱩ ᱟᱹᱰᱤ ᱢᱤᱫᱴᱟᱝ ᱫᱚᱱᱫᱚᱨ ᱥᱨᱤᱥᱴᱤᱜ ᱠᱟᱱᱟ᱾ ᱟᱨ ᱚᱱᱠᱟ ᱠᱟᱛᱮ ᱜᱮ ᱤᱧ ᱫᱚᱧ ᱧᱮᱞ ᱦᱚᱧ ᱧᱮᱞ ᱟᱠᱟᱫ ᱠᱚᱣᱟ, ᱢᱟᱱᱮ ᱟᱞᱮ ᱟᱹᱛᱩ ᱨᱮᱜᱮ ᱤᱧ ᱨᱤᱥᱮᱱᱴᱞᱤ ᱨᱮᱱᱟᱜ ᱠᱟᱛᱷᱟᱧ ᱞᱟᱹᱭᱟᱢ ᱠᱟᱱᱟ᱾ ᱤᱧᱟᱹᱜ ᱫᱚ ᱵᱮᱥᱤ ᱵᱚᱭᱮᱥ ᱫᱚ ᱵᱟᱝ ᱠᱟᱱᱟ, ᱢᱚᱴᱟᱢᱩᱴᱤ ᱦᱩᱭᱩᱜ ᱛᱤᱧᱟ ᱮᱭ 37 ᱵᱚᱪᱷᱚᱨ ᱦᱩᱭᱩᱜ ᱛᱤᱧᱟ᱾ ᱟᱢᱟᱜ ᱫᱚ ᱛᱤᱱᱟᱹᱜ ᱪᱚᱝ ᱤᱧ ᱫᱚ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱟᱞᱮ 37 ᱵᱚᱪᱷᱚᱨ ᱤᱧᱟᱹᱜ ᱦᱚᱸ ᱱᱤᱛᱚᱜ ᱦᱟᱹᱵᱤᱡ ᱛᱮ ᱤᱧ ᱧᱮᱞ ᱟᱠᱟᱫ ᱠᱚᱣᱟᱧ ᱚᱱᱠᱟ ᱠᱟᱛᱮ ᱠᱚ ᱥᱟᱨᱱᱟ ᱫᱷᱚᱨᱚᱢ ᱥᱮᱫ ᱠᱚ ᱪᱟᱞᱟᱣ ᱠᱟᱱᱟ, ᱵᱩᱡᱷᱟᱹᱣ? ᱦᱮᱸ᱾ ᱚᱱᱠᱟ ᱠᱟᱛᱮ ᱜᱮᱠᱚ ᱠᱚᱱᱵᱷᱟᱨᱴ ᱟᱠᱟᱱᱟ, ᱡᱮᱦᱮᱛᱩ ᱩᱱᱠᱩ ᱵᱤᱪᱟᱹᱨ ᱴᱷᱤᱠ ᱴᱷᱟᱠ ᱵᱟᱠᱚ ᱮᱢ ᱫᱟᱲᱮ ᱟᱠᱟᱫ ᱠᱚᱣᱟ, ᱵᱟᱠᱚ ᱧᱟᱢ ᱟᱠᱟᱫᱟ᱾ ᱛᱟᱦᱞᱮ ᱵᱩᱡᱷᱟᱹᱣ? ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱛᱮᱜᱮ ᱥᱟᱹᱨᱤ ᱵᱤᱪᱟᱹᱨ ᱵᱟᱠᱚ ᱧᱟᱢ ᱠᱟᱛᱮ ᱛᱮ ᱫᱟᱹᱲ ᱠᱟᱫᱟ ᱠᱚ᱾ ᱮᱠᱫᱚᱢ, ᱚᱸᱰᱮ ᱱᱩᱠᱩ ᱯᱮᱥᱟᱨ ᱠᱚ ᱰᱟᱞᱟᱣ ᱟᱠᱟᱫ ᱠᱚᱣᱟ, ᱚᱸᱰᱮ ᱯᱮᱥᱟᱨ ᱠᱚ ᱧᱟᱢ ᱟᱠᱟᱫᱟ, ᱡᱚᱵᱚᱨ ᱡᱚᱥᱛᱤ ᱟᱠᱟᱫ ᱠᱚᱣᱟ ᱠᱚ, ᱦᱩᱢᱠᱤ ᱠᱚ ᱮᱢ ᱟᱠᱟᱫ ᱠᱚᱣᱟ, ᱢᱟᱱᱮ ᱱᱟᱱᱟ ᱦᱩᱱᱟᱹᱨ ᱟᱠᱟᱫ ᱠᱚᱣᱟ ᱠᱚ, ᱵᱩᱡᱷᱟᱹᱣ? ᱦᱮᱸ᱾ ᱦᱳᱭ, ᱢᱟᱱᱮ ᱟᱫᱚ ᱩᱱᱤ ᱫᱚ ᱟᱫᱚ ᱚᱠᱟ ᱥᱮᱫ ᱦᱚᱸ ᱪᱟᱞᱟᱜ ᱨᱮᱱᱟᱜ ᱨᱟᱥᱛᱟ ᱵᱟᱭ ᱧᱟᱢ ᱟᱠᱟᱫᱟ᱾ ᱞᱟᱥᱴᱮ ᱟᱫᱚ ᱩᱱᱤ ᱫᱚ ᱚᱸᱰᱮ ᱠᱷᱚᱡ ᱜᱮ ᱮᱠᱫᱚᱢ ᱢᱮᱱᱫᱟᱭ, "ᱟᱯᱮᱭᱟᱜ ᱱᱚᱣᱟ ᱨᱮᱧ ᱛᱟᱦᱮᱸ ᱞᱮᱱ ᱠᱷᱟᱡ ᱜᱮ ᱛᱚᱯᱮ ᱱᱚᱝᱠᱟᱧ ᱠᱟᱱᱟ, ᱛᱟᱦᱞᱮ ᱤᱧ ᱫᱚ ᱮᱴᱟᱜ ᱨᱟᱥᱛᱟᱧ ᱧᱮᱞᱟ᱾" ᱵᱟᱥ, ᱪᱟᱵᱟᱭᱮᱱᱟ ᱠᱟᱛᱷᱟ᱾ ᱛᱟᱨ ᱢᱟᱱᱮ ᱱᱩᱠᱩ ᱥᱟᱹᱨᱤ ᱫᱷᱚᱨᱚᱢ ᱠᱷᱚᱡ ᱜᱮ ᱮᱴᱟᱜ ᱫᱷᱚᱨᱚᱢ ᱪᱟᱞᱟᱜ ᱨᱮᱱᱟᱜ ᱦᱚᱨ ᱫᱚᱵᱚᱱ ᱵᱮᱱᱟᱣ ᱟᱠᱟᱫ ᱠᱚᱣᱟ᱾ ᱮᱠᱫᱚᱢ, ᱮᱠᱫᱚᱢ, ᱚᱱᱟ ᱫᱚ ᱯᱩᱨᱟᱹ ᱮᱠᱫᱚᱢ ᱥᱤᱭᱳᱨ᱾ ᱢᱟᱱᱮ ᱡᱚᱛᱚ ᱦᱚᱲ ᱫᱚ ᱵᱟᱝ, ᱡᱚᱛᱚ ᱟᱹᱛᱩ ᱨᱮᱱᱟᱜ ᱜᱷᱚᱴᱚᱱᱟ ᱫᱚ ᱱᱚᱝᱠᱟ ᱵᱟᱹᱧ ᱞᱟᱹᱭ ᱞᱮᱫᱟ, ᱠᱤᱱᱛᱩ ᱠᱤᱪᱷᱩ ᱠᱤᱪᱷᱩ ᱟᱹᱛᱩ ᱨᱮᱫᱚ ᱱᱚᱝᱠᱟ ᱢᱮᱱᱟᱜᱼᱟ᱾ ᱟᱫᱚ ᱱᱚᱝᱠᱟ ᱚᱱᱟ ᱠᱤᱪᱷᱩ ᱠᱤᱪᱷᱩ ᱟᱹᱛᱩ ᱠᱷᱚᱡ ᱜᱮᱛᱚ ᱢᱤᱫᱴᱤᱡ ᱢᱤᱫᱴᱤᱡ ᱚᱰᱚᱠ ᱛᱮᱠᱚ ᱰᱷᱮᱨ ᱤᱫᱤ ᱠᱟᱱᱟ᱾ ᱛᱟᱦᱞᱮ ᱩᱱᱠᱩ ᱫᱚᱠᱚ ᱟᱫᱚ ᱠᱚ ᱰᱷᱮᱨ ᱪᱟᱞᱟᱜ ᱠᱟᱱᱟ, ᱢᱚᱛᱞᱚᱵ ᱫᱚ ᱩᱱᱤ ᱨᱮᱱ ᱜᱤᱫᱽᱨᱟᱹ ᱯᱤᱫᱽᱨᱟᱹ, ᱦᱮᱸ, ᱚᱱᱠᱟ ᱠᱚ ᱦᱩᱭ ᱪᱟᱞᱟᱜ ᱠᱟᱱᱟ, ᱟᱫᱚ ᱠᱚ ᱩᱱᱠᱩ ᱫᱚᱠᱚ ᱰᱷᱮᱨᱚᱜ ᱜᱮᱭᱟ ᱛᱚ᱾ ᱛᱤᱱᱟᱹᱜ ᱫᱤᱱ ᱪᱟᱞᱟᱜᱼᱟ, ᱩᱱᱟᱹᱜ ᱜᱮᱠᱚ ᱰᱷᱮᱨᱚᱜᱼᱟ᱾ ᱦᱮᱸ, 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 ᱦᱮᱸ᱾ ᱛᱟᱦᱞᱮ ᱡᱟᱱᱟᱢ ᱤᱫᱤᱜ ᱟᱠᱚ ᱥᱮ᱾ ᱟᱪᱪᱷᱟ, ᱟᱪᱪᱷᱟ᱾ ᱛᱟᱦᱞᱮ ᱛᱚ ᱚᱱᱠᱟ ᱜᱮᱛᱚ ᱠᱚ ᱡᱟᱱᱟᱢ ᱡᱟᱱᱟᱢ ᱛᱮ ᱛᱤᱱᱟᱹᱜ ᱦᱟᱱᱮ ᱛᱤᱱᱟᱹᱜ ᱠᱳᱴᱤ ᱠᱚ ᱦᱩᱭ ᱟᱠᱟᱱᱟ ᱥᱟᱨᱱᱟ ᱫᱷᱚᱨᱚᱢ ᱠᱚ᱾ ᱚᱱᱠᱟ ᱜᱮ ᱡᱟᱦᱟᱸᱭ ᱵᱳᱠ ᱡᱟᱦᱟᱸ ᱞᱮᱠᱟ ᱠᱟᱛᱮ ᱜᱮ ᱟᱥᱟᱢ, ᱩᱲᱤᱥᱥᱟ, ᱵᱮᱝᱜᱚᱞ, ᱦᱮᱸ, ᱡᱷᱟᱲᱠᱷᱚᱸᱰ, ᱟᱨᱚ ᱮᱢᱟᱱ ᱛᱮᱢᱟᱱ ᱨᱟᱡᱽᱡᱚ ᱠᱚᱨᱮ, ᱦᱮᱸ ᱥᱮ? ᱦᱮᱸ᱾ ᱛᱟᱦᱞᱮ ᱟᱨᱚ ᱟᱵᱟᱨ ᱱᱚᱣᱟ ᱠᱟᱛᱷᱟᱧ ᱞᱟᱹᱭᱟᱢ ᱠᱟᱱᱟ ᱜᱚᱝᱠᱮ, ᱦᱚᱸᱜᱼᱚᱭ ᱡᱟᱦᱟᱸ ᱟᱵᱚ ᱜᱩᱨᱩ ᱵᱟᱵᱟ ᱵᱚᱱ ᱢᱮᱛᱟᱭ ᱠᱟᱱᱟ, ᱟᱵᱚ ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ, ᱟᱵᱚ ᱳᱭᱮᱥᱴ ᱵᱮᱝᱜᱚᱞ ᱨᱮᱱ ᱥᱚᱢᱟᱭ ᱠᱤᱥᱠᱩ, ᱦᱮᱸ, ᱦᱮᱸ᱾ ᱟᱢ ᱨᱮᱱ ᱫᱚ ᱦᱩᱭᱩᱜ ᱠᱟᱱᱟ ᱜᱩᱨᱩᱫᱮᱵ ᱞᱮᱠᱟᱱ ᱦᱚᱲ ᱠᱟᱱᱟ, ᱦᱮᱸ ᱥᱮ ᱵᱟᱝ? ᱦᱮᱸ, ᱦᱮᱸ, ᱦᱮᱸ᱾ ᱠᱤᱱᱛᱩ ᱱᱩᱭ ᱜᱩᱨᱩᱫᱮᱵ ᱦᱚᱲ ᱚᱠᱟᱨᱮ ᱚᱲᱟᱜ ᱠᱟᱱ ᱛᱟᱭᱟ, ᱤᱧ ᱞᱟᱹᱭᱟᱢ ᱠᱟᱹᱱᱟᱹᱧ, ᱟᱢ ᱫᱚ ᱵᱷᱟᱜᱮ ᱴᱷᱤᱠᱮᱢ ᱵᱟᱲᱟᱭᱟ᱾ ᱤᱧ ᱡᱩᱫᱤ ᱩᱞᱴᱟᱹᱧ ᱞᱟᱹᱭᱟ, ᱦᱚᱭᱛᱳ ᱚᱱᱟᱢ ᱢᱮᱱᱟ ᱡᱮ ᱦᱚᱭᱛᱳ ᱟᱢ ᱵᱷᱩᱞᱮᱢ ᱞᱟᱹᱭᱫᱟ᱾ ᱤᱧᱟᱹᱜ ᱠᱟᱛᱷᱟ ᱟᱸᱡᱚᱢ ᱢᱮ ᱦᱟᱸᱜ, ᱡᱮ ᱱᱚᱣᱟ ᱯᱟᱺᱰᱩᱣᱟᱹ ᱨᱮ ᱠᱟᱱ ᱛᱟᱭᱟ ᱚᱲᱟᱜ ᱫᱚ, ᱢᱮᱱᱢᱮ, ᱦᱮᱸ ᱥᱮ ᱵᱟᱝ? ᱦᱮᱸ, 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 ᱦᱮᱸ᱾ ᱦᱮᱸ, ᱦᱩᱜᱽᱞᱤ ᱯᱟᱺᱰᱩᱣᱟᱹ ᱨᱮ ᱠᱟᱱ ᱛᱟᱭᱟ᱾ ᱦᱮᱸ᱾ ᱟᱫᱚ ᱠᱤᱱᱛᱩ ᱩᱱᱤ ᱱᱚᱝᱠᱟᱱ ᱚᱠᱟ ᱞᱮᱠᱟ ᱵᱷᱟᱵᱽᱛᱮ ᱡᱮ ᱱᱩᱭ ᱜᱩᱨᱩ ᱵᱟᱵᱟ ᱵᱚᱱ ᱢᱚᱱᱮ ᱠᱟᱫᱮᱭᱟ ᱥᱮ ᱵᱚᱱ ᱪᱤᱠᱟᱹᱣ ᱠᱟᱫᱮᱭᱟ, ᱠᱤᱱᱛᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱤᱥᱟᱹᱵ ᱞᱮᱠᱟᱛᱮ ᱩᱱᱤ ᱜᱩᱨᱩ ᱵᱟᱵᱟ ᱵᱚᱱ ᱵᱮᱱᱟᱣ ᱠᱟᱫᱮᱭᱟ᱾ ᱟᱨ ᱟᱭᱟᱜ ᱡᱟᱦᱟᱸ ᱚᱲᱚᱥ ᱯᱚᱲᱚᱥ ᱥᱮ ᱟᱭᱟᱜ ᱠᱩᱰᱟᱹᱢ ᱠᱚᱨᱮ ᱡᱟᱦᱟᱸ ᱟᱹᱛᱩ ᱚᱲᱟᱜ ᱢᱮᱱᱟᱜ ᱛᱟᱭᱟ, ᱵᱚᱨᱫᱷᱚᱢᱟᱱ ᱰᱤᱥᱴᱨᱤᱠᱴ ᱠᱤ ᱦᱩᱜᱽᱞᱤ ᱰᱤᱥᱴᱨᱤᱠᱴ, ᱦᱮᱸ, ᱚᱱᱮ ᱚᱱᱟ ᱠᱚᱨᱮ ᱜᱮ ᱧᱮᱞᱟᱢ, ᱚᱠᱚᱭ ᱫᱚ ᱥᱟᱨᱱᱟ ᱫᱷᱚᱨᱚᱢ, ᱚᱠᱚᱭ ᱫᱚ ᱠᱷᱨᱤᱥᱴᱟᱱ, ᱪᱤᱞᱤ, ᱩᱢᱩᱠ ᱛᱩᱥᱩᱠ, ᱰᱷᱮᱠ ᱰᱷᱟᱠ᱾ ᱤᱧ ᱥᱟᱱᱛᱟᱲ ᱚᱲᱟᱜ ᱠᱚᱨᱮ ᱤᱧ ᱮᱠᱫᱚᱢ ᱤᱭᱟᱹᱧ ᱧᱮᱞ ᱟᱠᱟᱫᱟ, ᱡᱟᱦᱟᱸ ᱠᱚ ᱢᱮᱛᱟᱜ ᱠᱟᱱᱟ ᱪᱷᱤᱱᱤᱠᱤᱛᱤ᱾ ᱦᱮᱸ᱾ ᱟᱫᱚ ᱟᱢ ᱪᱮᱫ ᱮᱢ ᱞᱟᱹᱭᱟ, ᱢᱟ ᱞᱟᱹᱭ ᱢᱮ᱾ ᱪᱮᱫ ᱮᱢ ᱞᱟᱹᱭᱟ? ᱤᱧ ᱫᱚ ᱢᱤᱫᱴᱟᱝ ᱟᱹᱜᱩᱣᱟᱹᱱ ᱦᱚᱲ ᱵᱟᱝ ᱠᱟᱹᱱᱟᱹᱧ, ᱤᱧ ᱫᱚ ᱢᱤᱫᱴᱟᱝ ᱥᱟᱫᱷᱟᱨᱚᱱ ᱦᱚᱲ ᱠᱟᱹᱱᱟᱹᱧ᱾ ᱟᱫᱚ ᱤᱧ ᱱᱚᱣᱟ ᱠᱟᱛᱷᱟ ᱡᱩᱫᱤ ᱟᱢ ᱴᱷᱮᱱ ᱤᱧ ᱞᱟᱹᱭᱫᱟ, ᱦᱚᱭᱛᱳ ᱱᱚᱣᱟ ᱫᱚ ᱯᱷᱮᱠ ᱞᱮᱠᱟᱢ ᱢᱚᱱᱮᱭᱟ, ᱠᱤᱱᱛᱩ ᱤᱧ ᱱᱚᱰᱮ ᱫᱷᱚᱨᱟᱛᱚᱞ ᱨᱮ ᱢᱤᱱᱟᱹᱧᱟ, ᱥᱚᱨᱡᱚᱢᱤᱱ ᱨᱮ ᱢᱤᱱᱟᱹᱧᱟ, ᱯᱩᱨᱟᱹ ᱮᱠᱫᱚᱢ ᱤᱧ ᱳᱯᱮᱱ ᱨᱮ ᱢᱤᱱᱟᱹᱧᱟ᱾ ᱢᱟᱱᱮ ᱡᱟᱦᱟᱸ ᱠᱚ ᱢᱮᱛᱟᱜ ᱠᱟᱱᱟ, ᱡᱟᱦᱟᱸ ᱡᱟᱭᱜᱟ ᱨᱤᱧ ᱠᱟᱹᱢᱤ ᱠᱟᱱᱟ, ᱚᱱᱟ ᱡᱟᱭᱜᱟ ᱯᱟᱲᱟᱥ ᱯᱚᱲᱚᱥ ᱠᱚᱨᱮᱱᱟᱜ ᱠᱟᱛᱷᱟᱧ ᱞᱟᱹᱭᱫᱟ᱾ ᱟᱨ ᱤᱧ ᱴᱷᱮᱡ ᱠᱷᱚᱡ ᱡᱟᱦᱟᱸᱭ ᱱᱩᱭ ᱥᱚᱢᱟᱭ ᱠᱤᱥᱠᱩᱣᱟᱜ ᱚᱲᱟᱜ ᱫᱚ ᱵᱟᱝ ᱥᱟᱺᱜᱤᱧᱟ, ᱤᱧ ᱡᱟᱦᱟᱸ ᱡᱟᱭᱜᱟ ᱨᱤᱧ ᱠᱟᱹᱢᱤ ᱠᱟᱱᱟ᱾ ᱦᱮᱸ᱾ ᱵᱩᱡᱷᱟᱹᱣ? ᱛᱚ ᱱᱤᱱᱟᱹᱜ ᱜᱟᱱ ᱟᱵᱚ ᱦᱚᱸ ᱴᱷᱤᱠᱟᱹ ᱛᱟᱦᱮᱱ ᱨᱮᱱᱟᱜ ᱫᱚᱨᱠᱟᱨ ᱠᱟᱱ ᱛᱟᱵᱚᱱᱟ ᱡᱮ ᱢᱟᱱᱮ ᱟᱵᱚ ᱚᱠᱟ ᱞᱮᱠᱟ ᱟᱹᱜᱩᱣᱟᱹᱱ ᱠᱚᱵᱚᱱ ᱫᱚᱦᱚ ᱟᱠᱟᱫ ᱠᱚᱣᱟ ᱟᱨ ᱚᱠᱟ ᱞᱮᱠᱟ ᱠᱚ ᱟᱹᱜᱩᱣᱟᱹᱱ ᱠᱚᱠᱚ ᱠᱟᱹᱢᱤᱭᱮᱫ ᱛᱟᱵᱚᱱᱟ, ᱥᱮ ᱟᱹᱜᱩᱣᱟᱹᱱ ᱠᱚᱣᱟᱜ ᱯᱚᱫᱽ ᱦᱟᱛᱟᱣ ᱠᱟᱛᱮ ᱜᱮ ᱩᱱᱠᱩ ᱫᱩᱲᱩᱵ ᱠᱟᱛᱮ ᱠᱚ ᱛᱷᱤᱨ ᱟᱠᱟᱱᱟ᱾ ᱟᱪᱪᱷᱟ, ᱟᱪᱪᱷᱟ᱾ ᱱᱚᱝᱠᱟᱱ ᱠᱚᱵᱚᱱ ᱮᱢᱟ ᱠᱚᱢᱟ ᱡᱟᱦᱟᱸᱭ ᱯᱚᱨᱤᱥᱨᱚᱢᱟᱭ, ᱱᱚᱝᱠᱟᱱ ᱠᱚᱵᱚᱱ ᱮᱢᱟ ᱠᱚᱢᱟ ᱩᱱᱤ ᱠᱟᱹᱢᱤ ᱢᱟᱭ, ᱱᱚᱝᱠᱟᱱ ᱠᱚᱵᱚᱱ ᱮᱢᱟ ᱠᱚᱢᱟ, ᱤᱱᱟᱹ ᱠᱷᱟᱱ ᱫᱚ ᱩᱱᱤ ᱟᱵᱚᱣᱟᱜ ᱥᱚᱢᱟᱡᱽ, ᱟᱵᱚᱣᱟᱜ ᱠᱷᱮᱨᱣᱟᱞ ᱞᱟᱦᱟ ᱫᱟᱲᱮᱭᱟᱜᱼᱟᱭ᱾ ᱟᱪᱪᱷᱟ, ᱟᱪᱪᱷᱟ᱾ ᱥᱮ ᱟᱵᱚᱣᱟᱜ ᱥᱚᱢᱟᱡᱽ, ᱟᱵᱚ ᱥᱟᱱᱛᱟᱲ ᱥᱚᱢᱟᱡᱽ, ᱟᱵᱚᱣᱟᱜ ᱠᱷᱮᱨᱣᱟᱞ ᱥᱚᱢᱟᱡᱽ, ᱚᱱᱟ ᱠᱚᱭ ᱞᱟᱦᱟ ᱫᱟᱲᱮᱭᱟᱜ ᱢᱟ᱾ ᱡᱮᱢᱚᱱ ᱟᱵᱚ ᱥᱤᱫᱩ, ᱠᱟᱹᱱᱦᱩ, ᱯᱷᱩᱞᱳ, ᱡᱷᱟᱱᱚ, ᱩᱱᱠᱩ ᱠᱚ ᱞᱟᱹᱲᱦᱟᱹᱭ ᱞᱮᱫ ᱛᱮᱜᱮ ᱛᱚ ᱱᱤᱛᱚᱜ ᱵᱚᱱ ᱟᱡᱟᱫ ᱟᱠᱟᱱᱟ ᱥᱮ ᱵᱚᱱ ᱥᱟᱫᱷᱤᱱ ᱟᱠᱟᱱᱟ, ᱥᱮ ᱟᱵᱚ ᱜᱩᱞᱟᱢ ᱠᱷᱚᱡ ᱵᱚᱱ ᱵᱟᱧᱪᱟᱣ ᱟᱠᱟᱱᱟ, ᱪᱷᱩᱴᱠᱟᱹᱨᱟ ᱵᱚᱱ ᱧᱟᱢ ᱟᱠᱟᱫᱟ᱾ ᱟᱨ ᱡᱩᱫᱤ ᱵᱟᱠᱚ ᱞᱟᱹᱲᱦᱟᱹᱭ ᱞᱮᱠᱷᱟᱱ ᱩᱱᱠᱩᱣᱟᱜ ᱜᱩᱞᱟᱢ ᱨᱮᱜᱮ ᱵᱚᱱ ᱛᱟᱦᱮᱸ ᱠᱚᱜᱼᱟ ᱡᱟᱹᱱᱤᱡ ᱠᱷᱟᱱ ᱱᱤᱛᱚᱜ ᱦᱟᱹᱵᱤᱡ ᱦᱚᱸ᱾ ᱟᱨ ᱛᱤᱱᱟᱹᱜ ᱥᱮᱨᱢᱟ ᱦᱩᱭ ᱠᱟᱱᱟ, ᱦᱩᱭ ᱠᱟᱛᱮ ᱢᱟᱱᱮ 76 ᱵᱚᱪᱷᱚᱨ ᱥᱮ ᱛᱤᱱᱟᱹᱜ ᱵᱚᱪᱷᱚᱨ ᱦᱩᱭ ᱠᱟᱱᱟ, ᱛᱟ ᱥᱚᱛᱛᱮᱣ ᱱᱚᱝᱠᱟ ᱟᱵᱚ ᱮᱯᱮᱨᱦᱮᱸᱰᱮᱡ ᱠᱟᱛᱮ ᱢᱮᱱᱟᱜ ᱛᱟᱵᱚᱱᱟ᱾ ᱦᱮᱸ, ᱦᱮᱸ᱾ ᱛᱟᱨ ᱢᱟᱱᱮ ᱱᱚᱰᱮ ᱟᱵᱚᱣᱟᱜ ᱥᱟᱹᱨᱤ ᱫᱷᱚᱨᱚᱢ ᱨᱮᱱᱟᱜ ᱜᱮ ᱥᱟᱹᱨᱤ ᱥᱟᱹᱨᱤ ᱵᱤᱪᱟᱹᱨ ᱟᱪᱟᱨ, ᱥᱟᱹᱨᱤ ᱥᱤᱫᱽᱫᱷᱟᱱᱛᱚ ᱵᱟᱝ ᱠᱷᱟᱹᱛᱤᱨ ᱛᱮᱜᱮ ᱱᱚᱰᱮ ᱠᱷᱚᱡ ᱜᱮ ᱯᱩᱪᱩᱡ ᱯᱩᱪᱩᱡ ᱛᱮᱠᱚ ᱫᱟᱹᱲ ᱠᱟᱜᱼᱟ ᱠᱚ᱾ ᱮᱠᱫᱚᱢ ᱯᱩᱪᱩᱡ ᱯᱩᱪᱩᱡ ᱛᱮ᱾ ᱟᱫᱚ ᱯᱩᱪᱩᱡ ᱯᱩᱪᱩᱡ ᱛᱮ ᱫᱟᱹᱲ ᱦᱚᱸ ᱜᱚᱝᱠᱮ, ᱟᱨ ᱱᱚᱜᱼᱚ ᱱᱟ ᱟᱨᱤᱧ ᱞᱟᱹᱭᱟᱢ ᱠᱟᱱᱟ, ᱟᱵᱚ ᱥᱮᱫ ᱫᱚ ᱛᱟᱹᱣ, ᱟᱯᱮ ᱥᱮᱫ ᱫᱚ ᱛᱤᱱᱟᱹᱜ ᱜᱟᱡ ᱢᱮᱱᱟᱜᱼᱟ ᱵᱟᱹᱱᱩᱜᱼᱟ, ᱤᱧ ᱫᱚ ᱟᱞᱮ ᱱᱚᱣᱟ ᱢᱟᱱᱵᱟᱡᱟᱨ ᱛᱷᱟᱱᱟ ᱵᱩᱠᱮ ᱨᱮ, ᱢᱟᱱᱮ ᱟᱵᱟᱨ ᱫᱤᱠᱩ ᱟᱨ ᱥᱟᱱᱛᱟᱲᱟᱜ ᱵᱟᱯᱞᱟ ᱵᱟᱹᱧ ᱧᱮᱞ ᱟᱠᱟᱫᱟ, ᱠᱤᱱᱛᱩ ᱱᱚᱰᱮ ᱤᱧ ᱡᱟᱦᱟᱸ ᱨᱤᱧ ᱡᱟᱭᱜᱟ ᱨᱤᱧ ᱠᱟᱹᱢᱤ ᱠᱟᱱᱟ, ᱫᱤᱠᱩ ᱟᱨ ᱥᱟᱱᱛᱟᱲᱟᱜ ᱵᱟᱯᱞᱟ ᱫᱚᱢᱮᱧ ᱧᱮᱞ ᱟᱠᱟᱫᱼᱟ᱾ ᱟᱪᱪᱷᱟ, ᱱᱚᱣᱟ ᱫᱚ ᱚᱠᱟ ᱫᱷᱚᱨᱢᱚ ᱢᱚᱛ ᱛᱮ ᱦᱩᱭᱩᱜ ᱠᱟᱱᱟ? ᱟᱫᱚ ᱪᱤᱠᱟᱹᱢ ᱵᱟᱲᱟᱭᱟ, ᱤᱧ ᱫᱚ ᱵᱟᱯᱞᱟ ᱨᱮᱫᱚ ᱤᱧ ᱫᱚ ᱵᱟᱹᱧ ᱥᱮᱱ ᱟᱠᱟᱱᱟ᱾ ᱵᱟᱯᱞᱟ ᱨᱮ ᱤᱧ ᱫᱚ ᱵᱟᱹᱧ ᱪᱟᱞᱟᱣ ᱠᱟᱱᱟ, ᱥᱮ ᱤᱧ ᱫᱚ ᱱᱮᱣᱛᱟ ᱦᱚᱸ ᱵᱟᱠᱚ ᱱᱮᱣᱛᱟ ᱠᱟᱱᱟ, ᱠᱤᱱᱛᱩ ᱮᱠᱫᱚᱢ ᱢᱟᱱᱮ ᱡᱟᱦᱟᱸ ᱠᱚ ᱢᱮᱛᱟᱜ ᱠᱟᱱᱟ, ᱟᱵᱚ ᱪᱮᱫ ᱞᱮᱠᱟ ᱵᱟᱯᱞᱟ, ᱥᱟᱱᱛᱟᱲ ᱥᱟᱱᱛᱟᱲ ᱡᱚᱠᱷᱚᱱ ᱵᱟᱯᱞᱟᱜᱼᱟ ᱵᱟᱝ, ᱦᱮᱸ, ᱨᱟᱦᱤ ᱪᱟᱹᱣᱰᱟᱹᱞ ᱟᱛᱮ, ᱦᱮᱸ, ᱵᱟᱡᱽᱱᱟ ᱵᱟᱡᱽᱱᱤ ᱟᱛᱮ, ᱦᱮᱸ, ᱦᱳᱭ, ᱚᱱᱠᱟ ᱮᱠᱫᱚᱢ ᱦᱩᱭ ᱠᱟᱱᱟ, ᱳᱯᱮᱱ ᱦᱩᱭ ᱠᱟᱱᱟ ᱮᱠᱫᱚᱢ᱾ ᱛᱟᱦᱞᱮ ᱱᱚᱣᱟ ᱫᱚ ᱱᱚᱣᱟ ᱴᱷᱤᱠᱟᱹᱜ ᱠᱟᱱᱟ, ᱱᱮᱠᱥᱴ ᱡᱮᱱᱟᱨᱮᱥᱚᱱ ᱡᱟᱦᱟᱸᱭ ᱠᱚᱠᱚ ᱦᱤᱡᱩᱜ ᱠᱟᱱ ᱛᱟᱵᱚᱱᱟ ᱥᱮ ᱢᱮᱱᱟᱜ ᱠᱚ ᱛᱟᱵᱚᱱᱟ, ᱩᱱᱠᱩ ᱫᱚ, ᱩᱱᱠᱩᱣᱟᱜ ᱢᱮᱫ ᱥᱟᱢᱟᱝ ᱨᱮ ᱡᱮᱦᱮᱛᱩ ᱱᱚᱣᱟ ᱦᱩᱭᱩᱜ ᱠᱟᱱᱟ ᱵᱟᱯᱞᱟ, ᱛᱟᱦᱞᱮ ᱱᱚᱣᱟ ᱫᱚ ᱠᱟᱹᱦᱤ ᱱᱟ ᱠᱟᱹᱦᱤ ᱱᱚᱣᱟ ᱫᱚ ᱯᱨᱚᱢᱳᱴ ᱦᱩᱭᱩᱜ ᱠᱟᱱᱟ, ᱵᱟᱝᱢᱟ ᱱᱩᱠᱩ ᱜᱤᱫᱽᱨᱟᱹ ᱫᱚᱠᱚ ᱴᱷᱤᱠᱟᱹᱭᱮᱫᱟ ᱡᱮ ᱟᱵᱚ ᱫᱚ ᱱᱩᱠᱩ ᱥᱟᱛᱮ ᱦᱚᱸᱵᱚᱱ ᱵᱟᱯᱞᱟ ᱫᱟᱲᱮᱭᱟᱜᱼᱟ᱾ ᱦᱮᱸ ᱥᱮ ᱵᱟᱝ ᱜᱚᱝᱠᱮ? ᱦᱮᱸ᱾ ᱟᱫᱚ ᱛᱟᱦᱞᱮ ᱱᱚᱜᱼᱚ ᱱᱟ ᱡᱮ ᱵᱟᱯᱞᱟ ᱫᱚ ᱟᱫᱚ ᱚᱠᱚᱭ ᱠᱚ ᱥᱟᱨ ᱥᱟᱹᱜᱩᱱ ᱠᱟᱫᱟ? ᱢᱟᱹᱡᱷᱤ ᱵᱟᱵᱟ ᱠᱚᱜᱮ ᱥᱮ ᱚᱠᱚᱭ ᱠᱚ? ᱵᱟᱝ, ᱵᱟᱝ, ᱢᱟᱹᱡᱷᱤ ᱵᱟᱵᱟ ᱠᱚᱫᱚ ᱵᱟᱠᱚ ᱥᱟᱨ ᱥᱟᱹᱜᱩᱱ ᱠᱟᱫᱟ᱾ ᱱᱚᱣᱟ ᱫᱚ ᱞᱟᱵᱷ ᱡᱷᱟᱯ ᱠᱟᱛᱮ ᱦᱩᱭ ᱠᱟᱱᱟ, ᱵᱩᱡᱷᱟᱹᱣ? ᱦᱮᱸ᱾ ᱞᱟᱵᱷ ᱡᱷᱟᱯ ᱢᱟᱱᱮ ᱫᱚ ᱦᱩᱭᱩᱜ ᱠᱟᱱᱟ ᱟᱹᱠᱤᱱ ᱟᱹᱠᱤᱱ ᱠᱤᱱ ᱞᱟᱵᱷ ᱟᱯᱷᱮᱭᱟᱨ ᱟᱠᱟᱫᱟ, ᱟᱨ ᱚᱱᱟᱜᱮ ᱟᱨᱚ ᱠᱚ ᱵᱮᱥ ᱢᱚᱡᱽ ᱛᱮᱠᱚ ᱴᱷᱤᱠ ᱠᱟᱫᱟ᱾ ᱟᱫᱚ ᱢᱟᱹᱡᱷᱤ ᱵᱟᱵᱟ ᱟᱛᱮ ᱠᱚ ᱠᱚᱨᱟᱣ ᱠᱟᱫᱟ ᱥᱮ ᱪᱮᱫ ᱞᱮᱠᱟ ᱠᱟᱛᱮ ᱠᱚ ᱠᱚᱨᱟᱣ ᱠᱟᱫᱟ, ᱱᱚᱣᱟ ᱫᱚ ᱠᱤᱱᱛᱩ ᱤᱧ ᱵᱟᱹᱧ ᱞᱟᱹᱭ ᱫᱟᱲᱮᱭᱟᱜ ᱠᱟᱱᱟ, ᱵᱩᱡᱷᱟᱹᱣ? ᱦᱮᱸ᱾ ᱚᱱᱟ ᱞᱮᱠᱟᱨᱮ ᱵᱟᱲᱟᱭᱟᱢ, ᱤᱧ ᱢᱤᱫᱴᱟᱝ ᱡᱟᱦᱟᱸᱭ ᱥᱳᱢᱱᱟᱛᱷ ᱢᱩᱨᱢᱩ, ᱦᱮᱸ, ᱡᱟᱦᱟᱸᱭ ᱠᱚ ᱢᱮᱛᱟᱭ ᱠᱟᱱᱟ ᱴᱨᱮᱱᱰ ᱚᱯᱷ ᱥᱟᱱᱛᱟᱞ ᱤᱭᱩᱴᱩᱵᱟᱨ, ᱦᱮᱸ, ᱦᱮᱸ, ᱦᱮᱸ᱾ ᱟᱨ ᱢᱤᱫᱴᱟᱝ ᱨᱟᱢ ᱢᱟᱱᱰᱤ, ᱦᱮᱸ᱾ ᱩᱱᱤ ᱡᱟᱦᱟᱸᱭ ᱥᱟᱶᱛᱟ ᱮᱵᱷᱮᱱ ᱤᱭᱩᱴᱩᱵᱟᱨ, ᱦᱮᱸ᱾ ᱵᱟᱨ ᱦᱚᱲᱤᱧ ᱯᱷᱳᱱᱟᱫ ᱠᱤᱱ ᱛᱟᱦᱮᱸᱫ ᱟᱨᱤᱧ ᱢᱮᱛᱟᱫ ᱠᱤᱱ ᱛᱟᱦᱮᱸᱫ ᱡᱮ ᱱᱚᱣᱟ ᱠᱟᱹᱴᱤᱡ ᱵᱮᱱ ᱥᱟᱵ ᱨᱟᱠᱟᱵᱟ, ᱥᱟᱵ ᱠᱟᱛᱮ ᱟᱵᱮᱱ ᱵᱮᱱ ᱩᱪᱷᱟᱹᱱᱟ᱾ ᱦᱮᱸ᱾ ᱟᱨ ᱤᱧ ᱫᱚ ᱱᱤᱭᱟᱹ ᱠᱟᱨᱚᱱ ᱛᱤᱧ ᱩᱪᱷᱟᱹᱱᱤᱧ ᱢᱮᱛᱟᱫ ᱠᱤᱱ ᱛᱟᱦᱮᱸᱫ ᱡᱮ ᱦᱚᱸᱜᱼᱚᱭ ᱡᱮ ᱟᱵᱚ ᱵᱚᱱ ᱠᱚᱱᱵᱷᱟᱨᱴᱚᱜ ᱠᱟᱱᱟ, ᱦᱚᱸᱜᱼᱚᱭ ᱡᱮ ᱱᱚᱝᱠᱟ ᱟᱵᱚᱣᱟᱜ ᱥᱚᱢᱟᱡᱽ ᱛᱟᱵᱚᱱ ᱫᱩᱥᱚᱱᱚᱜ ᱠᱟᱱᱟ ᱥᱮ ᱟᱵᱚᱣᱟᱜ ᱵᱟᱹᱲᱤᱡᱚᱜ ᱠᱟᱱᱟ, ᱛᱚ ᱤᱧ ᱦᱚᱸ ᱢᱤᱫᱴᱟᱝ ᱥᱟᱱᱛᱟᱲ ᱥᱚᱢᱟᱡᱽ ᱨᱮᱱ ᱜᱤᱫᱽᱨᱟᱹ ᱠᱟᱹᱱᱟᱹᱧ, ᱢᱤᱫᱴᱟᱝ ᱥᱟᱱᱛᱟᱲ ᱥᱚᱢᱟᱡᱽ ᱤᱫᱤ ᱠᱟᱛᱮ ᱤᱧᱟᱹᱜ ᱦᱚᱸ ᱢᱤᱫᱴᱟᱝ ᱢᱟᱭᱟ ᱫᱟᱭᱟ ᱢᱮᱱᱟᱜᱼᱟ᱾ ᱦᱮᱸ᱾ ᱚᱱᱟ ᱦᱚᱛᱮᱡ ᱛᱤᱧ ᱯᱷᱳᱱᱟᱫ ᱠᱤᱱ ᱛᱟᱦᱮᱸᱫ᱾ ᱦᱮᱸ᱾ ᱠᱤᱱᱛᱩ ᱤᱧ ᱫᱚ ᱵᱟᱠᱷᱟᱡ ᱫᱚ ᱤᱧ ᱡᱩᱫᱤ ᱮᱴᱟᱜ ᱠᱚ ᱞᱮᱠᱟ, ᱡᱮᱢᱚᱱ ᱩᱱᱠᱩ ᱱᱮᱛᱟᱨ ᱡᱟᱦᱟᱸᱭ ᱟᱵᱚᱨᱮᱱ ᱠᱚ, ᱱᱮᱛᱟᱨ ᱨᱮᱱ ᱡᱟᱦᱟᱸᱭ ᱠᱚ ᱪᱟᱹᱠᱨᱤ ᱛᱟᱵᱚᱱᱟ, ᱜᱚᱨᱢᱮᱱᱴ ᱥᱟᱨᱵᱷᱤᱥ ᱟᱠᱚ, ᱦᱮᱸ, ᱦᱮᱸ᱾ ᱩᱱᱠᱩ ᱥᱟᱨᱵᱷᱤᱥ ᱦᱚᱲ ᱮᱢ ᱧᱮᱞ ᱟᱠᱟᱫ ᱠᱚᱣᱟ ᱫᱟᱫᱟ ᱥᱮ ᱜᱚᱝᱠᱮ, ᱡᱮ ᱧᱮᱞ ᱠᱚᱣᱟᱢ ᱦᱟᱸᱜ ᱥᱩᱫᱷᱩ ᱪᱟᱹᱠᱨᱤᱭᱟᱭ ᱟᱨ ᱚᱲᱟᱜ ᱮ ᱦᱤᱡᱩᱜᱼᱟ, ᱟᱨ ᱚᱱᱟ ᱥᱚᱢᱟᱡᱽ ᱦᱚᱸ ᱵᱟᱭ ᱵᱩᱡᱟ, ᱟᱨ ᱥᱚᱢᱟᱡᱽ ᱦᱚᱸ ᱵᱟᱭ ᱧᱮᱞᱟ, ᱦᱮᱸ᱾ ᱟᱨ ᱪᱮᱫ ᱦᱚᱸ ᱵᱟᱭ ᱧᱮᱞᱟ᱾ ᱟᱫᱚ ᱛᱚᱵᱮ ᱚᱱᱠᱟ ᱞᱮᱠᱟ ᱜᱮ ᱤᱧ ᱦᱚᱸ ᱡᱩᱫᱤᱧ ᱪᱤᱱᱛᱟᱹ ᱵᱷᱟᱵᱽᱱᱟ ᱠᱮᱭᱟ, ᱛᱟᱦᱞᱮ ᱤᱧ ᱦᱚᱸᱧ ᱢᱮᱱ ᱠᱮᱭᱟ, "ᱚ, ᱚᱱᱟ ᱫᱚ ᱟᱞᱮ ᱚᱲᱟᱜ ᱨᱮᱱᱟᱜ ᱫᱚ ᱜᱷᱚᱴᱚᱱᱟ ᱫᱚ ᱵᱟᱝ ᱠᱟᱱᱟ, ᱟᱞᱮ ᱟᱹᱛᱩ ᱨᱮᱱᱟᱜ ᱦᱚᱸ ᱵᱟᱝ ᱠᱟᱱᱟ, ᱛᱟᱦᱞᱮ ᱤᱧᱟᱹᱜ ᱫᱚ ᱪᱮᱫ ᱨᱮᱱᱟᱜ ᱫᱟᱹᱞ ᱜᱟᱞᱟᱜ ᱛᱤᱧᱟᱹ?" ᱦᱮᱸ, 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 ᱦᱮᱸ᱾ ᱠᱟᱛᱷᱟ ᱱᱚᱰᱮᱢ ᱵᱩᱡᱽ ᱛᱤᱭᱳᱜ ᱫᱟᱲᱮᱭᱟᱜ ᱠᱟᱱᱟ ᱥᱮ? ᱦᱮᱸ, ᱦᱮᱸ᱾ ᱛᱟᱦᱞᱮ ᱤᱧᱟᱹᱜ ᱢᱟᱭᱟ ᱫᱟᱭᱟ ᱢᱮᱱᱟᱜ ᱟᱠᱟᱫ ᱠᱟᱨᱚᱱ ᱛᱮ ᱩᱱᱠᱤᱱ ᱵᱟᱨ ᱦᱚᱲ, ᱵᱟᱨᱭᱟ ᱤᱭᱩᱴᱩᱵᱟᱨ, ᱩᱱᱠᱤᱱ ᱪᱮᱱᱮᱞ ᱵᱟᱞᱟ ᱠᱟᱱ ᱠᱷᱟᱹᱛᱤᱨ ᱛᱮ ᱤᱧᱤᱧ ᱠᱚᱱᱴᱟᱠᱴ ᱞᱮᱫ ᱠᱤᱱᱟ᱾ ᱟᱫᱚ ᱩᱱᱠᱤᱱᱟᱜ ᱠᱳᱱᱳ ᱴᱷᱮᱯᱮ ᱴᱷᱮᱯᱮ ᱜᱮ ᱵᱟᱹᱱᱩᱜ ᱟᱠᱟᱫᱟ᱾ ᱟᱫᱚ ᱤᱧᱟᱹᱜ ᱢᱮᱱ ᱫᱚ ᱱᱚᱣᱟ ᱠᱟᱱᱟ, ᱡᱟᱦᱟᱸᱭ ᱟᱵᱚ ᱥᱟᱱᱛᱟᱲ ᱥᱚᱢᱟᱡᱽ ᱨᱮᱱ ᱦᱚᱲ, ᱦᱮᱸ᱾ ᱡᱟᱦᱟᱸ ᱚᱜᱚᱢ ᱫᱚᱨᱭᱟ ᱨᱮᱠᱚ ᱮᱠᱫᱚᱢ ᱵᱟᱹᱞᱤ ᱨᱮᱠᱚ ᱛᱩᱞᱤᱭᱟᱹᱣ ᱠᱟᱱ ᱛᱟᱵᱚᱱᱟ, ᱥᱮᱠᱚ ᱰᱩᱵᱩᱡ ᱩᱵᱩᱞ ᱰᱩᱵᱩᱞ ᱟᱠᱟᱱ ᱛᱟᱵᱚᱱᱟ, ᱦᱮᱸ᱾ ᱩᱱᱠᱩ ᱠᱚ ᱦᱚᱲ ᱡᱩᱫᱤ ᱵᱚᱱ ᱚᱣᱟᱨ ᱨᱟᱠᱟᱵ ᱟᱹᱜᱩ ᱫᱟᱲᱮᱭᱟᱠᱚᱣᱟ, ᱚᱱᱟ ᱠᱷᱟᱱ ᱫᱚ ᱠᱟᱹᱴᱤᱡ ᱡᱟᱹᱱᱤᱡ ᱠᱷᱟᱡ ᱤᱧ ᱢᱮᱱᱟ, ᱡᱟᱹᱱᱤᱡ ᱠᱷᱟᱡ ᱟᱹᱰᱤ ᱱᱟᱯᱟᱭ ᱠᱟᱹᱢᱤ ᱦᱩᱭᱩᱜᱼᱟ᱾ ᱟᱪᱪᱷᱟ, ᱟᱪᱪᱷᱟ᱾ ᱛᱟᱦᱚᱞᱮ, ᱟᱨ ᱤᱱᱟᱹ, ᱟᱪᱪᱷᱟ, ᱱᱚᱜᱼᱚᱭ ᱟᱨ ᱡᱟᱹᱛᱤ ᱡᱟᱹᱛᱤ, ᱢᱟᱱᱮ ᱯᱟᱹᱨᱤᱥ ᱯᱟᱹᱨᱤᱥ ᱠᱚ ᱵᱟᱯᱞᱟᱜ ᱠᱟᱱᱟ, ᱚᱱᱟ ᱠᱚ ᱢᱤᱫᱴᱤᱡ ᱵᱟᱨᱭᱟ ᱧᱮᱞ ᱵᱟᱲᱟ ᱟᱠᱟᱜᱼᱟ? ᱮᱠᱫᱚᱢᱤᱧ ᱧᱮᱞ ᱟᱠᱟᱫᱟ, ᱚᱱᱟ ᱢᱟᱛᱚ ᱟᱞᱮ ᱱᱚᱰᱮ, ᱟᱞᱮ ᱟᱹᱛᱩ ᱨᱮᱜᱮ ᱦᱩᱭ ᱞᱮᱱᱟ, ᱠᱤᱱᱛᱩ ᱚᱱᱟ ᱫᱚ ᱱᱤᱛᱚᱜ ᱫᱚ ᱚᱸᱰᱮ ᱠᱷᱚᱱ ᱩᱰᱩᱠ ᱠᱟᱛᱮ, ᱪᱷᱩᱴᱠᱟᱹᱨᱟ ᱠᱟᱛᱮ ᱟᱨᱚ ᱮᱴᱟᱜ ᱨᱮᱠᱚ ᱡᱟᱶᱟᱭ ᱩᱪᱟᱹᱲ ᱟᱠᱟᱫᱮᱭᱟ᱾ ᱦᱮᱸ᱾ ᱦᱮᱸ᱾ ᱟᱞᱮ ᱟᱹᱛᱩ ᱨᱮᱜᱮ ᱦᱩᱭ ᱞᱮᱱᱟ᱾ ᱦᱮᱸ᱾ ᱵᱩᱡᱷᱟᱹᱣ? ᱟᱞᱮ ᱟᱹᱛᱩ ᱫᱚ ᱦᱩᱭᱩᱜ ᱠᱟᱱᱟ ᱵᱟᱹᱞᱤᱰᱤ ᱛᱚ᱾ ᱦᱮᱸ᱾ ᱟᱨ ᱵᱟᱹᱞᱤᱰᱤ ᱯᱟᱥᱮ ᱨᱮ ᱥᱩᱠᱟᱹ ᱯᱟᱛᱟᱢ ᱟᱸᱡᱚᱢ ᱵᱟᱲᱟ ᱟᱠᱟᱫᱟ? ᱦᱮᱸ, ᱟᱸᱡᱚᱢ ᱠᱟᱹᱫᱟᱹᱧ᱾ ᱦᱮᱸ, ᱥᱩᱠᱟᱹ ᱯᱟᱛᱟ ᱨᱮ ᱵᱟᱹᱞᱤᱰᱤ ᱦᱩᱭ ᱞᱮᱱᱟ᱾ ᱥᱩᱠᱟᱹ ᱯᱟᱛᱟ ᱨᱮᱫᱚ ᱠᱚᱲᱟ ᱜᱤᱫᱽᱨᱟᱹ ᱦᱟᱸᱥᱫᱟᱜ ᱴᱩ ᱦᱟᱸᱥᱫᱟᱜ ᱦᱩᱭ ᱞᱮᱱᱟ, ᱵᱩᱡᱷᱟᱹᱣ? ᱦᱮᱸ᱾ ᱦᱳᱭ, ᱟᱨ ᱱᱚᱛᱮ ᱨᱮᱦᱚᱸ ᱚᱱᱠᱟ ᱦᱩᱭ ᱵᱟᱲᱟ ᱟᱠᱟᱱ ᱜᱮᱭᱟ, ᱥᱚᱨᱮᱱ ᱥᱚᱨᱮᱱ, ᱦᱮᱸ, ᱮᱭ ᱦᱮᱢᱵᱨᱚᱢ ᱦᱮᱢᱵᱨᱚᱢ, ᱚᱱᱠᱟ ᱦᱩᱭ ᱠᱟᱱ ᱜᱮᱭᱟ᱾ ᱚᱱᱟ ᱫᱚ ᱵᱟᱡᱮ ᱠᱷᱟᱱᱮᱠ, ᱡᱮᱢᱚᱱ ᱮᱴᱟᱜ ᱡᱟᱹᱛᱤ ᱥᱟᱛᱮ ᱡᱮᱢᱚᱱ ᱵᱟᱡᱮᱠ ᱠᱷᱟᱱᱮᱠ ᱢᱮᱱᱟᱜᱼᱟ, ᱚᱱᱠᱟ ᱜᱮ ᱟᱵᱚ ᱡᱟᱹᱛ ᱡᱟᱹᱛ ᱦᱚᱸ ᱢᱮᱱᱟᱜ ᱠᱚ ᱛᱟᱵᱚᱱᱟ ᱮᱠᱫᱚᱢ ᱵᱟᱡᱮᱠ ᱠᱷᱟᱱᱮᱠ᱾ ᱦᱮᱸ᱾ ᱱᱚᱣᱟ ᱫᱚ ᱮᱠᱫᱚᱢ ᱚᱥᱤᱠᱟᱹᱨ ᱨᱮᱱᱟᱜ ᱪᱮᱫ ᱜᱮ ᱵᱟᱹᱱᱩᱜᱼᱟ᱾ ᱟᱨ ᱱᱚᱣᱟ ᱫᱚ ᱤᱧ ᱫᱩᱧ ᱵᱩᱡᱽ ᱛᱤᱭᱳᱜ ᱫᱟᱲᱮᱭᱟᱜ ᱠᱟᱱᱟ, ᱡᱟᱹᱱᱤᱡ ᱠᱷᱟᱡ ᱫᱚ ᱠᱚᱢ ᱞᱮᱠᱷᱟ ᱯᱚᱲᱟ ᱦᱚᱲ ᱠᱟᱱ ᱨᱮᱦᱚᱸᱧ, ᱟᱨ ᱢᱟᱹᱱᱢᱤ ᱠᱟᱹᱱᱟᱹᱧ ᱡᱟᱹᱱᱤᱡ ᱠᱷᱟᱡ ᱫᱚ, ᱟᱨ ᱠᱟᱹᱴᱤᱡ ᱪᱩᱞᱩᱝ ᱵᱩᱫᱽᱫᱷᱤ ᱢᱮᱱᱟᱜ ᱛᱤᱧᱟᱹ ᱡᱟᱹᱱᱤᱡ ᱠᱷᱟᱡ, ᱚᱱᱟ ᱦᱤᱥᱟᱹᱵ ᱛᱤᱧ ᱢᱮᱱᱟ ᱟᱵᱚ ᱫᱚ ᱥᱚᱢᱟᱡᱽ ᱨᱮᱱᱟᱜ ᱠᱚᱢᱡᱩᱨᱤ ᱠᱷᱟᱹᱛᱤᱨ ᱛᱮ ᱦᱩᱭᱩᱜ ᱠᱟᱱᱟ᱾ ᱟᱵᱚ ᱥᱤᱥᱴᱮᱢ ᱯᱷᱮᱞ ᱜᱮᱛᱟ ᱵᱚᱱᱟ, ᱥᱤᱥᱴᱮᱢ ᱠᱮᱴᱮᱡ ᱵᱟᱹᱱᱩᱜ ᱛᱟᱵᱚᱱᱟ, ᱚᱱᱟ ᱦᱚᱛᱮᱡ ᱛᱮ ᱱᱚᱣᱟ ᱠᱚ ᱡᱤᱱᱤᱥ ᱦᱩᱭᱩᱜ ᱠᱟᱱᱟ᱾ ᱟᱪᱪᱷᱟ, ᱟᱪᱪᱷᱟ᱾ ᱛᱟᱦᱞᱮ ᱱᱚᱣᱟ ᱯᱟᱹᱨᱤᱥ ᱯᱟᱹᱨᱤᱥ ᱵᱟᱯᱞᱟ ᱠᱚᱫᱚ ᱢᱟᱱᱮ ᱟᱵᱚᱨᱮᱱ ᱢᱟᱹᱡᱷᱤ ᱵᱟᱵᱟ ᱠᱚ ᱥᱟᱨ ᱥᱟᱹᱜᱩᱱ ᱟᱠᱟᱜᱼᱟ? ᱦᱮᱸ, ᱵᱟᱠᱷᱟᱡ ᱫᱚ ᱢᱤᱫᱴᱟᱝ ᱟᱛᱩ ᱨᱮᱱ ᱡᱩᱫᱤ ᱢᱤᱫᱴᱟᱝ ᱜᱷᱟᱨᱚᱸᱡᱽ ᱨᱮᱱ ᱢᱤᱫᱴᱟᱝ ᱠᱩᱲᱤ ᱜᱤᱫᱽᱨᱟᱹ ᱡᱩᱫᱤ ᱮᱴᱟᱜ ᱡᱟᱹᱛ ᱨᱮ ᱪᱟᱞᱟᱜᱼᱟ, ᱛᱟᱦᱞᱮ ᱚᱱᱟ ᱜᱷᱟᱨᱚᱸᱡᱽ ᱨᱮᱱ ᱦᱚᱲ ᱠᱤ ᱵᱤᱱᱟᱹ ᱟᱛᱩ ᱟᱛᱮ ᱢᱮᱱᱟᱭᱟ ᱠᱤ? ᱦᱮᱸ᱾ ᱛᱟᱦᱞᱮ ᱚᱱᱟ ᱟᱛᱩ ᱨᱮᱱ ᱠᱤ ᱢᱟᱹᱡᱷᱤ ᱦᱟᱲᱟᱢ ᱫᱚᱠᱚ ᱡᱟᱹᱯᱤᱫ ᱟᱠᱟᱫ ᱛᱟᱦᱮᱸᱫ ᱠᱤ? ᱟᱪᱪᱷᱟ, ᱟᱪᱪᱷᱟ᱾ ᱥᱮ ᱡᱟᱹᱯᱤᱫ ᱟᱠᱟᱫ ᱨᱮᱦᱚᱸ ᱠᱚ, ᱥᱮ ᱛᱟᱦᱮᱸ ᱠᱟᱱ ᱨᱮᱦᱚᱸ ᱠᱚ, ᱛᱟᱦᱞᱮ ᱩᱱᱠᱩ ᱱᱤᱥᱪᱚᱭ ᱟᱠᱚ ᱠᱚ ᱢᱚᱛᱟᱢᱚᱛ ᱛᱟᱦᱮᱸ ᱠᱟᱱ ᱛᱟᱠᱚ, ᱛᱚᱵᱮ ᱛᱚ ᱦᱩᱭ ᱠᱟᱱᱟ᱾ ᱱᱚᱣᱟ ᱛᱚ ᱢᱤᱫᱴᱟᱝ ᱴᱷᱤᱠᱟᱹᱜ ᱠᱟᱱᱟ ᱥᱮ᱾ ᱦᱮᱸ, ᱦᱮᱸ, ᱦᱮᱸ᱾ ᱛᱟᱦᱞᱮ ᱟᱨ ᱵᱟᱠᱷᱟᱡ ᱫᱚ ᱩᱱᱠᱩ ᱫᱚᱠᱚ ᱟᱴᱚᱠ ᱠᱷᱟᱡ ᱠᱚ ᱟᱴᱚᱠ ᱫᱟᱲᱮᱭᱟᱜ ᱠᱮᱭᱟ, ᱟᱨ ᱨᱩᱠᱟᱹᱣ ᱠᱷᱟᱡ ᱠᱚ ᱨᱩᱠᱟᱹᱣ ᱫᱟᱲᱮᱭᱟᱜ ᱠᱮᱭᱟ᱾ ᱡᱚᱛᱚ ᱫᱟᱲᱮ ᱟᱠᱚ ᱴᱷᱮᱱ ᱛᱟᱦᱮᱸ ᱠᱟᱱᱟ, ᱡᱟᱦᱟᱸ ᱠᱚ ᱢᱮᱱ ᱠᱮᱭᱟ ᱚᱱᱟ ᱜᱮ ᱦᱩᱭ ᱠᱚᱜᱼᱟ᱾ ᱦᱮᱸ ᱥᱮ ᱵᱟᱝ? ᱦᱮᱸ᱾ ᱛᱟᱦᱞᱮ ᱚᱱᱟ ᱫᱚ ᱵᱤᱪᱟᱹᱨ ᱢᱟᱫᱽᱫᱷᱚᱢ ᱛᱮ, ᱦᱮᱸ, ᱢᱟᱱᱮ ᱜᱟᱞᱢᱟᱨᱟᱣ ᱛᱟᱞᱟᱛᱮ, ᱵᱩᱫᱽᱫᱷᱤ ᱦᱤᱥᱟᱹᱵ ᱛᱮ, ᱚᱞ ᱛᱚᱞ ᱛᱮ᱾ ᱦᱮᱸ, ᱦᱮᱸ, ᱦᱮᱸ᱾ ᱚᱱᱠᱟ ᱠᱷᱟᱹᱯᱟᱹᱨᱤ ᱴᱟᱹᱯᱟᱹᱨᱤ ᱫᱚ ᱵᱟᱝ, ᱡᱮᱢᱚᱱ ᱟᱢ ᱦᱚᱞᱟᱢ ᱢᱮᱱ ᱠᱮᱫ ᱞᱮᱠᱟ, ᱱᱮᱛᱟᱨ ᱫᱚ ᱦᱟᱱᱮ ᱟᱵᱚ ᱫᱚ ᱟᱹᱰᱤ ᱵᱚᱱ ᱰᱮᱵᱷᱞᱚᱯ ᱟᱠᱟᱱ ᱜᱮᱭᱟ ᱦᱚᱲ ᱠᱚᱦᱚᱸ᱾ ᱦᱮᱸ᱾ ᱥᱮ ᱰᱮᱵᱷᱞᱚᱯ ᱡᱩᱜᱽ ᱦᱩᱭ ᱠᱟᱱᱟ, ᱦᱟᱱᱮ ᱟᱵᱚ ᱜᱩᱜᱚᱞ ᱨᱮ ᱚᱞᱚᱜ ᱠᱟᱱ ᱛᱟᱵᱚᱱᱟ ᱚᱞ ᱪᱤᱠᱤ ᱛᱮ᱾ ᱦᱮᱸ, ᱦᱮᱸ, ᱦᱮᱸ᱾ ᱦᱮᱸ ᱥᱮ ᱵᱟᱝ? ᱦᱮᱸ᱾ ᱛᱚᱵᱮ ᱚᱱᱠᱟ ᱜᱮ ᱟᱫᱚ ᱠᱷᱟᱹᱯᱟᱹᱨᱤ ᱛᱟᱯᱟᱢ ᱢᱟᱫᱽᱫᱷᱚᱢ ᱛᱮᱫᱚ ᱵᱟᱝ, ᱢᱟᱱᱮ ᱟᱹᱰᱤ ᱡᱩᱠᱛᱤ ᱢᱟᱫᱽᱫᱷᱚᱢ ᱛᱮ᱾ ᱦᱮᱸ, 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 ᱦᱮᱸ᱾ ᱛᱚᱵᱮ ᱟᱫᱚ ᱱᱚᱜᱼᱚ ᱱᱟ ᱠᱚᱜᱮ ᱟᱫᱚ ᱤᱧ ᱫᱩᱧ ᱛᱩᱱᱠᱷᱤ ᱛᱚᱞᱟᱥ ᱫᱟ, ᱡᱟᱦᱟᱸᱭ ᱠᱚ ᱱᱚᱝᱠᱟᱧ ᱧᱟᱢᱮᱫ ᱵᱚᱱᱟ, ᱟᱨ ᱚᱱᱟ ᱠᱚᱜᱮ ᱠᱟᱹᱴᱤᱡ ᱵᱷᱤᱰᱤᱭᱳ ᱛᱟᱞᱟ ᱛᱮᱜᱮ, ᱱᱤᱛᱚᱜ ᱫᱚ ᱥᱳᱥᱟᱞ ᱢᱤᱰᱤᱭᱟ ᱡᱩᱜᱽ ᱠᱟᱱᱟ ᱛᱚ᱾ ᱦᱮᱸ, ᱮᱠᱫᱚᱢ, ᱛᱟᱦᱞᱮ ᱮᱠᱫᱚᱢ᱾ ᱱᱚᱣᱟ ᱛᱟᱞᱟ ᱛᱮᱜᱮ ᱠᱤᱪᱷᱩ ᱛᱩᱱᱠᱷᱤ ᱛᱚᱞᱟᱥ ᱦᱟᱛᱟᱣ ᱠᱟᱛᱮᱫ, ᱱᱚᱣᱟ ᱠᱚ ᱤᱧ ᱦᱚᱸ ᱟᱨᱚ ᱵᱳᱭ ᱠᱚᱧ ᱚᱞ ᱮᱫᱟ᱾ ᱴᱷᱤᱠ, ᱴᱷᱤᱠ᱾ ᱦᱚᱸᱜᱼᱚᱭ ᱡᱮ ᱢᱟᱱᱮ ᱮᱨᱯᱚᱨ ᱥᱟᱵ ᱠᱟᱜ ᱢᱮ ᱥᱟᱹᱨᱤ ᱫᱷᱚᱨᱚᱢ ᱫᱚ ᱥᱟᱹᱨᱤ ᱫᱷᱚᱨᱚᱢ ᱜᱮ, ᱟᱨᱚ ᱵᱚᱸᱜᱟ ᱵᱩᱨᱩ ᱠᱚᱦᱚᱸ ᱡᱚᱛᱚ ᱦᱚᱲᱟᱜ ᱵᱟᱝ ᱢᱮᱥᱟᱜᱼᱟ᱾ ᱦᱮᱸ, ᱟᱹᱰᱤ ᱠᱤᱪᱷᱩ ᱵᱮᱯᱟᱨ ᱢᱮᱱᱟᱜ ᱛᱟᱵᱚᱱᱟ᱾ ᱦᱮᱸ, ᱯᱟᱹᱨᱤᱥ ᱯᱟᱹᱨᱤᱥ ᱵᱚᱸᱜᱟ ᱵᱩᱨᱩ, ᱚᱱᱟ ᱦᱮᱢᱵᱨᱚᱢ ᱯᱟᱹᱨᱤᱥ, ᱢᱟᱱᱰᱤ ᱯᱟᱹᱨᱤᱥ, ᱡᱮᱢᱚᱱ ᱟᱵᱜᱮ ᱵᱚᱸᱜᱟ ᱠᱚ, ᱟᱹᱰᱤ ᱠᱤᱪᱷᱩ ᱵᱟᱝ ᱢᱮᱥᱟᱜᱼᱟ ᱥᱮ? ᱦᱮᱸ᱾ ᱮᱠᱫᱚᱢ, ᱮᱠᱫᱚᱢ᱾ ᱟᱫᱚ ᱦᱚᱸᱜᱼᱚ ᱱᱟ ᱠᱚᱜᱮ ᱡᱚᱛᱚ ᱦᱟᱸᱜ ᱤᱧ ᱛᱩᱱᱠᱷᱤ ᱛᱚᱞᱟᱥ ᱠᱟᱛᱮ ᱤᱧ ᱚᱞ ᱮᱫᱟ᱾ ᱚᱞ ᱠᱟᱛᱮ ᱡᱚᱛᱚ ᱦᱚᱲ ᱡᱚᱛᱚ ᱨᱚᱠᱚᱢ ᱛᱮᱜᱮ ᱠᱚ ᱵᱚᱸᱜᱟ ᱵᱩᱨᱩᱜᱼᱟ, ᱟᱠᱚ ᱟᱠᱚ ᱞᱮᱠᱟ ᱠᱟᱛᱮ, ᱢᱮᱱᱠᱷᱟᱱ ᱥᱟᱹᱨᱤ ᱫᱷᱚᱨᱚᱢ ᱩᱢᱩᱞ ᱨᱮᱜᱮ ᱥᱟᱱᱛᱟᱲ ᱥᱚᱢᱟᱡᱽ᱾ ᱟᱨ ᱱᱚᱜᱼᱚ ᱱᱟ, ᱦᱮᱸ, ᱟᱨ ᱵᱤᱪᱟᱹᱨ ᱦᱚᱸ ᱢᱤᱫᱴᱮᱡ ᱥᱟᱹᱨᱤ ᱵᱤᱪᱟᱹᱨ ᱫᱚᱨᱠᱟᱨ ᱠᱟᱱᱟ, ᱠᱟᱨᱚᱱ ᱡᱟᱦᱟᱸ ᱵᱤᱪᱟᱹᱨ, ᱥᱟᱹᱨᱤ ᱵᱤᱪᱟᱹᱨ ᱵᱟᱝ ᱧᱟᱢ ᱠᱷᱟᱹᱛᱤᱨ ᱛᱮᱜᱮ ᱛᱚ ᱮᱴᱟᱜ ᱥᱮᱫ ᱠᱚ ᱫᱟᱹᱲ ᱠᱟᱱᱟ ᱠᱚ᱾ ᱮᱠᱫᱚᱢ, ᱮᱠᱫᱚᱢ, ᱚᱱᱟ ᱫᱚ ᱥᱟᱹᱨᱤ ᱠᱟᱛᱷᱟ᱾ ᱦᱮᱸ, ᱟᱫᱚ ᱟᱨ ᱱᱚᱣᱟ ᱡᱟᱦᱟᱸ ᱤᱧ ᱡᱟᱦᱟᱸ ᱯᱷᱟᱭᱴᱟᱨ ᱜᱨᱩᱯ ᱤᱧ ᱵᱮᱱᱟᱣ ᱞᱮᱫᱟ 23 ᱥᱟᱞ ᱨᱮᱱᱟᱜ 9 ᱢᱮ ᱨᱮ, ᱱᱚᱣᱟ ᱯᱷᱟᱭᱴᱟᱨ ᱜᱨᱩᱯ ᱨᱮᱱᱟᱜ ᱩᱫᱽᱫᱮᱥᱥᱚ ᱫᱚ ᱛᱟᱦᱮᱸ ᱞᱮᱱᱟ ᱡᱮ ᱦᱚᱲ, ᱟᱢ ᱢᱚᱱᱮ ᱠᱟᱜ ᱢᱮ ᱤᱧ ᱟᱢ ᱴᱷᱮᱱ ᱫᱷᱚᱨᱚᱢ, ᱤᱧ ᱫᱚ ᱥᱟᱹᱨᱤ ᱫᱷᱚᱨᱚᱢ ᱞᱟᱹᱜᱤᱫ ᱤᱧ ᱪᱟᱞᱟᱣ ᱮᱱᱟ ᱟᱢ ᱴᱷᱮᱱ, ᱦᱮᱸ ᱥᱮ? ᱴᱷᱤᱠ᱾ ᱛᱟᱦᱞᱮ ᱤᱧ ᱫᱚ ᱠᱷᱟᱹᱞᱤ ᱦᱟᱸᱜ ᱤᱧ ᱫᱟᱬᱟᱱ ᱜᱮᱭᱟ, ᱠᱷᱟᱹᱞᱤᱧ ᱫᱟᱬᱟᱱ ᱜᱮᱭᱟ, ᱱᱚᱸᱰᱮᱧ ᱵᱚᱞᱚᱱᱟ, ᱦᱟᱸᱰᱮᱧ ᱵᱚᱞᱚᱱᱟ, ᱤᱧᱟᱹᱜ ᱦᱚᱸᱛᱚ ᱞᱟᱡ ᱫᱚ ᱦᱟᱸᱜ ᱵᱟᱹᱧ ᱫᱚᱦᱚ ᱦᱚᱴᱚ ᱠᱟᱜᱼᱟ ᱥᱮ? ᱦᱮᱸ? ᱵᱟᱝ, ᱵᱟᱝ, ᱵᱟᱝ᱾ ᱟᱫᱚ ᱟᱯᱮ ᱠᱚᱨᱮ ᱴᱷᱮᱱ ᱫᱚ ᱦᱟᱸᱜ ᱡᱩᱫᱤ ᱤᱧ ᱦᱟᱸᱜ ᱤᱧ ᱠᱚᱭᱟ, ᱦᱚᱭᱛᱳ ᱨᱚᱥᱤᱫ ᱠᱚᱧ ᱜᱮᱫᱟ ᱡᱟᱦᱟᱱᱟᱜ ᱜᱮ, ᱛᱟᱦᱞᱮ ᱤᱧ ᱫᱚ ᱟᱢ ᱴᱷᱮᱱ ᱦᱚᱭᱛᱳ ᱨᱚᱥᱤᱫ ᱜᱤᱧ ᱜᱮᱫ ᱦᱚᱴᱚ ᱠᱟᱫᱟ, ᱟᱫᱚ ᱨᱚᱥᱤᱫ ᱥᱟᱶᱛᱮ ᱦᱚᱭᱛᱳ ᱟᱢ 50 ᱴᱟᱠᱟ ᱦᱳᱠ, 20 ᱴᱟᱠᱟ ᱦᱳᱠ ᱤᱢᱟᱹᱧᱟ ᱥᱮ? ᱦᱮᱸ? ᱮᱠᱫᱚᱢ, ᱮᱠᱫᱚᱢ, ᱚᱵᱚᱥᱥᱳᱭ ᱠᱟᱛᱷᱟ ᱠᱟᱱ ᱜᱮᱭᱟ᱾ ᱚᱱᱟ ᱥᱟᱶᱛᱮ ᱯᱨᱚᱛᱤᱫᱟᱱ ᱫᱚ ᱵᱟᱹᱧ ᱮᱢ ᱫᱟᱲᱮᱭᱟᱜ ᱢᱮᱭᱟ, ᱡᱮ ᱟᱢ ᱫᱚ 20 ᱴᱟᱠᱟᱢ ᱮᱢᱟᱫᱤᱧ ᱠᱷᱟᱱ ᱫᱚ ᱤᱧ ᱫᱚᱧ ᱦᱟᱛᱟᱣ ᱩᱛᱟᱹᱨ ᱠᱮᱫᱟ᱾ ᱟᱫᱚ ᱱᱚᱝᱠᱟ ᱵᱟᱨ ᱵᱟᱨᱤᱧ ᱪᱟᱞᱟᱜᱼᱟ, ᱥᱟᱹᱨᱤ ᱫᱷᱚᱨᱚᱢ ᱢᱟ ᱢᱤᱫ ᱫᱤᱱ ᱛᱮᱫᱚ ᱵᱟᱝ ᱥᱟᱹᱨᱤ ᱫᱷᱚᱨᱚᱢᱚᱜᱼᱟ ᱥᱮ, ᱛᱤᱱᱟᱹᱜ ᱫᱤᱱ ᱪᱚᱝ ᱞᱟᱜᱟᱜᱼᱟ ᱵᱟᱝ ᱞᱟᱹᱭᱚᱜᱼᱟ᱾ ᱮᱠᱫᱚᱢ, ᱮᱠᱫᱚᱢ, ᱚᱱᱟ ᱫᱚ ᱵᱟᱵᱚᱱ ᱞᱟᱹᱭ ᱠᱮᱭᱟ, ᱚᱠᱚᱭ ᱦᱚᱸ ᱵᱟᱵᱚᱱ ᱞᱟᱹᱭ ᱠᱮᱭᱟ, ᱚᱠᱚᱭ ᱦᱚᱸ ᱵᱟᱠᱚ ᱧᱮᱞ ᱫᱚᱦᱚ ᱟᱠᱟᱫᱟ᱾ ᱦᱮᱸ, ᱟᱫᱚ ᱱᱚᱝᱠᱟᱱᱟᱜ ᱡᱮ ᱩᱱ ᱥᱚᱢᱚᱭ ᱤᱧ ᱦᱚᱸ ᱱᱚᱝᱠᱟᱧ ᱫᱟᱬᱟ ᱟᱠᱟᱫᱼᱟ, ᱨᱚᱥᱤᱫ ᱠᱚ ᱪᱷᱟᱯᱟ ᱵᱟᱲᱟ ᱠᱟᱛᱮ ᱟᱹᱛᱩ ᱠᱚᱨᱮ ᱦᱚᱸ, ᱟᱫᱚ ᱠᱚ ᱧᱮᱞᱟ ᱱᱩᱭ ᱫᱚ ᱚᱞᱚᱜ ᱯᱟᱲᱦᱟᱣ ᱠᱟᱛᱮ ᱪᱟᱹᱠᱨᱤ ᱠᱚ ᱵᱟᱭ ᱧᱟᱢ ᱠᱟᱫᱟ, ᱟᱵᱚ ᱮᱲᱮᱭ ᱦᱮᱡ ᱟᱠᱟᱱᱟ, ᱥᱟᱱᱛᱟᱲ ᱜᱮᱠᱚ ᱞᱟᱹᱭᱟ᱾ ᱥᱮ ᱦᱮᱸ, ᱚᱱᱟ ᱛᱚᱠᱚ ᱢᱮᱱ ᱜᱮᱭᱟ, ᱱᱟᱱᱟ ᱨᱚᱠᱚᱢ ᱦᱚᱲᱟᱜ ᱱᱟᱱᱟ ᱨᱚᱠᱚᱢ ᱢᱚᱪᱟ ᱛᱟᱵᱚᱱ ᱥᱮ᱾ ᱦᱮᱸ᱾ ᱟᱫᱚ ᱚᱱᱟ ᱠᱚᱧ ᱧᱮᱞ ᱵᱟᱲᱟ ᱠᱮᱫ ᱠᱷᱟᱱ, ᱦᱮᱸ, ᱚᱱᱟ ᱠᱚᱧ ᱧᱮᱞ ᱵᱟᱲᱟ ᱠᱮᱫ ᱠᱷᱟᱱ ᱫᱚ ᱨᱚᱥᱤᱫ ᱵᱮᱱᱟᱣ ᱫᱚ ᱟᱫᱚᱧ ᱵᱚᱱᱫᱚ ᱠᱮᱫᱟ᱾ ᱠᱟᱨᱚᱱ ᱢᱮᱱᱟ ᱠᱚ ᱚᱞᱚᱜ ᱯᱟᱲᱦᱟᱣ ᱠᱟᱛᱮ ᱱᱩᱭ ᱫᱚ ᱪᱮᱫ ᱠᱚᱦᱚᱸ ᱵᱟᱭ ᱧᱟᱢ ᱞᱮᱫᱟ, ᱱᱚᱜᱼᱚ ᱱᱟ ᱠᱚᱭ ᱱᱚᱝᱠᱟ ᱵᱟᱲᱟᱭᱮᱫᱟ, ᱟᱵᱚ ᱮᱲᱮ ᱦᱮᱡ ᱠᱟᱱᱟ᱾ ᱦᱮᱸ, ᱟᱫᱚ ᱛᱟᱦᱞᱮ ᱩᱱ ᱫᱚ ᱟᱫᱚ ᱪᱤᱠᱟᱹ ᱠᱟᱱᱟ, ᱵᱟᱱᱟᱢ ᱟᱛᱮ ᱠᱚᱠᱚᱭ ᱤᱧ ᱫᱷᱩᱨᱟᱹᱣ ᱮᱱᱟ, ᱵᱩᱡᱽ ᱫᱟᱢ? ᱴᱷᱤᱠ, ᱴᱷᱤᱠ᱾ ᱛᱟᱦᱞᱮ ᱚᱱᱟ ᱫᱚ ᱨᱚᱥᱤᱫ ᱵᱟᱝ, ᱟᱢ ᱠᱩᱥᱤ ᱡᱟᱜᱮ ᱮᱢᱟᱫᱤᱧᱟ, ᱮᱢᱟᱫᱤᱧᱟ, ᱵᱟᱢ ᱮᱢᱟᱫᱤᱧᱟ, ᱟᱫᱚ ᱯᱨᱚᱢᱟᱱ ᱫᱚ ᱵᱟᱝ ᱛᱟᱦᱮᱸ ᱞᱮᱱᱟ᱾ ᱴᱷᱤᱠ, ᱴᱷᱤᱠ᱾ ᱚᱱᱠᱟ ᱢᱤᱫᱴᱟᱝ, ᱦᱮᱸ ᱜᱚᱢᱠᱮ ᱥᱮ ᱫᱟᱫᱟ, ᱢᱮᱱᱫᱟᱹᱧ ᱚᱱᱠᱟ ᱢᱤᱫᱴᱟᱝ ᱩᱱᱤ ᱱᱚᱨᱮᱱ ᱦᱟᱸᱥᱫᱟᱜ ᱢᱮᱱᱛᱮ ᱢᱤᱫᱴᱟᱝ ᱚᱱᱠᱟᱭ ᱢᱤᱥᱚᱱ ᱪᱟᱞᱟᱣ ᱮᱫᱟᱭ᱾ ᱦᱮᱸ᱾ ᱟᱫᱚ ᱟᱢ ᱫᱚ ᱱᱚᱣᱟ ᱫᱷᱚᱨᱢᱚ ᱱᱤᱭᱚᱢ ᱞᱟᱹᱲᱦᱟᱹᱭᱮᱫᱟ, ᱟᱨ ᱩᱱᱤ ᱫᱚ ᱦᱩᱭᱩᱜ ᱠᱟᱱᱟᱭ ᱢᱤᱥᱚᱱ ᱜᱤᱫᱽᱨᱟᱹ ᱠᱚ ᱠᱟᱹᱴᱤᱡ ᱮ, ᱢᱟᱱᱮ, ᱮᱰᱩᱠᱮᱥᱚᱱ ᱮ ᱮᱢᱟ ᱠᱚ ᱠᱟᱱᱟ᱾ ᱦᱮᱸ, ᱢᱟ ᱟᱫᱚ ᱞᱟᱹᱭ ᱛᱟᱢ᱾ ᱦᱮᱸ, ᱟᱫᱚ ᱱᱚᱝᱠᱟ ᱠᱟᱛᱮ, ᱛᱟᱦᱞᱮ ᱚᱱᱠᱟ ᱠᱟᱛᱮ ᱱᱚᱜᱼᱚᱭ ᱤᱧ ᱠᱟᱹᱢᱤ ᱠᱟᱱ ᱜᱮᱭᱟ᱾ ᱟᱫᱚ ᱤᱧ ᱦᱚᱸ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱫᱚᱧ ᱵᱮᱱᱟᱣ ᱠᱟᱫᱟ᱾ ᱢᱮᱱᱠᱷᱟᱱ ᱥᱟᱱᱛᱟᱲ ᱜᱮ ᱥᱟᱱᱛᱟᱲ ᱱᱚᱣᱟ ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ ᱨᱮ ᱵᱟᱠᱚ ᱵᱷᱚᱨᱛᱤᱜ ᱠᱟᱱᱟ᱾ ᱱᱩᱭ ᱫᱚᱭ ᱮᱠᱞᱟᱜ ᱜᱮᱭᱟ, ᱱᱩᱭ ᱫᱚᱭ ᱯᱟᱜᱚᱞ ᱜᱮᱭᱟ, ᱱᱩᱭ ᱫᱚᱭ ᱢᱟᱥᱴᱟᱨ ᱫᱚᱭ ᱵᱟᱝ ᱠᱟᱱᱟ᱾ ᱦᱮᱸ, ᱢᱟᱱᱮ ᱡᱟᱦᱟᱸ ᱞᱮᱠᱟᱱ ᱟᱢ ᱜᱚᱲᱚᱢ ᱧᱟᱢᱟ, ᱵᱟᱝ, ᱢᱟᱱᱮ ᱨᱚᱲ ᱛᱮ ᱜᱚᱲᱚ, ᱨᱚᱲ ᱥᱤᱬᱤᱡ ᱛᱮ ᱜᱚᱲᱚ, ᱢᱟᱱᱮ ᱟᱹᱲᱤᱥ ᱛᱮ ᱜᱚᱲᱚ, ᱵᱮᱡᱟᱨ ᱛᱮ ᱜᱚᱲᱚ, ᱢᱟᱱᱮ ᱡᱚᱛᱚ ᱞᱮᱠᱟ ᱜᱚᱲᱚᱧ ᱧᱟᱢᱟ᱾ ᱟᱫᱚ ᱦᱳᱭ, ᱦᱳᱭ, ᱦᱳᱭ᱾ ᱤᱧ ᱫᱚ ᱟᱫᱚ ᱡᱚᱛᱚ ᱨᱮᱜᱮ ᱚᱱᱟ ᱥᱟᱹᱨᱤ ᱫᱷᱚᱨᱚᱢ ᱢᱤᱥᱚᱱ ᱵᱤᱫᱽᱫᱟᱹᱜᱟᱲ, ᱥᱟᱹᱨᱤ ᱫᱷᱚᱨᱚᱢ ᱪᱤᱠᱤᱛᱥᱟ ᱵᱤᱫᱽᱫᱟᱹ, ᱥᱟᱹᱨᱤ ᱫᱷᱚᱨᱚᱢ ᱦᱟᱹᱠᱩ ᱪᱟᱥ, ᱤᱧ ᱫᱚ ᱥᱟᱹᱨᱤ ᱫᱷᱚᱨᱚᱢ ᱟᱛᱮᱫ ᱜᱤᱧ ᱠᱟᱹᱢᱤᱭᱟ᱾ ᱦᱮᱸ, ᱟᱫᱚ ᱚᱠᱚᱭ ᱠᱩᱥᱤᱭᱟᱜ ᱛᱤᱧ, ᱵᱟᱭ ᱠᱩᱥᱤᱭᱟᱜ ᱛᱤᱧ, ᱟᱫᱚ ᱱᱚᱝᱠᱟ ᱠᱟᱛᱮᱫ ᱟᱫᱚ ᱵᱟᱠᱚ ᱦᱤᱡᱩᱜ ᱠᱟᱱ ᱨᱮᱦᱚᱸ, ᱟᱫᱚ ᱤᱧ ᱫᱚ ᱢᱤᱱᱟᱹᱧ ᱜᱮᱭᱟ᱾ ᱦᱮᱸ᱾ ᱴᱷᱤᱠ, ᱴᱷᱤᱠ᱾ ᱟᱫᱚ ᱚᱱᱟ ᱞᱮᱠᱟ ᱠᱟᱛᱮᱫ ᱟᱫᱚ ᱱᱤᱛᱚᱜ ᱫᱚ ᱟᱫᱚᱧ ᱧᱮᱞ ᱮᱫᱟ ᱡᱮ ᱱᱚᱝᱠᱟ ᱱᱚᱝᱠᱟ, ᱠᱟᱨᱚᱱ ᱤᱧ ᱦᱚᱸᱧ ᱞᱟᱡ ᱵᱟᱧᱪᱟᱣ ᱥᱟᱹᱨᱤ ᱫᱷᱚᱨᱚᱢ ᱤᱧ ᱦᱚᱸᱧ ᱪᱟᱹᱠᱨᱤ ᱠᱟᱱᱟ ᱛᱚ᱾ ᱦᱮᱸ, ᱦᱳᱭ, ᱦᱳᱭ, ᱦᱳᱭ᱾ ᱟᱨ ᱱᱚᱣᱟ ᱪᱟᱹᱠᱨᱤ ᱡᱩᱫᱤ ᱥᱚᱢᱟᱡᱽ ᱠᱷᱚᱡ ᱜᱮ ᱡᱩᱫᱤ ᱤᱧ ᱥᱟᱹᱨᱤ ᱫᱷᱚᱨᱚᱢ ᱠᱟᱹᱴᱤᱡ ᱠᱷᱚᱱᱤᱧ ᱯᱨᱚᱪᱟᱨ ᱟᱨ ᱪᱚᱨᱪᱟᱭᱮᱫ ᱛᱟᱦᱮᱸ ᱠᱷᱟᱱ, ᱩᱱ ᱠᱷᱚᱡ ᱡᱩᱫᱤ ᱜᱚᱲᱚᱧ ᱧᱟᱢ ᱠᱮᱭᱟ ᱡᱩᱫᱤ ᱚᱱᱛᱮ ᱠᱷᱚᱱ, ᱛᱟᱦᱚᱞᱮ ᱡᱟᱹᱱᱤᱡ ᱵᱟᱹᱧ ᱪᱟᱹᱠᱨᱤ ᱠᱮᱭᱟ, ᱠᱟᱨᱚᱱ ᱚᱸᱰᱮ ᱫᱚ ᱨᱳᱡᱽᱜᱟᱨ ᱛᱚ ᱟᱨ ᱥᱚᱢᱟᱡᱽ ᱨᱮᱱ ᱫᱚ ᱥᱟᱹᱨᱤ ᱫᱷᱚᱨᱚᱢ ᱠᱚᱫᱚ ᱵᱟᱭ ᱮᱢᱟᱢ ᱠᱟᱱᱟ᱾ ᱵᱟᱝ, ᱵᱟᱝ, ᱵᱟᱝ᱾ ᱦᱮᱸ, ᱟᱫᱚ ᱤᱧᱟᱹᱜ ᱱᱚᱣᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱮᱯᱷᱤᱞᱤᱭᱮᱴᱮᱰ ᱛᱮ, ᱚᱱᱩᱢᱳᱫᱚᱱ ᱛᱮ, 2023 ᱨᱮᱱᱟᱜ 9 ᱢᱮ ᱨᱮ ᱟᱞᱮ ᱥᱟᱹᱨᱤ ᱫᱷᱚᱨᱚᱢ ᱯᱷᱟᱭᱴᱟᱨ ᱜᱨᱩᱯ ᱞᱮ ᱡᱚᱱᱢᱚ ᱠᱮᱫᱟ ᱱᱚᱰᱮ ᱜᱮ᱾ ᱴᱷᱤᱠ, ᱴᱷᱤᱠ᱾ ᱟᱫᱚ ᱱᱚᱣᱟ ᱯᱷᱟᱭᱴᱟᱨ ᱜᱨᱩᱯ ᱨᱮᱫᱚ ᱤᱧ ᱫᱚ ᱵᱚᱨᱚ ᱯᱟᱛᱟ ᱨᱮ ᱥᱟᱨᱱᱟ ᱠᱚ ᱞᱟᱜᱟ ᱞᱟᱹᱜᱤᱫ ᱫᱚ ᱵᱟᱹᱧ ᱵᱮᱱᱟᱣ ᱟᱠᱟᱫ ᱠᱚᱣᱟ᱾ ᱴᱷᱤᱠ᱾ ᱯᱚᱲᱟᱰᱤ ᱨᱮ ᱥᱟᱨᱱᱟ ᱠᱚ ᱦᱟᱸᱜ ᱠᱚ ᱦᱤᱡᱩᱜᱼᱟ, ᱟᱠᱚᱣᱟᱜ ᱯᱨᱚᱪᱟᱨ, ᱚᱱᱟ ᱞᱟᱹᱜᱤᱫ ᱫᱚ ᱵᱟᱹᱧ ᱵᱮᱱᱟᱣ ᱞᱮᱫ ᱠᱚᱣᱟ᱾ ᱤᱧᱟᱹᱜ ᱵᱮᱱᱟᱣ ᱫᱚ ᱛᱟᱦᱮᱸ ᱞᱮᱱᱟ, ᱡᱟᱦᱟᱸ ᱨᱮᱜᱮ ᱯᱷᱟᱭᱴᱟᱨ ᱯᱮ ᱵᱮᱱᱟᱜᱼᱟ, ᱟᱯᱮᱭᱟᱜ ᱛᱚ ᱞᱟᱡ ᱢᱚᱪᱟ ᱢᱮᱱᱟᱜᱼᱟ, ᱟᱯᱮ ᱨᱮᱱᱟᱜ ᱛᱚ ᱥᱚᱝᱥᱟᱨ ᱢᱮᱱᱟᱜᱼᱟ᱾ ᱴᱷᱤᱠ᱾ ᱦᱮᱸ, ᱛᱟᱦᱞᱮ ᱚᱱᱟ ᱱᱚᱝᱠᱟ ᱯᱷᱟᱭᱴᱟᱨ ᱟᱵᱚ ᱫᱚ ᱵᱮᱱᱟᱜ ᱛᱟᱵᱚᱱ ᱯᱮ ᱡᱮ ᱦᱟᱴ ᱨᱮ, ᱯᱟᱛᱟ ᱨᱮ, ᱦᱮᱸ, ᱟᱹᱛᱩ ᱚᱲᱟᱜ ᱨᱮ ᱡᱮ ᱟᱯᱮ ᱨᱟᱱ ᱠᱚᱯᱮ ᱤᱫᱤᱭᱟ, ᱦᱮᱸ, ᱥᱟᱹᱨᱤ ᱫᱷᱚᱨᱚᱢ ᱨᱟᱱ ᱨᱮᱦᱮᱫ, ᱥᱟᱹᱨᱤ ᱫᱷᱚᱨᱚᱢ ᱥᱟᱥᱟᱝ ᱜᱩᱸᱰᱟᱹ, ᱥᱟᱹᱨᱤ ᱫᱷᱚᱨᱚᱢ ᱡᱤᱨᱟᱹ ᱜᱩᱸᱰᱟᱹ, ᱥᱟᱹᱨᱤ ᱫᱷᱚᱨᱚᱢ ᱞᱩᱜᱽᱲᱤ ᱞᱟᱯᱚ, ᱜᱟᱹᱰᱤ ᱯᱮ ᱤᱫᱤ ᱱᱚᱰᱮ ᱠᱷᱚᱡ᱾ ᱟᱨ ᱚᱸᱰᱮ ᱠᱷᱚᱱ ᱟᱯᱮ ᱵᱮᱛᱚᱱ ᱦᱚᱸᱯᱮ ᱧᱟᱢᱟ᱾ ᱴᱷᱤᱠ᱾ ᱦᱮᱸ, ᱵᱮᱛᱚᱱ ᱦᱚᱸᱯᱮ ᱧᱟᱢᱟ, ᱟᱯᱮᱭᱟᱜ ᱥᱚᱝᱥᱟᱨ ᱨᱮᱱ ᱮᱨᱟ ᱦᱚᱯᱚᱱ ᱦᱚᱸᱯᱮ ᱯᱩᱥᱟᱹᱣ ᱫᱟᱲᱮᱭᱟᱠᱚᱣᱟ, ᱟᱨ ᱟᱯᱮ ᱦᱚᱸ ᱚᱸᱰᱮ ᱠᱷᱚᱱ ᱪᱟᱞᱟᱜᱼᱟ᱾ ᱟᱫᱚ ᱱᱚᱝᱠᱟᱱ ᱯᱷᱟᱭᱴᱟᱨ ᱫᱚ ᱵᱟᱹᱧ ᱵᱮᱱᱟᱣ ᱫᱟᱲᱮᱭᱟᱜ ᱠᱚᱣᱟ᱾ ᱛᱚᱵᱮ ᱚᱱᱟ ᱥᱟᱹᱨᱤ ᱫᱷᱚᱨᱚᱢ ᱧᱩᱛᱩᱢ ᱠᱟᱛᱮ ᱫᱚ ᱟᱫᱚ ᱱᱤᱛᱚᱜ ᱫᱚ ᱟᱫᱚ ᱱᱚᱜᱼᱚᱭ ᱡᱮ ᱤᱧ ᱞᱟᱭᱤᱯᱷ ᱴᱟᱭᱤᱢ ᱤᱧ ᱨᱤᱪᱟᱨᱡᱽ ᱠᱟᱜ ᱠᱚᱫᱚ, ᱵᱩᱡᱽ ᱫᱟᱢ? ᱦᱳᱭ, ᱦᱳᱭ, ᱦᱳᱭ᱾ ᱦᱮᱸ, ᱟᱫᱚ ᱮᱠᱷᱚᱱ ᱱᱚᱣᱟ ᱠᱚ ᱵᱟᱠᱚ ᱠᱟᱹᱢᱤ ᱞᱮᱠᱷᱟᱱ ᱱᱚᱰᱮ ᱫᱚ ᱮᱠᱷᱚᱱ ᱡᱟᱦᱟᱸᱴᱟᱜ ᱨᱮᱜᱮᱢ ᱠᱟᱹᱢᱤᱭᱟ, ᱟᱞᱮ ᱫᱤᱞᱞᱤ ᱞᱮ ᱪᱟᱞᱟᱣᱱᱟ, ᱠᱷᱚᱨᱪᱟ ᱢᱮᱱᱟᱜᱼᱟ, ᱦᱮᱸ ᱥᱮ? ᱟᱞᱟᱝ ᱱᱤᱛᱚᱜ ᱞᱟᱝ ᱨᱚᱯᱚᱲ ᱠᱟᱱᱟ, ᱱᱚᱣᱟ ᱨᱮᱦᱚᱸ ᱠᱷᱚᱨᱪᱟ ᱢᱮᱱᱟᱜᱼᱟ, ᱠᱟᱨᱚᱱ ᱢᱳᱵᱟᱭᱤᱞ ᱞᱟᱝ ᱪᱟᱨᱡᱽ ᱠᱟᱫᱟ, ᱢᱳᱵᱟᱭᱤᱞ ᱨᱮ ᱪᱟᱨᱡᱽ ᱵᱟᱝ ᱛᱟᱦᱮᱱ ᱠᱷᱟᱱ ᱜᱟᱯᱟᱞᱢᱟᱨᱟᱣ ᱵᱟᱝ ᱦᱩᱭᱩᱜᱼᱟ᱾ ᱚᱵᱚᱥᱥᱳᱭ᱾ ᱛᱟᱦᱞᱮ ᱢᱤᱫ ᱡᱟᱸᱜᱟᱢ ᱛᱟᱲᱟᱢ ᱠᱟᱜ ᱥᱮ ᱯᱚᱭᱥᱟ ᱞᱟᱜᱟᱜᱼᱟ᱾ ᱮᱠᱫᱚᱢ, ᱱᱟᱦᱟᱜ ᱡᱩᱜᱽ ᱫᱚ ᱚᱱᱛᱚᱛᱚ᱾ ᱦᱮᱸ, ᱱᱟᱦᱟᱜ ᱡᱩᱜᱽ ᱦᱳᱠ ᱟᱨ ᱥᱮᱫᱟᱭ ᱡᱩᱜᱽ ᱦᱳᱠ, ᱦᱮᱸ ᱥᱮ? ᱦᱳᱭ, ᱥᱮᱫᱟᱭ ᱡᱩᱜᱽ ᱫᱚ ᱠᱚᱢ ᱠᱷᱚᱨᱪᱟ ᱛᱮᱜᱮ ᱪᱟᱞᱟᱜ ᱠᱟᱱ ᱛᱟᱦᱮᱸᱫ, ᱚᱱᱟ ᱫᱚ ᱚᱱᱮ ᱫᱟᱜ ᱛᱟᱲᱟᱢ ᱛᱟᱲᱟᱢ ᱛᱮᱦᱚᱸ ᱠᱚ ᱠᱟᱹᱢᱤᱭᱮᱫ ᱛᱟᱦᱮᱸᱫ᱾ ᱦᱮᱸ, ᱦᱮᱸ, ᱦᱮᱸ᱾ ᱟᱫᱚ ᱱᱚᱣᱟ ᱠᱚᱨᱮᱱ ᱯᱷᱟᱭᱴᱟᱨ ᱫᱚ ᱵᱟᱹᱧ ᱵᱮᱱᱟᱣ ᱫᱟᱲᱮᱭᱟᱜ ᱠᱚᱣᱟ, ᱟᱯᱥᱳᱥ ᱫᱚ ᱤᱧᱟᱹᱜ ᱱᱤᱭᱟᱹ᱾ ᱴᱷᱤᱠ, ᱴᱷᱤᱠ᱾ ᱦᱮᱸ, ᱡᱮ ᱩᱱᱤ ᱟᱢ ᱨᱳᱡᱽᱜᱟᱨ ᱦᱚᱸᱢ ᱮᱢᱟᱭ ᱠᱟᱱᱟ, ᱟᱨ ᱨᱳᱡᱽᱜᱟᱨ ᱛᱟᱞᱟᱛᱮ ᱟᱢ ᱫᱚ ᱥᱟᱹᱨᱤ ᱫᱷᱚᱨᱚᱢᱚᱜ ᱢᱮ, ᱦᱮᱸ ᱥᱮ? ᱴᱷᱤᱠ᱾ ᱟᱫᱚ ᱟᱵᱚᱨᱮᱱ ᱢᱟᱹᱡᱷᱤ ᱵᱟᱵᱟ ᱠᱚᱦᱚᱸ ᱤᱧᱟᱹᱜ ᱪᱤᱱᱛᱟᱹ ᱵᱷᱟᱵᱽᱱᱟ, ᱚᱱᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱫᱚᱭ ᱪᱤᱱᱛᱟᱹ ᱵᱷᱟᱵᱽᱱᱟ ᱠᱟᱫᱟ, ᱥᱟᱹᱨᱤ ᱫᱷᱚᱨᱚᱢ ᱯᱷᱟᱭᱴᱟᱨ ᱜᱨᱩᱯ ᱤᱧᱟᱹᱜ ᱱᱮᱛᱨᱤᱛᱵ ᱛᱮ, ᱡᱮ ᱩᱱᱤ ᱜᱚᱲᱚᱣᱟᱭ ᱦᱩᱭᱩᱜᱼᱟ᱾ ᱦᱮᱸ, ᱴᱷᱤᱠ, ᱴᱷᱤᱠ᱾ ᱡᱟᱦᱟᱸ ᱠᱚᱭ ᱠᱟᱹᱢᱤ ᱠᱟᱱᱟ, ᱚᱱᱟ ᱨᱮᱜᱮ ᱟᱹᱱ ᱟᱹᱨᱤ ᱪᱮᱫ ᱞᱮᱠᱟ ᱠᱟᱛᱮ ᱪᱤᱠᱟᱹᱭ ᱦᱩᱭᱩᱜᱼᱟ, ᱡᱚᱛᱚ ᱜᱮ ᱧᱮᱞ ᱫᱟ᱾ ᱥᱟᱶ ᱥᱟᱶᱛᱮ ᱩᱱᱤ ᱪᱤᱠᱤᱛᱥᱟ ᱡᱚᱜᱚᱛ ᱨᱮᱦᱚᱸ ᱟᱡ ᱨᱮᱱ ᱟᱹᱛᱩ ᱨᱮᱱᱮ ᱜᱚᱲᱚ ᱟᱠᱚ ᱢᱟ ᱯᱨᱟᱨᱚᱢᱵᱷᱤᱠ ᱫᱚ᱾ ᱡᱟᱦᱟᱸ ᱠᱚ ᱵᱟᱝ ᱫᱟᱲᱮᱭᱟᱜᱼᱟ, ᱚᱱᱟ ᱫᱚ ᱩᱱᱤ ᱜᱚᱲᱚ ᱮᱢᱟᱭ ᱦᱩᱭᱩᱜᱼᱟ, ᱮᱠᱫᱚᱢ ᱦᱟᱥᱯᱟᱛᱟᱞ ᱦᱳᱠ, ᱡᱟᱦᱟᱸ ᱦᱳᱠ, ᱦᱮᱸ ᱥᱮ? ᱦᱳᱭ᱾ ᱟᱫᱚ ᱱᱚᱜᱼᱚ ᱱᱟ ᱠᱚᱨᱮ ᱫᱚ ᱯᱷᱟᱭᱴᱟᱨ ᱵᱟᱝ ᱠᱚ ᱵᱮᱱᱟᱣ ᱞᱮᱱᱟ᱾ ᱟᱨ ᱥᱩᱫᱷᱩ ᱥᱟᱹᱨᱤ ᱫᱷᱚᱨᱚᱢ ᱨᱮᱠᱚ ᱯᱷᱟᱭᱴᱟᱨ ᱮᱱᱟ, ᱨᱤᱪᱟᱨᱡᱽ ᱮᱱᱟ ᱠᱚ ᱡᱮ ᱥᱟᱹᱨᱤ ᱫᱷᱚᱨᱚᱢ, ᱛᱟᱦᱞᱮ ᱱᱩᱭ ᱫᱚ ᱵᱮᱵᱽᱥᱟᱭ ᱫᱷᱩᱨᱟᱹᱣ ᱮᱱᱟ, ᱦᱮᱸ, ᱦᱚᱲ ᱮᱲᱮᱭ ᱫᱷᱩᱨᱟᱹᱣ ᱮᱱᱟ, ᱦᱮᱸ, ᱢᱮᱱ ᱦᱚᱸᱠᱚ ᱢᱤᱛᱟᱹᱧ ᱠᱟᱱ ᱜᱮᱭᱟ ᱵᱮᱵᱽᱥᱟ ᱥᱟᱹᱨᱤ ᱫᱷᱚᱨᱚᱢ᱾ ᱟᱫᱚ ᱤᱧ ᱦᱚᱸ ᱠᱳᱱᱳ ᱠᱳᱱᱳ ᱥᱚᱢᱚᱭ ᱫᱚ ᱢᱮᱱᱴᱟᱞ ᱠᱚ ᱴᱷᱤᱠ ᱵᱟᱝ ᱛᱟᱦᱮᱱᱟ ᱥᱮ, ᱟᱫᱚ ᱩᱱ ᱫᱚ ᱤᱧ ᱦᱚᱸᱧ ᱨᱟᱹᱜᱤ ᱜᱚᱫ ᱮᱱ ᱞᱮᱱᱠᱷᱟᱱ ᱫᱚ, ᱢᱟᱱᱮ ᱩᱱ ᱫᱚᱧ ᱢᱮᱱᱟ, ᱟᱢᱟᱜ ᱫᱚ ᱪᱟᱸᱫᱟ ᱵᱷᱮᱱ ᱵᱮᱱᱟᱣ ᱥᱟᱹᱨᱤ ᱫᱷᱚᱨᱚᱢ ᱠᱟᱱᱟ᱾ ᱦᱳᱭ, ᱦᱳᱭ, ᱦᱳᱭ᱾ ᱟᱫᱚ ᱱᱚᱜᱼᱚᱭ ᱡᱮ ᱪᱟᱸᱫᱟ ᱵᱷᱮᱱ ᱵᱮᱱᱟᱣ ᱥᱟᱹᱨᱤ ᱫᱷᱚᱨᱚᱢ, ᱵᱮᱵᱽᱥᱟ ᱥᱟᱹᱨᱤ ᱫᱷᱚᱨᱚᱢ, ᱛᱚᱵᱮ ᱡᱚᱛᱚ ᱜᱮ ᱥᱟᱹᱨᱤ ᱫᱷᱚᱨᱚᱢ ᱠᱟᱱᱟ, ᱚᱠᱟ ᱦᱚᱸ ᱵᱟᱝ ᱮᱲᱮᱭᱟ᱾ ᱦᱮᱸ, ᱟᱫᱚ ᱚᱠᱚᱭ ᱚᱠᱟ ᱮᱸᱜᱮᱞ ᱞᱮᱠᱟᱛᱮ ᱨᱚᱲ ᱢᱮᱭᱟ ᱟᱨ ᱨᱚᱲ ᱥᱤᱬᱤᱡ ᱢᱮᱭᱟ, ᱨᱚᱲ ᱥᱤᱬᱤᱡ ᱦᱚᱸ ᱢᱤᱫᱴᱤᱡ ᱤᱧ ᱴᱷᱮᱱ ᱫᱚ ᱜᱚᱲᱚ ᱠᱟᱱᱟ᱾ ᱦᱮᱸ, ᱟᱫᱚ ᱮᱱ ᱨᱮᱦᱚᱸ ᱢᱟᱹᱡᱷᱤ ᱵᱟᱵᱟ ᱠᱚ ᱱᱤᱛᱚᱜ ᱫᱚ ᱦᱟᱸᱜ ᱤᱧ ᱡᱮᱢᱚᱱ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮ ᱚᱱᱟ ᱠᱚᱜᱮ ᱱᱤᱛᱚᱜ ᱠᱷᱟᱹᱞᱤ ᱤᱧ ᱫᱚ ᱚᱱᱟ ᱥᱟᱹᱨᱤ ᱫᱷᱚᱨᱚᱢ ᱨᱮᱱᱟᱜ ᱱᱤᱛᱚᱜ ᱚᱠᱚᱭ ᱠᱚᱧ ᱱᱮᱣᱛᱟ ᱵᱟᱲᱟ ᱞᱮᱫ ᱠᱚᱣᱟ ᱢᱟᱹᱡᱷᱤ ᱵᱟᱵᱟ ᱠᱚ, ᱚᱱᱟ ᱱᱤᱛᱚᱜ ᱤᱧ ᱯᱟᱸᱡᱟᱭᱮᱫᱟ, ᱵᱩᱡᱽ ᱫᱟᱢ? ᱮᱠᱫᱚᱢ, ᱮᱠᱫᱚᱢ᱾ ᱦᱮᱸ, ᱟᱫᱚ ᱤᱧ ᱠᱚ ᱢᱤᱛᱟᱹᱧᱟ, ᱴᱤᱠᱟᱹᱨᱟᱢ ᱦᱮᱢᱵᱨᱚᱢ ᱫᱚ ᱥᱟᱹᱨᱤ, ᱢᱟᱱᱮ, ᱢᱟᱹᱡᱷᱤ ᱟᱹᱨᱤ ᱵᱟᱭ ᱵᱟᱛᱟᱣᱟ᱾ ᱵᱩᱡᱽ ᱫᱟᱢ? ᱴᱷᱤᱠ, ᱴᱷᱤᱠ᱾ ᱟᱫᱚ ᱤᱧ ᱱᱤᱛᱚᱜ ᱚᱱᱟ ᱠᱚᱧ ᱯᱟᱸᱡᱟ ᱚᱰᱚᱠᱮᱫ ᱛᱤᱧᱟᱹ ᱤᱧᱟᱹᱜ ᱛᱚᱛᱛᱷᱚ, ᱡᱮ ᱤᱧ ᱢᱟᱹᱡᱷᱤ ᱟᱹᱨᱤᱧ ᱵᱟᱛᱟᱣᱟ ᱥᱮ ᱵᱟᱝ᱾ ᱟᱫᱚ ᱤᱧ ᱱᱤᱛᱚᱜ ᱤᱧ ᱞᱟᱹᱭᱟ ᱦᱟᱸᱜ, ᱚᱱᱟ ᱠᱚᱧ ᱚᱰᱚᱠ ᱮᱫᱟ, ᱚᱱᱟ ᱛᱚᱛᱛᱷᱚ ᱠᱚ, ᱡᱮ ᱢᱟᱹᱡᱷᱤ ᱟᱹᱨᱤ ᱵᱤᱥᱥᱚ ᱨᱮ 1 ᱱᱟᱢᱵᱟᱨ ᱤᱧ ᱵᱟᱛᱟᱣᱟ᱾ ᱦᱮᱸ᱾ ᱪᱮᱫᱟᱜ ᱤᱧ ᱵᱟᱛᱟᱣᱟ? ᱤᱧ ᱢᱟᱹᱡᱷᱤ ᱦᱚᱯᱚᱱ ᱠᱟᱹᱱᱟᱹᱧ᱾ ᱛᱚ ᱢᱟᱹᱡᱷᱤ ᱦᱚᱯᱚᱱ ᱞᱟᱦᱟᱨᱮ ᱮᱸᱜᱟ ᱦᱚᱯᱚᱱ, ᱟᱯᱟ ᱦᱚᱯᱚᱱ, ᱢᱟᱹᱡᱷᱤ ᱦᱚᱯᱚᱱ, ᱛᱟᱨᱯᱚᱨᱮ ᱯᱟᱨᱜᱟᱱᱟ ᱦᱚᱯᱚᱱ, ᱱᱚᱣᱟ ᱠᱚᱢ ᱞᱟᱹᱭᱟ ᱥᱮ? ᱦᱮᱸ? ᱮᱠᱫᱚᱢ, ᱮᱠᱫᱚᱢ᱾ ᱟᱫᱚ ᱮᱸᱜᱟ ᱵᱟᱭ ᱦᱚᱯᱚᱱ ᱞᱮᱱᱠᱷᱟᱱ ᱪᱤᱠᱟᱹᱨᱮ ᱟᱯᱟ ᱨᱮᱱ ᱦᱚᱯᱚᱱ ᱫᱚᱢ ᱦᱩᱭᱩᱜᱼᱟ? ᱴᱷᱤᱠ, ᱴᱷᱤᱠ᱾ ᱟᱨ ᱟᱯᱟ ᱦᱚᱯᱚᱱ ᱨᱮ ᱵᱟᱢ ᱦᱩᱭ ᱞᱮᱱᱠᱷᱟᱱ ᱪᱤᱠᱟᱹᱛᱮ ᱟᱹᱛᱩ ᱨᱮᱱ ᱢᱟᱹᱡᱷᱤ ᱦᱚᱯᱚᱱ ᱫᱚᱢ ᱦᱩᱭᱩᱜᱼᱟ? ᱴᱷᱤᱠ᱾ ᱟᱫᱚ ᱱᱚᱣᱟ ᱠᱟᱨᱚᱱ ᱛᱮ ᱤᱧ ᱫᱩᱧ ᱞᱟᱹᱭᱫᱟ ᱡᱮ ᱢᱟᱹᱡᱷᱤ ᱟᱹᱨᱤ ᱫᱚ ᱤᱧ 1 ᱱᱚᱢᱵᱚᱨ ᱱᱚᱣᱟ ᱠᱟᱨᱚᱱ ᱛᱤᱧ ᱵᱟᱛᱟᱣᱟ, ᱠᱟᱨᱚᱱ 2011 ᱥᱟᱞ ᱨᱮ ᱟᱹᱞᱤᱧ ᱫᱚ ᱦᱟᱱᱟ, ᱤᱧ ᱫᱚ ᱵᱟᱦᱨᱮ ᱨᱮᱜᱮᱧ ᱵᱟᱯᱞᱟ ᱞᱮᱱᱟ ᱜᱚᱢᱠᱮ, ᱱᱚᱣᱟ ᱥᱤᱞᱫᱟᱹ ᱠᱚᱞᱮᱡᱽ, ᱚᱸᱰᱮ ᱜᱮ ᱢᱟᱨᱴᱤᱱ ᱨᱮᱱ ᱢᱟᱹᱡᱷᱤ ᱵᱟᱵᱟ ᱠᱚ ᱛᱩᱞᱩᱡ ᱢᱮᱥᱟ ᱠᱟᱛᱮᱫ ᱜᱮ᱾ ᱟᱫᱚ ᱜᱷᱚᱨ ᱛᱮᱜᱮ ᱛᱚ, ᱟᱫᱚ ᱩᱱᱤ ᱵᱟᱯᱞᱟ ᱞᱮᱱᱠᱷᱟᱱ ᱪᱟᱹᱠᱨᱤ ᱠᱚ ᱱᱚᱛᱮ ᱦᱮᱡ ᱧᱟᱢ ᱠᱮᱫᱟ᱾ ᱟᱫᱚ ᱟᱹᱰᱤ ᱢᱟᱨᱟᱝ ᱤᱛᱤᱦᱟᱥ, ᱟᱫᱚ ᱪᱮᱫ ᱞᱮᱠᱟ ᱠᱟᱛᱮ ᱠᱚ ᱵᱟᱯᱞᱟ ᱠᱤᱫᱤᱧᱟ, ᱤᱱᱟᱹ ᱴᱩᱠᱩᱧ ᱱᱚᱰᱮ ᱟᱨᱤᱧ ᱞᱟᱹᱭᱟ᱾ ᱱᱚᱰᱮ ᱟᱨᱚ ᱠᱚ ᱵᱟᱯᱞᱟ ᱠᱤᱫᱤᱧᱟ᱾ ᱴᱷᱤᱠ᱾ ᱯᱚᱯᱚ ᱨᱮ ᱤᱧᱟᱹᱜ ᱡᱟᱱᱟᱢ ᱟᱹᱛᱩ᱾ ᱟᱫᱚ ᱤᱧ ᱟᱭᱳ ᱜᱚᱛᱚᱜ ᱥᱚᱢᱚᱭ ᱠᱚ ᱢᱮᱛᱟᱫᱤᱧᱟ, "ᱴᱤᱠᱨᱟᱢ ᱵᱟᱹᱵᱩ, ᱛᱟᱦᱞᱮ ᱟᱢᱟᱜ ᱵᱟᱯᱞᱟ ᱵᱷᱚᱡᱽ ᱠᱚᱫᱚ ᱯᱟᱣᱱᱟ ᱞᱮ ᱧᱟᱢᱟ, ᱛᱚ ᱮᱢᱟ ᱞᱮᱭᱟᱢ ᱥᱮ ᱵᱟᱝ?" ᱟᱫᱚᱧ ᱞᱟᱹᱭ, "ᱴᱷᱤᱠ ᱜᱮᱭᱟ, ᱮᱢᱟ ᱯᱮᱭᱟ, ᱚᱸᱰᱮ ᱪᱟᱹᱠᱨᱤ ᱠᱚᱧ ᱧᱟᱢ ᱵᱟᱲᱟ ᱟᱠᱟᱫᱟ, ᱟᱫᱚ ᱮᱠᱷᱚᱱ ᱱᱤᱛᱚᱜ ᱵᱮᱛᱚᱱ ᱠᱚᱦᱚᱸ ᱵᱟᱞᱮ ᱧᱟᱢ ᱠᱟᱫᱟ, ᱟᱨ ᱵᱤᱥᱮᱥ ᱠᱚᱨᱮ ᱤᱧ ᱟᱭᱳᱣᱟᱜ ᱵᱷᱟᱸᱰᱟᱱ ᱠᱚ ᱯᱟᱨᱚᱢ ᱵᱟᱲᱟ ᱦᱩᱭ ᱞᱮᱱᱜᱮ, ᱛᱟᱨᱯᱚᱨᱮ ᱡᱚᱛᱚ ᱦᱚᱲ ᱜᱤᱧ ᱱᱮᱣᱛᱟ ᱯᱮᱭᱟ, ᱟᱨ ᱤᱧ ᱨᱮᱱ ᱜᱟᱛᱮ ᱜᱟᱯᱟᱛᱮ ᱠᱚᱦᱚᱸ ᱢᱮᱱᱟᱜ ᱠᱚᱣᱟ, ᱛᱟᱨᱯᱚᱨᱮ ᱵᱷᱚᱡᱽ ᱫᱚᱧ ᱮᱢᱟ ᱯᱮᱭᱟ, ᱪᱮᱫᱟᱜ ᱵᱟᱝ? ᱦᱮᱸ᱾ ᱦᱳᱭ, ᱦᱳᱭ᱾ ᱚᱱᱟ ᱦᱮᱸ ᱦᱩᱯᱩᱨ ᱦᱩᱭ ᱵᱟᱲᱟ ᱠᱟᱛᱮ ᱟᱫᱚ ᱟᱞᱮ ᱚᱱᱟ ᱴᱤᱮᱢᱥᱤ ᱥᱟᱱᱛᱟᱲ ᱟᱨ ᱥᱤᱯᱤᱮᱢ ᱥᱟᱱᱛᱟᱲ, ᱥᱤᱯᱤᱮᱢ ᱥᱟᱱᱛᱟᱲ ᱜᱮᱞᱮ ᱴᱤᱮᱢᱥᱤ ᱮᱱᱟ᱾ ᱩᱱ ᱥᱚᱢᱚᱭ ᱠᱟᱹᱴᱤᱡ ᱟᱞᱮ ᱟᱹᱛᱩ ᱨᱮ ᱮᱴᱟᱜ ᱮᱴᱟᱜ ᱚᱱᱟ ᱵᱟᱸᱫᱷ ᱠᱚᱨᱮᱱᱟᱜ ᱢᱤᱫᱴᱤᱡ ᱡᱷᱟᱢᱮᱞᱟ ᱛᱟᱦᱮᱸ ᱞᱮᱱᱟ᱾ ᱟᱫᱚ ᱤᱧ ᱫᱚ ᱟᱹᱛᱩ ᱨᱮᱱᱟᱜ ᱠᱷᱟᱡ ᱫᱚ ᱥᱚᱢᱚᱥᱥᱟ ᱥᱚᱢᱟᱫᱷᱟᱱ ᱨᱮᱱᱟᱜ ᱜᱤᱧ ᱪᱮᱥᱴᱟᱭᱟ, ᱠᱟᱨᱚᱱ ᱤᱧ ᱫᱚ ᱡᱤᱞ ᱦᱟᱹᱠᱩ ᱦᱚᱸ ᱵᱟᱹᱧ ᱡᱚᱢᱟ᱾ ᱛᱚᱵᱮ ᱡᱚᱛᱚ ᱦᱚᱲ ᱵᱟᱹᱧ ᱡᱚᱢ ᱨᱮᱦᱚᱸ ᱤᱧ ᱫᱚᱧ ᱠᱷᱟᱣᱟᱣ ᱠᱚᱣᱟ, ᱟᱨ ᱡᱟᱛᱮ ᱟᱹᱛᱩ ᱚᱲᱟᱜ ᱨᱮ ᱵᱚᱭᱦᱟ ᱠᱚ ᱥᱟᱱᱛᱤ ᱥᱟᱢᱚᱧᱡᱚᱥᱥᱚ ᱠᱚ ᱛᱟᱦᱮᱱ ᱢᱟ, ᱱᱚᱝᱠᱟ ᱜᱮ᱾ ᱟᱫᱚ ᱚᱱᱟ ᱠᱟᱨᱚᱱ ᱛᱮ ᱛᱟᱦᱞᱮ ᱚᱱᱟ ᱢᱤᱫᱴᱤᱡ ᱵᱟᱸᱫᱷ ᱨᱮᱱᱟᱜ ᱡᱷᱟᱢᱮᱞᱟ ᱨᱟᱠᱟᱵ ᱮᱱ ᱠᱷᱟᱱ, ᱟᱫᱚ ᱤᱧ ᱚᱱᱟ ᱫᱚ ᱥᱟᱹᱨᱤᱭᱟᱜ ᱜᱮ ᱥᱟᱹᱨᱤ ᱫᱩᱧ ᱥᱟᱹᱨᱤ ᱞᱚ ᱠᱟᱜᱼᱟ, ᱮᱲᱮᱭᱟᱜ ᱫᱚ ᱵᱟᱝ᱾ ᱟᱫᱚ ᱚᱱᱟ ᱠᱟᱨᱚᱱ ᱛᱮ ᱚᱱᱟᱧ ᱥᱟᱹᱨᱤ ᱞᱚᱫ ᱠᱷᱟᱹᱛᱤᱨ ᱛᱮ ᱟᱫᱚ ᱠᱚ ᱤᱧ ᱠᱤᱪᱷᱩ ᱟᱞᱮ ᱟᱹᱛᱩ ᱨᱮᱱ ᱟᱨᱚ ᱠᱤᱪᱷᱩ ᱦᱚᱲ ᱴᱷᱮᱱ ᱢᱤᱫᱴᱤᱡ ᱨᱟᱡᱽᱱᱤᱛᱤᱠ ᱥᱚᱦᱚᱡᱳᱜᱤᱛᱟ ᱦᱚᱸ, ᱟᱨ ᱠᱤᱪᱷᱩ ᱩᱱᱠᱩ ᱥᱟᱨᱱᱟ ᱥᱚᱦᱚᱡᱳᱜᱤᱛᱟ ᱠᱟᱛᱮᱫ ᱦᱚᱸ, ᱟᱞᱮ ᱢᱚᱬᱮ ᱵᱚᱭᱦᱟ ᱨᱮ ᱟᱞᱮ ᱨᱮᱱ ᱛᱟᱞᱟᱫᱟ ᱟᱞᱮ ᱵᱚᱭᱦᱟ ᱠᱚ ᱵᱟᱝ ᱵᱟᱲᱟᱭ ᱦᱚᱪᱚ ᱠᱟᱛᱮ ᱠᱚ ᱢᱟᱹᱡᱷᱤ ᱞᱮᱫᱮᱭᱟ᱾ ᱟᱫᱚ ᱩᱱᱤᱭᱟᱜ ᱱᱮᱛᱨᱤᱛᱵ ᱠᱟᱛᱮ ᱜᱮ ᱚᱱᱟ ᱤᱭᱟᱹ ᱠᱚᱧ ᱯᱟᱸᱡᱟᱭᱮᱫᱟ ᱡᱚᱛᱚ ᱦᱟᱸᱜ, ᱚᱱᱟ ᱦᱚᱸᱧ ᱟᱲᱟᱜᱟ ᱡᱮ ᱵᱤᱥᱥᱚ ᱨᱮ 1 ᱱᱚᱢᱵᱚᱨ ᱥᱟᱹᱨᱤ ᱫᱷᱚᱨᱚᱢ ᱢᱟᱹᱡᱷᱤ ᱟᱹᱨᱤ ᱵᱟᱛᱟᱣ ᱴᱤᱠᱟᱹᱨᱟᱢ ᱦᱮᱢᱵᱨᱚᱢ᱾ ᱟᱫᱚ ᱚᱱᱟ ᱠᱚ ᱛᱟᱦᱞᱮ ᱚᱱᱠᱟ ᱠᱟᱛᱮᱫ ᱟᱫᱚ ᱤᱧ ᱫᱚ ᱦᱟᱸᱜ ᱛᱟᱦᱞᱮ ᱠᱚ ᱢᱤᱫᱴᱤᱡ ᱠᱚ ᱪᱤᱴᱷᱤ ᱠᱚ ᱮᱢᱟᱫᱤᱧᱟ ᱡᱮ ᱢᱟᱱᱚᱛᱟᱱ ᱴᱤᱠᱟᱹᱨᱟᱢ ᱦᱮᱢᱵᱨᱚᱢ, ᱟᱵᱚᱣᱟᱜ ᱢᱟᱲᱟᱝᱟᱜ ᱠᱟᱹᱢᱤ ᱠᱚ ᱵᱟᱹᱠᱤ ᱢᱮᱱᱟᱜᱼᱟ, ᱚᱱᱟ ᱟᱵᱚ ᱛᱮ ᱵᱟᱵᱚᱱ ᱥᱟᱢᱴᱟᱣ ᱫᱟᱲᱮ ᱟᱠᱟᱫ ᱠᱷᱟᱹᱛᱤᱨ ᱛᱮ ᱯᱩᱲᱥᱤ ᱵᱟᱵᱟ ᱴᱷᱮᱱ ᱵᱚᱱ ᱵᱟᱰᱟᱭ ᱡᱚᱝᱟ, ᱤᱛᱤ ᱥᱳᱞᱳ ᱟᱱᱟ ᱵᱟᱵᱟ᱾ ᱦᱮᱸ, ᱟᱫᱚ ᱚᱱᱠᱟ ᱞᱮᱠᱟ ᱠᱟᱛᱮ ᱛᱟᱦᱞᱮ ᱤᱧ ᱨᱮᱱ ᱦᱮᱰᱢᱟᱥᱴᱟᱨ ᱪᱤᱛᱟᱹ ᱵᱟᱹᱧ ᱞᱟᱹᱭ ᱵᱟᱲᱟ ᱟᱫᱮᱭᱟ ᱡᱮ, "ᱪᱤᱛᱟᱹ ᱫᱟ, ᱛᱟᱦᱞᱮ ᱱᱚᱝᱠᱟ ᱪᱤᱴᱷᱤ ᱠᱚ ᱮᱢ ᱠᱟᱫᱤᱧ ᱫᱚ", ᱟᱫᱚ ᱢᱮᱱᱫᱟ, "ᱱᱚᱣᱟ ᱢᱟ ᱪᱮᱫ ᱦᱚᱸ ᱵᱟᱝ, ᱱᱚᱰᱮ ᱫᱚ ᱚᱠᱟ ᱤᱛᱤ ᱥᱳᱞᱳ ᱟᱱᱟ ᱵᱟᱵᱟ, ᱟᱹᱛᱩ ᱨᱮᱱ ᱵᱟᱠᱚ ᱮᱢ ᱠᱟᱫᱤᱧᱟ, ᱦᱟᱴ ᱨᱮᱠᱚ ᱮᱢ ᱠᱟᱫᱤᱧᱟ, ᱦᱟᱱᱟ ᱡᱟᱹᱢᱩᱱᱟᱜᱚᱲᱟ ᱟᱹᱛᱩ ᱨᱮᱱ᱾" ᱦᱮᱸ᱾ ᱟᱫᱚ ᱮᱱ ᱦᱤᱞᱳᱜ ᱵᱟᱹᱧ ᱪᱟᱞᱟᱣ ᱞᱮᱱᱠᱷᱟᱱ ᱫᱚ, ᱟᱫᱚ ᱢᱮᱱᱫᱟ, "ᱵᱟᱝ, ᱱᱚᱣᱟ ᱫᱚ ᱠᱳᱱᱳ ᱵᱟᱝ ᱪᱟᱞᱟᱜ ᱞᱟᱜᱟᱜᱼᱟ᱾" ᱟᱨ ᱩᱱ ᱥᱚᱢᱚᱭ ᱫᱚ ᱩᱱᱠᱩ ᱵᱩᱨᱩ ᱯᱟᱹᱴᱤ ᱨᱮᱱᱟᱜ ᱫᱚᱢᱮ ᱦᱩᱢᱫᱩᱢᱤ ᱛᱟᱦᱮᱸ ᱞᱮᱱᱟ, ᱵᱩᱡᱽ ᱠᱮᱫᱟᱢ? ᱦᱮᱸ᱾ ᱟᱫᱚ ᱛᱟᱦᱞᱮ ᱚᱱᱟ ᱫᱚ ᱯᱟᱪᱷᱮ ᱱᱚᱝᱠᱟ ᱠᱟᱛᱮ ᱠᱚ ᱤᱫᱤᱭ ᱢᱮ, ᱟᱨ ᱯᱟᱪᱷᱮ ᱩᱱ ᱫᱚ ᱠᱤᱰᱱᱟᱯᱮᱫ ᱠᱚ ᱛᱟᱦᱮᱱᱟ ᱠᱚ ᱥᱮ, ᱵᱩᱡᱽ ᱫᱟᱢ? ᱦᱳᱭ, ᱦᱳᱭ, ᱦᱳᱭ᱾ ᱟᱫᱚ ᱟᱞᱚᱢ ᱪᱟᱞᱟᱜᱼᱟ᱾ ᱟᱫᱚ ᱵᱟᱹᱧ ᱪᱟᱞᱟᱣ ᱞᱮᱱᱠᱷᱟᱱ ᱫᱚ ᱮᱱ ᱦᱤᱞᱳᱜ ᱫᱚ ᱫᱚᱥᱟᱨ ᱦᱤᱞᱳᱜ ᱫᱚ ᱵᱟᱨ ᱜᱟᱹᱰᱤ, ᱤᱧ ᱵᱷᱟᱲᱟ ᱚᱲᱟᱜ ᱨᱤᱧ ᱛᱟᱦᱮᱸ ᱞᱮᱱᱟ, ᱵᱟᱨ ᱜᱟᱹᱰᱤ ᱤᱧ ᱫᱟᱫᱟ ᱜᱮ ᱢᱟᱹᱡᱷᱤ ᱥᱟᱵ ᱠᱟᱛᱮ ᱵᱟᱨ ᱜᱟᱹᱰᱤ ᱥᱟᱱᱛᱟᱲ ᱠᱚ ᱦᱮᱡ ᱠᱟᱱᱟ᱾ ᱦᱮᱸ, ᱱᱤᱛᱚᱜ ᱫᱚ ᱵᱚᱛᱚᱨ ᱛᱮ ᱵᱟᱭ ᱪᱟᱞᱟᱜ ᱠᱟᱱᱟ, ᱩᱢᱩᱠ ᱪᱟᱞᱟᱜ ᱠᱟᱱᱟ᱾ ᱦᱮᱸ, ᱟᱫᱚ ᱢᱟᱲᱟᱝᱟᱜ ᱠᱟᱹᱢᱤ ᱠᱚ ᱢᱮᱱᱟᱜ, ᱵᱟᱹᱠᱤ ᱢᱮᱱᱟᱜᱼᱟ, ᱟᱵᱚ ᱛᱮ ᱵᱟᱵᱚ ᱥᱟᱢᱴᱟᱣ ᱫᱟᱲᱮᱭᱟᱜ ᱠᱟᱱᱟ, ᱯᱩᱲᱥᱤ ᱵᱟᱵᱟ ᱴᱷᱮᱱ ᱵᱚᱱ ᱵᱟᱰᱟᱭ ᱡᱚᱝᱚᱜᱼᱟ᱾ ᱟᱫᱚ ᱢᱟᱲᱟᱝᱟᱜ ᱢᱮᱱᱛᱮ ᱫᱚ ᱤᱧ ᱫᱩᱧ ᱵᱩᱡᱽ ᱮᱫᱟ, ᱛᱟᱦᱞᱮ ᱢᱟᱲᱟᱝᱟᱜ ᱫᱚ ᱟᱨ ᱪᱮᱫ ᱢᱮᱱᱟᱜᱼᱟ ᱟᱞᱮᱭᱟᱜ ᱫᱚ? ᱵᱷᱟᱸᱰᱟᱱ ᱢᱟᱲᱟᱝ, ᱢᱟᱱᱮ ᱵᱷᱟᱸᱰᱟᱱ ᱢᱮᱱᱟᱜ ᱛᱟᱞᱮᱭᱟ ᱟᱞᱮ ᱚᱲᱟᱜ ᱨᱮᱱᱟᱜ ᱫᱚ, ᱦᱮᱸ ᱥᱮ? ᱦᱳᱭ, ᱦᱳᱭ, ᱦᱳᱭ᱾ ᱛᱟᱨᱯᱚᱨᱮ ᱫᱚ ᱵᱟᱯᱞᱟ ᱵᱤᱦᱟᱹ ᱢᱮᱱᱟᱜ ᱠᱚᱣᱟ᱾ ᱟᱫᱚ ᱛᱟᱦᱞᱮ ᱧᱮᱞ ᱮᱫᱟ, ᱛᱟᱦᱞᱮ ᱟᱫᱚ ᱤᱧ ᱧᱮᱞᱮᱫ ᱠᱚᱣᱟ, ᱟᱫᱚᱧ ᱢᱮᱛᱟ ᱠᱚ ᱠᱟᱱᱟ, ᱩᱱᱠᱩᱧ ᱧᱮᱞᱮᱫ ᱠᱚᱣᱟ, ᱱᱩᱠᱩ ᱛᱚ ᱚᱠᱟ ᱥᱮᱫ ᱞᱮᱠᱟ ᱪᱚ, ᱱᱩᱠᱩ ᱥᱟᱱᱛᱟᱲ ᱫᱚ ᱚᱠᱟ ᱥᱮᱫ ᱛᱮᱠᱚ ᱨᱤᱪᱟᱨᱡᱽ ᱦᱚᱪᱚ ᱠᱟᱱᱟ, ᱵᱩᱡᱽ ᱫᱟᱢ? ᱟᱫᱚᱧ ᱢᱮᱛᱟ ᱠᱚ ᱠᱟᱱᱟ, ᱢᱟ ᱵᱟᱹᱵᱩ, ᱛᱟᱦᱚᱞᱮ ᱟᱯᱮ ᱫᱚ ᱡᱩᱫᱤᱧ ᱪᱟᱞᱟᱜᱼᱟ, ᱥᱚᱢᱟᱡᱽ ᱨᱮᱱᱟᱜ ᱵᱤᱪᱟᱹᱨ ᱠᱟᱱ ᱜᱮᱭᱟ, ᱡᱩᱫᱤ ᱤᱧᱤᱧ ᱪᱟᱞᱟᱜᱼᱟ, ᱛᱚᱵᱮ ᱟᱯᱮ ᱚᱠᱟ ᱫᱷᱚᱨᱚᱢ ᱨᱮᱱ ᱥᱟᱱᱛᱟᱲ ᱠᱟᱱᱟ ᱯᱮ, ᱚᱱᱟ ᱫᱷᱚᱨᱚᱢ ᱚᱞ ᱛᱟᱯᱮ ᱟᱨ ᱱᱚᱣᱟ ᱛᱷᱟᱱᱟ ᱨᱮ ᱵᱟᱲᱟᱭ ᱞᱟᱜᱟᱣ ᱯᱮ ᱤᱭᱟᱹ᱾ ᱦᱮᱸ, ᱠᱟᱨᱚᱱ ᱩᱱ ᱥᱚᱢᱚᱭ ᱫᱚ ᱢᱟᱱᱮ ᱥᱟᱱᱛᱟᱲ ᱜᱮᱛᱚ ᱦᱟᱱᱮ ᱵᱩᱨᱩ ᱯᱟᱹᱴᱤ ᱥᱮᱫ ᱠᱟᱱᱟ ᱠᱚ, ᱴᱟᱺᱰᱤ ᱯᱟᱹᱴᱤ, ᱢᱟᱴᱷ ᱯᱟᱹᱴᱤ, ᱜᱷᱟᱴ ᱯᱟᱹᱴᱤ, ᱫᱟᱜ ᱯᱟᱹᱴᱤ, ᱡᱚᱛᱚ ᱯᱟᱹᱴᱤ, ᱵᱩᱡᱽ ᱫᱟᱢ? ᱴᱷᱤᱠ, ᱴᱷᱤᱠ᱾ ᱟᱫᱚᱧ ᱢᱮᱛᱟ ᱠᱚ ᱠᱟᱱᱟ, ᱢᱟ ᱛᱟᱦᱚᱞᱮ ᱚᱠᱚᱭ ᱚᱠᱟ ᱫᱷᱚᱨᱚᱢ ᱨᱮ ᱥᱟᱱᱛᱟᱲ ᱠᱟᱱᱟ ᱯᱮ ᱟᱨ ᱪᱮᱫ ᱞᱟᱹᱜᱤᱫ ᱯᱮ ᱤᱫᱤᱧ ᱠᱟᱱᱟ, ᱚᱱᱟ ᱚᱞ ᱯᱮ᱾ ᱟᱫᱚ ᱤᱱᱠᱟᱹ ᱠᱟᱛᱮ ᱛᱟᱦᱚᱞᱮ ᱡᱟᱦᱟᱸᱭ ᱠᱚᱠᱚ ᱞᱤᱰᱤᱝᱮᱫ ᱛᱟᱦᱮᱱᱟ, ᱟᱫᱚ ᱩᱱᱠᱩ ᱫᱚ ᱥᱳᱭ ᱜᱮ ᱵᱟᱠᱚ ᱥᱳᱭ ᱞᱟᱹᱜᱤᱫᱚᱜ ᱠᱟᱱᱟ᱾ ᱦᱮᱸ, ᱢᱮᱱᱫᱟᱹᱧ ᱡᱩᱫᱤ ᱥᱟᱱᱛᱟᱲᱟᱜ ᱡᱟᱹᱛᱤ ᱨᱮᱱᱟᱜ, ᱤᱧ ᱫᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱞᱮᱠᱟᱛᱮ ᱵᱤᱪᱟᱹᱨᱤᱧ ᱪᱟᱞᱟᱜᱼᱟ, ᱮᱴᱟᱜ ᱫᱷᱚᱨᱚᱢ ᱞᱮᱠᱟᱛᱮ ᱫᱚ ᱵᱟᱹᱧ ᱪᱟᱞᱟᱜᱼᱟ᱾ ᱦᱮᱸ? ᱴᱷᱤᱠ᱾ ᱟᱫᱚ ᱛᱟᱦᱚᱞᱮ ᱚᱱᱟ ᱠᱚ ᱚᱞ ᱵᱟᱲᱟ ᱠᱮᱫ ᱠᱷᱟᱱ, ᱡᱮ ᱪᱟᱞᱟᱠ ᱧᱚᱜ ᱠᱚᱫᱚ ᱢᱩᱪᱟᱹᱫ ᱢᱩᱪᱟᱹᱫ ᱥᱮᱫ ᱡᱮᱢᱚᱱ ᱵᱟᱝ ᱩᱨᱩᱢᱚᱜ ᱞᱮᱠᱟ ᱠᱚ ᱥᱟᱭᱤᱱ ᱵᱟᱲᱟ ᱠᱮᱫᱟ, ᱟᱫᱚ ᱛᱷᱟᱱᱟ ᱠᱚ ᱤᱫᱤ ᱠᱤᱫᱤᱧᱟ᱾ ᱵᱩᱡᱽ ᱫᱟᱢ? ᱛᱷᱟᱱᱟ ᱚᱱᱟᱞᱮ ᱡᱚᱢᱟ ᱠᱮᱫᱟ, ᱟᱫᱚ ᱛᱷᱟᱱᱟ ᱨᱮᱠᱚ ᱢᱮᱛᱟᱣ ᱠᱟᱱᱟ, "ᱪᱮᱫ ᱞᱟᱹᱜᱤᱫ ᱯᱮ ᱤᱫᱤᱭᱮ ᱠᱟᱱᱟ ᱱᱩᱭ ᱢᱟᱥᱴᱟᱨ ᱫᱚ?" ᱟᱨ ᱢᱮᱱᱫᱟ, "ᱟᱞᱮ ᱥᱚᱢᱟᱡᱽ ᱨᱮᱱᱟᱜ ᱵᱮᱯᱟᱨ ᱢᱮᱱᱟᱜᱼᱟ, ᱚᱱᱟ ᱞᱟᱹᱜᱤᱫ ᱞᱮ ᱤᱫᱤᱭᱮ ᱠᱟᱱᱟ᱾" ᱟᱫᱚ ᱩᱱᱤ ᱵᱚᱲᱚ ᱵᱟᱹᱵᱩᱭ ᱞᱟᱹᱭᱫᱟᱭ, ᱢᱮᱱᱫᱟᱭ, "ᱱᱩᱭ ᱡᱮᱢᱚᱱ ᱯᱮ ᱤᱫᱤᱭᱮ ᱠᱟᱱᱟ, ᱚᱱᱠᱟ ᱜᱮ ᱤᱫᱤᱭᱮ ᱯᱮ᱾ ᱡᱩᱫᱤ ᱱᱩᱭ ᱪᱮᱛᱟᱱ ᱨᱮ ᱡᱟᱦᱟᱱᱟᱜ ᱢᱟᱱᱮ ᱵᱮᱵᱟᱹᱲᱤᱡ ᱵᱮᱵᱚᱦᱟᱨ ᱦᱩᱭᱩᱜᱼᱟ, ᱛᱚᱵᱮ ᱴᱷᱩᱠᱟᱹ ᱴᱷᱩᱠᱟᱹ ᱛᱮᱞᱮ ᱠᱳᱨᱴ ᱨᱮᱞᱮ ᱥᱟᱢᱵᱟᱣ ᱯᱮᱭᱟ᱾" ᱵᱩᱡᱽ ᱫᱟᱢ? ᱦᱳᱭ, ᱦᱳᱭ, ᱦᱮᱸ, ᱟᱫᱚ ᱛᱟᱦᱚᱞᱮ ᱚᱱᱠᱟ ᱚᱸᱰᱮ ᱠᱚ ᱚᱞ ᱠᱮᱫᱟ ᱠᱚ, ᱟᱨ ᱚᱞ ᱠᱟᱛᱮ ᱚᱱᱟ, ᱟᱫᱚ ᱛᱟᱦᱚᱞᱮ ᱠᱚ ᱤᱫᱤ ᱠᱤᱫᱤᱧᱟ᱾ ᱤᱫᱤ ᱠᱟᱛᱮ ᱟᱫᱚ ᱵᱟᱯᱞᱟ ᱫᱚ ᱚᱲᱟᱜ ᱨᱮ ᱦᱩᱭᱩᱜᱼᱟ ᱥᱮ, ᱱᱤᱡᱮᱨᱟᱜ ᱡᱟᱱᱟᱢ ᱚᱲᱟᱜ ᱨᱮ, ᱦᱮᱸ? ᱴᱷᱤᱠ, ᱴᱷᱤᱠ᱾ ᱟᱫᱚ ᱤᱧ ᱫᱚ ᱛᱚ ᱤᱥᱠᱩᱞ ᱚᱲᱟᱜ ᱨᱮᱠᱚ ᱤᱫᱤ ᱠᱤᱫᱤᱧᱟ᱾ ᱟᱫᱚ ᱤᱥᱠᱩᱞ ᱚᱲᱟᱜ ᱨᱮ ᱤᱫᱤ ᱠᱟᱛᱮ ᱟᱫᱚ ᱛᱟᱦᱚᱞᱮᱧ ᱥᱤᱰᱤ ᱤᱫᱤᱭᱮᱫᱟ, ᱱᱚᱸᱰᱮ ᱠᱷᱚᱡ ᱜᱮ ᱥᱤᱰᱤ ᱤᱫᱤ ᱠᱟᱫᱟ ᱵᱟᱱᱫᱟᱱ ᱠᱷᱚᱡ ᱜᱮ᱾ ᱟᱫᱚᱧ ᱢᱮᱱᱫᱟ, ᱡᱟᱠ, ᱤᱧᱟᱹᱜ ᱵᱷᱩᱞ ᱦᱳᱠ, ᱩᱱᱠᱩᱣᱟᱜ ᱵᱷᱩᱞ ᱦᱳᱠ, ᱡᱚᱛᱚ ᱩᱱ ᱫᱚ ᱵᱷᱤᱰᱤᱭᱳ ᱠᱚᱫᱚ ᱱᱚᱣᱟ ᱢᱳᱵᱟᱭᱤᱞ ᱠᱚᱫᱚ ᱵᱟᱝ ᱚᱰᱚᱠ ᱠᱟᱱ ᱛᱟᱦᱮᱱᱟ ᱥᱮ ᱱᱩᱱᱟᱹᱜ ᱫᱚ, ᱦᱮᱸ᱾ ᱴᱷᱤᱠ, ᱴᱷᱤᱠ, ᱦᱳᱭ᱾ ᱦᱮᱸ, ᱟᱫᱚ ᱛᱟᱦᱚᱞᱮ ᱤᱧ ᱵᱷᱤᱰᱤᱭᱳ ᱠᱮᱢᱮᱨᱟᱧ ᱤᱫᱤ ᱠᱮᱫᱟ, ᱟᱫᱚ ᱚᱱᱟ ᱰᱟᱝ ᱴᱷᱮᱸᱜᱟ ᱠᱚ ᱥᱟᱵ ᱠᱟᱫᱟ, ᱟᱨ ᱦᱟᱱᱛᱮ ᱦᱚᱸᱧ ᱧᱮᱞᱮᱫ ᱠᱚᱣᱟ, ᱩᱱᱠᱩ ᱮᱴᱟᱜ ᱡᱟᱹᱛᱤ ᱨᱮᱱ ᱤᱭᱟᱹ ᱠᱚᱦᱚᱸ ᱥᱟᱭᱤᱰ ᱥᱟᱭᱤᱰ ᱨᱮᱠᱚ ᱫᱚᱦᱚ ᱟᱠᱟᱫ ᱠᱚᱣᱟ, ᱠᱟᱪᱷᱟ ᱠᱟᱪᱷᱤ ᱟᱨ ᱪᱮᱫ᱾ ᱦᱮᱸ᱾ ᱦᱳᱭ᱾ ᱥᱟᱱᱛᱟᱲ ᱧᱩᱛᱩᱢ ᱛᱮ ᱵᱤᱪᱟᱹᱨ ᱫᱚ ᱦᱩᱭᱩᱜ ᱠᱟᱱᱟ, ᱠᱤᱱᱛᱩ ᱟᱨ ᱮᱴᱟᱜ ᱡᱟᱹᱛᱤ ᱠᱚᱦᱚᱸ ᱢᱮᱱᱟᱜ ᱠᱚᱣᱟ ᱚᱱᱟ ᱨᱮ ᱥᱟᱞᱟᱜ ᱠᱚ᱾ ᱴᱷᱤᱠ, ᱟᱫᱚ ᱛᱟᱦᱚᱞᱮ ᱤᱧ ᱥᱤᱰᱤᱭᱮᱫ ᱛᱟᱦᱮᱱ ᱠᱷᱟᱱ ᱟᱫᱚ ᱠᱚ ᱩᱱᱠᱩ ᱥᱚᱢᱟᱡᱽ ᱦᱚᱲ ᱠᱚ ᱢᱮᱛᱟ ᱫᱤᱧᱟ, ᱵᱷᱚᱞᱮᱱᱴᱤᱭᱟᱨ ᱠᱚ ᱢᱮᱱᱫᱟ, "ᱱᱚᱰᱮ ᱥᱤᱰᱤ ᱵᱤᱰᱤ ᱵᱟᱝ ᱪᱟᱞᱟᱜᱼᱟ, ᱥᱟᱱᱛᱟᱲ ᱥᱚᱢᱟᱡᱽ ᱨᱮᱫᱚ ᱥᱤᱰᱤ ᱠᱚᱫᱚ ᱵᱟᱹᱱᱩᱜᱼᱟ᱾" ᱦᱮᱸ, ᱟᱫᱚ ᱛᱟᱦᱚᱞᱮᱧ ᱵᱚᱱᱫᱚ ᱠᱮᱫᱟ, ᱥᱚᱢᱟᱡᱽ ᱛᱚ᱾ ᱦᱮᱸ, ᱟᱫᱚ ᱛᱟᱦᱚᱞᱮ ᱟᱫᱚ ᱵᱤᱪᱟᱹᱨ ᱮᱦᱚᱵ ᱦᱩᱭᱱᱟ, ᱵᱤᱪᱟᱹᱨ ᱨᱮ ᱟᱫᱚ ᱢᱮᱱᱫᱟ, "ᱵᱟᱢ ᱵᱟᱯᱞᱟ ᱟᱠᱟᱱᱟ, ᱵᱟᱯᱞᱟ ᱢᱮ ᱦᱩᱭᱩᱜᱼᱟ᱾" ᱦᱮᱸ᱾ ᱟᱫᱚ ᱵᱟᱢ ᱵᱟᱯᱞᱟ ᱟᱠᱟᱱᱟ, ᱵᱟᱯᱞᱟ ᱢᱮ ᱦᱩᱭᱩᱜᱼᱟ᱾ ᱟᱫᱚ ᱛᱟᱦᱚᱞᱮ ᱟᱫᱚ ᱠᱚ ᱤᱧ ᱛᱟᱞᱟ ᱫᱟᱫᱟ ᱜᱮ ᱢᱟᱹᱡᱷᱤ ᱫᱚ ᱦᱟᱸᱜ᱾ ᱦᱳᱭ᱾ ᱟᱫᱚ ᱮᱠᱷᱚᱱ ᱚᱠᱟᱴᱟᱜ ᱦᱟᱱᱮ ᱡᱮ ᱢᱟᱲᱟᱝᱟᱜ ᱠᱟᱹᱢᱤ ᱠᱚ ᱢᱮᱱᱟᱜᱼᱟ, ᱯᱩᱲᱥᱤ ᱵᱟᱵᱟ ᱴᱷᱮᱱ ᱵᱚᱱ ᱵᱟᱲᱟᱭᱟ, ᱟᱫᱚ ᱤᱧ ᱦᱟᱸᱜ ᱢᱚᱱᱮ ᱢᱚᱱᱮ ᱛᱤᱧ ᱵᱟᱲᱟᱭᱟ ᱡᱮ ᱟᱞᱮᱭᱟᱜ ᱫᱚ ᱵᱷᱟᱸᱰᱟᱱ ᱜᱮ ᱵᱟᱹᱠᱤ ᱢᱮᱱᱟᱜᱼᱟ ᱟᱭᱳᱣᱟᱜ᱾ ᱦᱮᱸ᱾ ᱴᱷᱤᱠ, ᱟᱫᱚ ᱚᱱᱟ ᱵᱷᱟᱸᱰᱟᱱ ᱠᱟᱛᱷᱟ ᱫᱚ ᱵᱟᱠᱚ ᱞᱟᱹᱭ ᱞᱮᱫᱟ ᱡᱮ ᱟᱢ ᱵᱟᱢ ᱵᱟᱯᱞᱟ ᱟᱠᱟᱱᱟ, ᱵᱟᱯᱞᱟ ᱢᱮ ᱦᱩᱭᱩᱜᱼᱟ, ᱵᱟᱹᱦᱩ ᱟᱹᱜᱩᱭᱮᱢ ᱫᱩ᱾ ᱦᱮᱸ᱾ ᱦᱮᱸ, ᱟᱫᱚ ᱫᱚᱥᱮᱱ ᱱᱚᱣᱠᱟ ᱰᱟᱸᱜᱟᱭ ᱪᱚᱞᱮ, ᱟᱫᱚ ᱵᱟᱹᱦᱩ ᱫᱚ ᱩᱱᱫᱚ 4 ᱢᱟᱥ ᱰᱮᱞᱤᱵᱷᱟᱨᱤ ᱛᱟᱦᱮᱸ ᱞᱮᱱᱟ᱾ ᱛᱟᱞᱟ ᱠᱚᱲᱟ ᱜᱤᱫᱟᱹᱨ, ᱩᱱᱤ ᱫᱚ ᱦᱩᱭ ᱠᱟᱛᱮ ᱱᱤᱛᱚᱜ ᱫᱚ 13 ᱵᱚᱪᱷᱚᱨ ᱵᱚᱭᱚᱥ ᱦᱩᱭᱮᱱ ᱛᱟᱭᱟ᱾ ᱟᱫᱚ ᱛᱟᱦᱞᱮ ᱮᱠᱷᱚᱱ ᱵᱟᱢ ᱤᱫᱤ ᱞᱮᱠᱷᱟᱱ ᱰᱟᱝ ᱴᱷᱮᱸᱜᱟ ᱠᱚ ᱤᱫᱤ ᱠᱟᱫᱟ, ᱫᱟᱞ ᱦᱚᱸᱠᱚ ᱫᱟᱲᱮᱭᱟᱢᱟ, ᱩᱢᱩᱠ ᱛᱩᱥᱩᱠ ᱟᱹᱰᱤ ᱠᱤᱪᱷᱩ ᱵᱮᱯᱟᱨ, ᱦᱮᱸ? ᱟᱫᱚ ᱛᱟᱦᱞᱮ ᱵᱟᱹᱦᱩ ᱤᱫᱤ ᱠᱤᱫᱤᱧ, ᱟᱫᱚ ᱚᱸᱰᱮ ᱠᱚ ᱵᱟᱯᱞᱟ ᱵᱤᱦᱟᱹ ᱠᱮᱫ ᱞᱤᱧᱟ᱾ ᱟᱨᱚ ᱵᱷᱚᱡᱽ ᱠᱚᱠᱚ ᱡᱚᱢ ᱠᱮᱫᱟ, ᱟᱫᱚ ᱫᱚᱝ ᱫᱚ ᱵᱟᱠᱚ ᱮᱱᱮᱡ ᱠᱟᱱ ᱛᱟᱦᱮᱱᱟ᱾ ᱟᱫᱚᱧ ᱢᱮᱱᱫᱟ, "ᱴᱷᱤᱠ ᱜᱮᱭᱟ, ᱛᱟᱦᱞᱮ ᱡᱚᱠᱷᱚᱱ ᱵᱟᱯᱞᱟ ᱠᱮᱫᱟ, ᱫᱚᱝ ᱛᱚ ᱮᱱᱮᱡ ᱞᱟᱜᱟᱣ ᱯᱮᱭᱟ, ᱱᱚᱣᱟ ᱠᱚᱫᱚ ᱥᱟᱥᱛᱨᱚ ᱠᱟᱱᱟ ᱥᱮ, ᱥᱟᱹᱨᱤ ᱫᱷᱚᱨᱚᱢ ᱨᱮᱱᱟᱜ ᱟᱹᱨᱤ᱾" ᱦᱮᱸ? ᱟᱫᱚ ᱜᱚᱝᱠᱮ, 83 ᱢᱚᱦᱤᱡᱟᱹ ᱨᱮᱱ ᱱᱚᱱᱫᱚᱞᱟᱞ ᱵᱟᱥᱠᱮ ᱱᱚᱰᱮ ᱠᱮᱸᱫᱟᱯᱟᱲᱟ ᱨᱮᱱ ᱠᱚ ᱥᱚᱵᱷᱟᱯᱚᱛᱤ ᱞᱮᱫᱮᱭᱟ᱾ ᱴᱷᱤᱠ᱾ ᱟᱫᱚ ᱢᱟᱲᱟᱝᱟᱜ ᱠᱟᱹᱢᱤ ᱢᱮᱱᱛᱮ ᱫᱚ ᱚᱠᱟᱴᱟᱜ? ᱵᱟᱯᱞᱟ ᱢᱟᱲᱟᱝ ᱥᱮ ᱵᱷᱟᱸᱰᱟᱱ ᱢᱟᱲᱟᱝ? ᱵᱷᱟᱸᱰᱟᱱ ᱞᱟᱦᱟᱛᱮ ᱢᱟᱲᱟᱝ ᱠᱚᱜᱼᱟ ᱥᱮ᱾ ᱟᱫᱚ ᱚᱱᱟ ᱡᱟᱦᱟᱸ ᱚᱱᱟ ᱪᱤᱴᱷᱤ ᱨᱮᱠᱚ ᱚᱞ ᱠᱟᱫᱟ, ᱚᱱᱟ ᱞᱮᱠᱟ ᱫᱚ ᱵᱷᱟᱸᱰᱟᱱ ᱫᱚ ᱵᱟᱠᱚ ᱢᱟᱲᱟᱝ ᱞᱮᱫᱤᱧᱟ, ᱵᱟᱯᱞᱟ ᱠᱮᱫ ᱞᱤᱧᱟ ᱠᱚ᱾ ᱵᱷᱚᱡᱽ ᱠᱚ ᱡᱚᱢ ᱠᱮᱫᱟ᱾ ᱟᱫᱚ ᱴᱷᱤᱠ ᱜᱮᱭᱟ, ᱛᱟᱦᱞᱮ ᱵᱷᱚᱡᱽ ᱠᱚ ᱡᱚᱢ ᱠᱮᱫ ᱠᱷᱟᱱ ᱟᱨᱚ ᱵᱟᱯᱞᱟ ᱤᱭᱟᱹ ᱠᱚ, ᱛᱟᱭᱚᱢ ᱛᱮᱫᱚ ᱚᱱᱟ ᱵᱷᱚᱡᱽ ᱠᱚᱠᱚ ᱡᱚᱢ ᱵᱟᱲᱟ ᱠᱟᱛᱮ ᱮᱱᱮᱡ ᱥᱮᱨᱮᱧ ᱠᱟᱫᱟ ᱠᱚ᱾ ᱟᱫᱚ ᱯᱟᱹᱣᱨᱟᱹ ᱠᱚ ᱟᱨᱚᱧ ᱠᱤᱨᱤᱧ ᱵᱟᱲᱟ ᱠᱚᱣᱟ᱾ ᱟᱫᱚ ᱠᱚ ᱩᱱ ᱫᱚᱠᱚ ᱢᱮᱱᱫᱟ, "ᱢᱟ ᱢᱟᱥᱴᱟᱨ, ᱥᱤᱰᱤ ᱞᱮᱢ, ᱥᱤᱰᱤ ᱞᱮᱢ᱾" ᱟᱫᱚᱧ ᱥᱤᱰᱤ ᱵᱟᱲᱟ ᱞᱮᱫ ᱠᱚᱜᱮᱭᱟ ᱩᱱ ᱥᱚᱢᱚᱭ᱾ ᱦᱮᱸ, ᱟᱫᱚ ᱚᱱᱟ ᱛᱤᱱᱟᱹᱜ ᱜᱟᱱ ᱯᱟᱱᱰᱩᱞᱤᱯᱤ, ᱛᱤᱱᱟᱹᱜ ᱜᱟᱱ ᱫᱚ ᱥᱤᱰᱤ ᱠᱚᱦᱚᱸ ᱛᱟᱦᱮᱸ ᱞᱮᱱ ᱜᱮᱭᱟ, ᱠᱤᱱᱛᱩ ᱵᱤᱪᱟᱹᱨ ᱥᱤᱰᱤ ᱫᱚ ᱵᱟᱠᱚ ᱥᱤᱰᱤ ᱦᱚᱪᱚ ᱫᱤᱧᱟ᱾ ᱟᱫᱚ ᱴᱷᱤᱠ ᱜᱮᱭᱟ, ᱟᱫᱚ ᱤᱧ ᱫᱚ ᱥᱟᱦᱟᱣ ᱠᱟᱛᱮ ᱜᱤᱧ ᱛᱟᱦᱮᱱᱟ, ᱡᱮ ᱥᱚᱦᱮ ᱥᱮ ᱢᱚᱦᱟᱥᱚᱭ᱾ ᱟᱫᱚ ᱚᱱᱠᱟ ᱚᱱᱠᱟ ᱛᱮᱜᱮ ᱟᱨᱚ ᱢᱟᱥᱮᱨ ᱯᱚᱨ ᱢᱟᱥ ᱠᱟᱴᱟᱜ ᱠᱟᱱᱟ᱾ ᱟᱫᱚ 8 ᱢᱟᱥ ᱯᱚᱨᱮ ᱫᱚ ᱤᱧ ᱛᱟᱞᱟ ᱫᱟᱫᱟ ᱨᱮᱱ ᱠᱩᱲᱤ ᱜᱤᱫᱽᱨᱟᱹ ᱟᱛᱳ ᱨᱮ ᱡᱟᱶᱟᱭ ᱠᱟᱱᱟ᱾ ᱟᱫᱚ ᱩᱱᱤ ᱛᱟᱦᱞᱮ ᱵᱟᱦᱟ ᱥᱟᱦᱟ ᱞᱟᱜᱟᱣ ᱟᱭᱟ᱾ ᱟᱫᱚ ᱩᱱ ᱥᱚᱢᱚᱭ ᱫᱚ ᱩᱱᱤ ᱠᱚ ᱵᱟᱯᱞᱟᱭᱮ ᱞᱟᱹᱜᱤᱫ ᱦᱟᱸᱜ, ᱵᱩᱡᱽ ᱫᱟᱢ? ᱦᱳᱭ, ᱦᱳᱭ, ᱦᱳᱭ᱾ ᱟᱫᱚ ᱩᱱᱤ ᱵᱟᱯᱞᱟ ᱞᱟᱦᱟ ᱨᱮᱫᱚ ᱩᱱᱠᱩ ᱟᱛᱳ ᱦᱚᱲ ᱠᱚᱠᱚ ᱢᱮᱛᱟᱭ ᱠᱟᱱᱟ ᱡᱮ, "ᱟᱢ ᱟᱭᱳᱣᱟᱜ ᱵᱷᱟᱸᱰᱟᱱ ᱵᱟᱢ ᱯᱟᱨᱚᱢ ᱞᱮᱠᱷᱟᱱ ᱫᱚ ᱟᱢᱨᱮᱱ ᱠᱩᱲᱤ ᱜᱤᱫᱽᱨᱟᱹ ᱵᱟᱦᱟ ᱥᱟᱦᱟ ᱵᱟᱢ ᱧᱟᱢᱟ᱾" ᱴᱷᱤᱠ᱾ ᱦᱮᱸ, ᱟᱫᱚ ᱪᱮᱫ ᱠᱚᱪᱚᱭ ᱜᱚᱞᱚᱛ ᱞᱮᱫ ᱛᱮ ᱟᱨᱚ 3000 ᱴᱟᱠᱟ ᱠᱚ ᱯᱷᱩᱨᱚᱱ ᱠᱮᱫᱮᱭᱟ᱾ ᱦᱮᱸ᱾ ᱦᱮᱸ, ᱦᱮᱸ᱾ ᱟᱨ ᱚᱱᱟ ᱯᱳᱭᱞᱳ ᱛᱮ ᱟᱡ, ᱢᱟᱱᱮ ᱤᱧ ᱨᱮᱱ ᱡᱟᱦᱟᱸᱭ ᱟᱭᱳ ᱠᱟᱱᱟᱭ, ᱩᱱᱤ ᱡᱟᱦᱟᱸᱭ ᱢᱟᱹᱡᱷᱤ ᱵᱟᱵᱟ, ᱤᱧ ᱨᱮᱱ ᱫᱟᱫᱟ, ᱩᱱᱤ ᱦᱚᱸ ᱤᱧ ᱨᱮᱱ ᱜᱤᱫᱽᱨᱟᱹ ᱠᱟᱱ ᱜᱮᱭᱟᱭ᱾ ᱟᱫᱚ ᱤᱧᱟᱹᱜ ᱫᱚ ᱵᱷᱟᱸᱰᱟᱱ ᱛᱟᱦᱮᱱ ᱛᱮ ᱵᱟᱯᱞᱟ ᱠᱮᱫ ᱞᱤᱧᱟ ᱠᱚ, ᱰᱮᱞᱤᱵᱷᱟᱨᱤ ᱛᱟᱦᱮᱱ ᱛᱮ, ᱟᱨ